Welcome to ᱜᱟᱛᱮ ᱜᱟᱫᱮᱞ ᱠᱳᱪᱤᱝ ᱥᱮᱱᱴᱟᱨ᱾ ᱱᱚᱣᱟ ᱟᱵᱚᱣᱟᱜ ᱜᱟᱛᱮ ᱜᱟᱫᱮᱞ ᱠᱳᱪᱤᱝ ᱥᱮᱱᱴᱟᱨ ᱨᱮ ᱥᱟᱱᱟᱢ ᱠᱚᱜᱮ ᱥᱟᱹᱜᱩᱱ ᱫᱟᱨᱟᱢ ᱟᱨ ᱥᱟᱶᱛᱮ ᱥᱟᱹᱜᱩᱱ ᱥᱤᱸᱜᱟᱹᱲ᱾ ᱛᱮᱦᱮᱧ ᱟᱵᱚᱣᱟᱜ ᱡᱟᱦᱟᱸ ᱵᱟᱵᱚᱫ ᱛᱮ ᱟᱞᱳᱪᱚᱱᱟ, ᱚᱱᱟ ᱫᱚ ᱦᱩᱭᱩᱜ ᱠᱟᱱᱟ ᱚᱱᱩᱯᱟᱛ ᱳ ᱥᱚᱢᱟᱱᱩᱯᱟᱛ, ᱨᱮᱥᱤᱭᱳ ᱮᱱᱰ ᱯᱨᱚᱯᱳᱨᱥᱚᱱ᱾ ᱚᱱᱩᱯᱟᱛ ᱟᱨ ᱥᱚᱢᱟᱱᱩᱯᱟᱛ, ᱱᱚᱣᱟ ᱫᱚ ᱠᱟᱹᱴᱤᱡ ᱜᱟᱱ ᱵᱷᱮᱜᱟᱨ ᱢᱮᱱᱟᱜᱼᱟ᱾ ᱟᱫᱚ ᱯᱨᱚᱛᱷᱚᱢ ᱫᱚ ᱟᱵᱚ ᱫᱚᱵᱚᱱ ᱟᱞᱳᱪᱚᱱᱟᱭᱟ ᱚᱱᱩᱯᱟᱛ ᱵᱟᱵᱚᱫ ᱛᱮ, ᱛᱟᱨᱯᱚᱨᱮ ᱛᱟᱭᱚᱢ ᱥᱮᱱ ᱢᱮᱱᱟᱜ ᱠᱚᱣᱟ ᱦᱟᱸᱜ ᱥᱚᱢᱟᱱᱩᱯᱟᱛ᱾ ᱟᱫᱚ ᱛᱮᱦᱮᱧᱟᱜ ᱫᱚ ᱯᱨᱚᱛᱷᱚᱢ ᱠᱞᱟᱥ ᱠᱟᱱᱟ, ᱱᱚᱣᱟ ᱫᱚ ᱯᱟᱨᱴ 1᱾ ᱟᱫᱚ ᱚᱱᱟ ᱦᱚᱛᱮᱡ ᱛᱮ ᱯᱨᱚᱛᱷᱚᱢ ᱱᱚᱣᱟ ᱠᱚ ᱥᱚᱢᱯᱚᱨᱠᱮ ᱫᱷᱟᱨᱚᱱᱟ ᱚᱝᱠᱚ ᱠᱚᱜᱮ ᱡᱟᱹᱥᱛᱤ ᱫᱚ ᱢᱮᱱᱟᱜ ᱠᱚᱣᱟ, ᱚᱱᱟ ᱠᱚᱜᱮ ᱟᱜᱮ ᱵᱚᱱ ᱧᱮᱞ ᱠᱚᱣᱟ᱾ ᱚᱱᱩᱯᱟᱛ ᱠᱟᱛᱷᱟ ᱥᱟᱶ ᱛᱮᱫᱚ ᱥᱟᱱᱟᱢ ᱠᱚᱜᱮ ᱠᱟᱹᱴᱤᱡ ᱠᱷᱚᱱ ᱩᱯᱨᱩᱢ ᱢᱚᱴᱟᱢᱩᱴᱤ ᱢᱮᱱᱟᱜ ᱟᱠᱟᱫ ᱵᱚᱱᱟ, 5, 6 ᱠᱚᱨᱮ ᱠᱷᱚᱱ ᱜᱮ᱾ ᱟᱫᱚ ᱚᱱᱟ ᱜᱮᱵᱚᱱ ᱧᱮᱞᱟ ᱡᱮ ᱚᱱᱩᱯᱟᱛ ᱫᱚ ᱚᱠᱟ ᱠᱚ ᱢᱮᱛᱟᱜᱼᱟ᱾ ᱛᱟᱦᱞᱮ ᱚᱱᱩᱯᱟᱛ ᱫᱚ ᱚᱠᱟᱴᱟᱜ ᱠᱚ ᱢᱮᱛᱟᱜ ᱠᱟᱱᱟ? ᱱᱚᱰᱮ ᱯᱮ ᱧᱮᱞ ᱧᱟᱢ ᱮᱫᱟ ᱡᱮ অনুপাত কাকে বলে? দুই বা ততোধিক সমজাতীয় রাশির একটি অপরটির কত গুণ বা কত ভাগ, তা তুলনা করাকে অনুপাত বলে। ᱛᱟᱦᱞᱮ ᱵᱟᱨᱭᱟ ᱨᱟᱥᱤ ᱛᱟᱦᱮᱸ ᱫᱟᱲᱮᱭᱟᱜᱼᱟ, ᱵᱟᱝᱠᱷᱟᱱ ᱚᱱᱟ ᱠᱷᱚᱱ ᱵᱮᱥᱤ ᱨᱟᱥᱤ ᱨᱮᱭᱟᱜ ᱢᱤᱫᱴᱟᱝ ᱨᱟᱥᱤ ᱟᱨ ᱢᱤᱫᱴᱟᱝ ᱠᱷᱚᱱ ᱛᱤᱱᱟᱹᱜ ᱜᱩণᱮ ᱦᱩᱰᱤᱧᱟ ᱥᱮ ᱛᱤᱱᱟᱹᱜ ᱜᱩণᱮ ᱢᱟᱨᱟᱝᱟ, ᱱᱚᱝᱠᱟᱱᱟᱜ ᱛᱩᱞᱚᱱᱟ ᱜᱮᱠᱚ ᱢᱮᱛᱟᱜ ᱠᱟᱱᱟ ᱚᱱᱩᱯᱟᱛ᱾ ᱚᱱᱟᱛᱮ ᱚᱱᱩᱯᱟᱛ ᱠᱟᱛᱷᱟ ᱨᱮᱭᱟᱜ ᱢᱟᱱᱮ ᱜᱮ ᱦᱩᱭᱩᱜ ᱠᱟᱱᱟ, ᱱᱚᱣᱟ ᱨᱮᱭᱟᱜ ᱚᱨᱛᱷᱚ ᱢᱟᱱᱮ ᱜᱮ ᱦᱩᱭᱩᱜ ᱠᱟᱱᱟ ᱛᱩᱞᱚᱱᱟ ᱠᱚᱨᱟ᱾ ᱟᱪᱪᱷᱟ, ᱱᱚᱰᱮ ᱨᱟᱥᱤ ᱫᱚ ᱚᱠᱟᱴᱟᱜ ᱵᱚᱱ ᱢᱮᱛᱟᱜ ᱠᱟᱱᱟ? ᱦᱚᱭᱛᱳ ᱵᱷᱳᱣᱛᱚ ᱵᱤᱜᱽᱜᱟᱱ ᱠᱞᱟᱥ ᱫᱚ ᱵᱟᱝ ᱦᱩᱭ ᱠᱟᱱᱟ, ᱠᱤᱪᱷᱩ ᱫᱤᱱ ᱯᱚᱨᱮ ᱟᱵᱟᱨ ᱦᱩᱭᱩᱜ ᱛᱟᱯᱮᱭᱟ ᱦᱟᱸᱜ᱾ ᱨᱟᱥᱤ ᱫᱚ ᱦᱩᱭᱩᱜ ᱠᱟᱱᱟ ᱡᱟᱜᱮ ᱯᱚᱨᱤᱢᱟᱯ ᱡᱳᱜᱽᱜᱚ, ᱚᱱᱟ ᱜᱮᱠᱚ ᱢᱮᱛᱟᱜ ᱠᱟᱱᱟ ᱨᱟᱥᱤ᱾ ᱱᱚᱰᱮ ᱢᱮᱱᱛᱮ ᱫᱚ ᱨᱟᱥᱤ ᱢᱟᱱᱮ ᱵᱤᱵᱷᱤᱱᱱᱚ ᱨᱚᱠᱚᱢ ᱡᱟᱜᱮ ᱯᱚᱨᱤᱢᱟᱯ ᱡᱳᱜᱽᱜᱚ ᱦᱩᱭᱩᱜᱼᱟ᱾ ᱡᱮᱢᱚᱱ ᱡᱩᱫᱤ ᱡᱟᱦᱟᱱᱟᱜ ᱠᱚ ᱵᱚᱱ ᱳᱡᱚᱱᱟ, ᱳᱡᱚᱱ ᱨᱮᱱᱟᱜ ᱮᱠᱚᱠ ᱫᱚ ᱛᱟᱦᱚᱞᱮ ᱠᱮᱡᱤ ᱠᱟᱱᱟ᱾ ᱛᱟᱦᱚᱞᱮ ᱳᱡᱚᱱ ᱠᱷᱮᱛᱨᱮ ᱱᱚᱣᱟ ᱠᱚ ᱢᱤᱫᱴᱟᱝ ᱨᱟᱥᱤ ᱦᱩᱭᱩᱜ ᱠᱟᱱᱟ᱾ ᱡᱩᱫᱤ ᱫᱟᱜ ᱠᱚᱵᱚᱱ ᱢᱟᱯᱟ, ᱛᱟᱦᱚᱞᱮ ᱚᱱᱟ ᱨᱮᱱᱟᱜ ᱮᱠᱚᱠ ᱫᱚ ᱦᱩᱭᱩᱜ ᱠᱟᱱᱟ ᱞᱤᱴᱟᱨ᱾ ᱟᱨ ᱚᱱᱠᱟᱜᱮ ᱡᱚᱱᱚᱥᱚᱝᱠᱷᱟ ᱡᱚᱠᱷᱚᱱ ᱵᱚᱱ ᱜᱩᱱᱛᱤ ᱠᱚᱣᱟ, ᱛᱚᱠᱷᱚᱱ ᱫᱚ ᱦᱩᱭᱩᱜᱼᱟ ᱡᱚᱱ᱾ ᱛᱟᱦᱞᱮ ᱱᱚᱜᱼᱚ ᱱᱚᱝᱠᱟᱱᱟᱜ ᱢᱤᱢᱤᱫᱴᱟᱝ ᱢᱤᱢᱤᱫᱴᱟᱝ ᱨᱟᱥᱤ᱾ ᱛᱟᱦᱞᱮ ᱚᱱᱠᱟ ᱫᱩᱭ ᱵᱟ ᱛᱚᱛᱚᱫᱷᱤᱠ ᱛᱟᱦᱮᱸ ᱫᱟᱲᱮᱭᱟᱜᱼᱟ, ᱫᱩᱭ ᱵᱟᱝᱠᱷᱟᱱ ᱛᱚᱛᱚᱫᱷᱤᱠ, ᱚᱱᱟ ᱠᱷᱚᱱ ᱵᱮᱥᱤ ᱦᱚᱸᱠᱚ ᱛᱟᱦᱮᱸ ᱫᱟᱲᱮᱭᱟᱜᱼᱟ᱾ ᱠᱤᱱᱛᱩ ᱥᱚᱢᱚᱡᱟᱛᱤᱭᱚ ᱨᱟᱥᱤ ᱦᱚᱣᱟ ᱪᱟᱹᱭ᱾ ᱥᱚᱢᱚᱡᱟᱛᱤᱭᱚ ᱨᱟᱥᱤ ᱢᱟᱱᱮ ᱮᱠᱮᱭ ᱮᱠᱚᱠ ᱩᱱᱠᱩ ᱛᱟᱦᱮᱱ ᱫᱚᱨᱠᱟᱨ ᱠᱟᱱᱟ᱾ ᱚᱱᱠᱟᱱ ᱨᱟᱥᱤ ᱠᱚᱣᱟᱜ ᱛᱩᱞᱚᱱᱟ ᱜᱮᱠᱚ ᱢᱮᱛᱟᱜ ᱠᱟᱱᱟ ᱚᱱᱩᱯᱟᱛ᱾ ᱟᱨ ᱚᱱᱩᱯᱟᱛ ᱨᱮᱱᱟᱜ ᱪᱤᱱᱦᱟᱹ ᱫᱚ ᱥᱟᱱᱟᱢ ᱠᱚᱜᱮ ᱵᱚᱱ ᱧᱮᱞ ᱟᱠᱟᱫ ᱜᱮᱭᱟ᱾ ᱚᱱᱩᱯᱟᱛ ᱨᱮᱱᱟᱜ ᱪᱤᱱᱦᱟᱹ ᱫᱚᱠᱚ ᱢᱮᱛᱟᱜ ᱠᱟᱱᱟ, ᱚᱱᱩᱯᱟᱛ ᱨᱮᱱᱟᱜ ᱪᱤᱱᱦᱟᱹ ᱫᱚ ᱱᱚᱜᱼᱚ ᱱᱟ ᱠᱟᱱᱟ, ᱡᱟᱦᱟᱸ ᱫᱚ ᱤᱝᱨᱮᱡᱤ ᱛᱮᱵᱚᱱ ᱢᱮᱛᱟᱜᱼᱟ ᱠᱳᱞᱚᱱ, ᱢᱮᱱᱠᱷᱟᱱ ᱚᱝᱠᱚ ᱠᱷᱮᱛᱨᱮ ᱱᱚᱣᱟ ᱫᱚ ᱛᱟᱦᱮᱸ ᱞᱮᱱᱠᱷᱟᱱ ᱱᱚᱣᱟ ᱫᱚ ᱚᱱᱩᱯᱟᱛ ᱵᱚᱱ ᱢᱮᱛᱟᱜᱼᱟ᱾ ᱚᱱᱩᱯᱟᱛ ᱨᱮᱱᱟᱜ ᱪᱤᱱᱦᱟᱹ ᱫᱚ ᱚᱱᱴᱟᱜ ᱪᱤᱱᱦᱟᱹ ᱠᱟᱱᱟ᱾ ᱱᱚᱝᱠᱟ ᱡᱩᱫᱤ ᱵᱚᱱ ᱚᱞᱟ, A ᱚᱱᱩᱯᱟᱛ B, ᱛᱟᱦᱞᱮ ᱱᱚᱣᱟ ᱟᱵᱚ ᱵᱚᱱ ᱞᱟᱹᱭᱟ A ᱚᱱᱩᱯᱟᱛ B, ᱵᱟᱝᱠᱷᱟᱱ ᱱᱚᱣᱟ ᱜᱮ ᱤᱝᱨᱮᱡᱤ ᱛᱮᱫᱚ ᱠᱚ ᱢᱮᱛᱟᱜ ᱠᱟᱱᱟ A is to B᱾ ᱱᱚᱝᱠᱟ ᱠᱟᱛᱮ ᱠᱚ ᱯᱟᱲᱦᱟᱣᱟ ᱱᱚᱣᱟ ᱫᱚ᱾ ᱟᱫᱚ ᱱᱚᱰᱮ ᱵᱚᱱ ᱧᱮᱞ ᱞᱮᱜᱮ ᱥᱚᱢᱚᱡᱟᱛᱤᱭᱚ ᱨᱟᱥᱤ ᱢᱟᱱᱮ ᱪᱮᱫ ᱞᱮᱠᱟ᱾ ᱦᱚᱭᱛᱳ ᱱᱚᱰᱮ ᱢᱮᱱᱟᱜᱼᱟ 5 ᱠᱮᱡᱤ ᱟᱨ ᱱᱚᱰᱮ ᱢᱮᱱᱟᱜᱼᱟ ᱦᱚᱭᱛᱳ 15 ᱠᱮᱡᱤ᱾ ᱛᱟᱦᱞᱮ ᱥᱚᱢᱚᱡᱟᱛᱤᱭᱚ ᱨᱟᱥᱤ ᱢᱮᱱᱛᱮ ᱫᱚ ᱱᱩᱠᱤᱱ ᱮᱠᱚᱠ ᱥᱚᱢᱟᱱ ᱥᱚᱢᱟᱱ, ᱱᱚᱰᱮ ᱦᱚᱸ ᱠᱮᱡᱤ ᱢᱮᱱᱟᱜᱼᱟ, ᱱᱚᱰᱮ ᱦᱚᱸ ᱠᱮᱡᱤ ᱢᱮᱱᱟᱜᱼᱟ᱾ ᱛᱟᱦᱞᱮ ᱱᱩᱠᱤᱱᱟᱜ ᱚᱱᱩᱯᱟᱛ ᱦᱩᱭ ᱫᱟᱲᱮᱭᱟᱜᱼᱟ, ᱱᱚᱰᱮ ᱢᱮᱱᱟᱜ ᱠᱚᱣᱟ 10 ᱡᱚᱱ ᱟᱨ ᱱᱚᱰᱮ ᱢᱮᱱᱟᱜ ᱠᱚᱣᱟ 18 ᱡᱚᱱ᱾ ᱛᱟᱦᱞᱮ ᱱᱩᱠᱤᱱ ᱦᱚᱸ ᱥᱚᱢᱚᱡᱟᱛᱤᱭᱚ ᱨᱟᱥᱤ ᱠᱟᱱᱟ ᱠᱤᱱ, ᱮᱠᱚᱠ ᱥᱚᱢᱟᱱ ᱜᱮ ᱥᱚᱢᱚᱡᱟᱛᱤᱭᱚ ᱨᱟᱥᱤ᱾ ᱱᱚᱰᱮ ᱦᱚᱸ ᱡᱚᱱ ᱢᱮᱱᱟᱭᱟ, ᱱᱚᱰᱮ ᱦᱚᱸ ᱡᱚᱱ ᱢᱮᱱᱟᱭᱟ᱾ ᱛᱟᱦᱞᱮ ᱚᱱᱠᱟᱱ ᱥᱚᱢᱚᱡᱟᱛᱤᱭᱚ ᱦᱩᱭᱩᱜ ᱛᱟᱭᱟ᱾ ᱪᱚᱞᱚ ᱚᱱᱠᱟ ᱜᱮ ᱟᱨᱚ ᱡᱟᱦᱟᱱᱟᱜ ᱠᱚ ᱛᱟᱦᱮᱱᱟ ᱡᱩᱫᱤ, ᱱᱚᱛᱮ ᱵᱚᱱ ᱚᱞᱟ 10 ᱞᱤᱴᱟᱨ ᱥᱟᱶᱛᱮ ᱦᱩᱭᱩᱜ ᱠᱟᱱᱟ ᱦᱚᱭᱛᱳ 20 ᱞᱤᱴᱟᱨ᱾ ᱛᱟᱦᱞᱮ ᱱᱚᱜᱼᱚ ᱱᱚᱝᱠᱟᱱ ᱥᱚᱢᱟᱱ ᱥᱚᱢᱟᱱ ᱮᱠᱚᱠ ᱠᱚ ᱛᱟᱦᱮᱸ ᱞᱮᱱᱠᱷᱟᱱ ᱩᱱᱠᱩ ᱠᱚᱜᱮ ᱠᱚ ᱚᱱᱩᱯᱟᱛ ᱠᱚᱣᱟ᱾ ᱛᱟᱦᱞᱮ ᱱᱚᱰᱮ ᱠᱷᱚᱱ ᱟᱵᱚ ᱵᱚᱱ ᱚᱞ ᱫᱟᱲᱮᱭᱟᱜ ᱠᱮᱭᱟ ᱱᱚᱣᱟ ᱯᱨᱚᱛᱷᱚᱢ ᱨᱮᱱᱟᱜ, ᱡᱩᱫᱤ ᱱᱚᱜᱼᱚ ᱱᱚᱝᱠᱟ ᱵᱚᱱ ᱚᱞᱟ 1 ᱱᱚᱢᱵᱚᱨ ᱨᱮᱱᱟᱜ, ᱛᱟᱦᱞᱮ 5 ᱠᱮᱡᱤ ᱚᱱᱩᱯᱟᱛ ᱟᱨᱚ ᱦᱩᱭᱩᱜ ᱠᱟᱱᱟ 15 ᱠᱮᱡᱤ᱾ ᱱᱚᱝᱠᱟ ᱵᱚᱱ ᱚᱞ ᱫᱟᱲᱮᱭᱟᱜᱼᱟ ᱚᱱᱩᱯᱟᱛ ᱨᱮ, ᱡᱮ 5 ᱠᱮᱡᱤ ᱚᱱᱩᱯᱟᱛ 15 ᱠᱮᱡᱤ᱾ ᱟᱫᱚ ᱚᱱᱩᱯᱟᱛ ᱨᱮ ᱡᱮᱦᱮᱛᱩ ᱠᱚ ᱥᱚᱢᱚᱡᱟᱛᱤᱭᱚ ᱨᱟᱥᱤ ᱠᱟᱱᱟ, ᱚᱱᱟ ᱦᱚᱛᱮᱡ ᱛᱮ ᱮᱠᱚᱠ ᱫᱚ ᱵᱟᱝ ᱠᱚ ᱛᱟᱦᱮᱱᱟ᱾ ᱢᱟᱱᱮ ᱵᱟᱨᱭᱟ ᱜᱮ ᱡᱚᱠᱷᱚᱱ ᱯᱚᱫ ᱠᱤᱱ ᱛᱟᱦᱮᱱᱟ, ᱱᱚᱝᱠᱟᱱ ᱯᱚᱫ ᱫᱚ ᱱᱩᱠᱩ ᱠᱚ ᱢᱮᱛᱟ ᱠᱚ ᱠᱟᱱᱟ᱾ ᱱᱚᱰᱮ ᱡᱟᱦᱟᱸ ᱛᱤᱱᱟᱹᱜ ᱥᱚᱝᱠᱷᱟ ᱠᱚ ᱛᱟᱦᱮᱱᱟ, ᱩᱱᱠᱩ ᱨᱟᱥᱤ ᱠᱚ ᱢᱮᱛᱟ ᱠᱚ, ᱢᱤᱢᱤᱫᱴᱟᱝ ᱢᱤᱢᱤᱫᱴᱟᱝ ᱯᱚᱫ᱾ ᱛᱟᱦᱞᱮ ᱱᱚᱰᱮ 5 ᱠᱮᱡᱤ ᱱᱩᱭ ᱢᱤᱫᱴᱟᱝ ᱯᱚᱫ ᱠᱟᱱᱟᱭ ᱟᱨ 15 ᱠᱮᱡᱤ ᱱᱩᱭ ᱢᱤᱫᱴᱟᱝ ᱯᱚᱫ ᱠᱟᱱᱟᱭ᱾ ᱛᱟᱦᱞᱮ ᱡᱚᱠᱷᱚᱱ ᱵᱟᱨᱭᱟ ᱜᱮ ᱥᱚᱝᱠᱷᱟ ᱠᱤᱱ ᱛᱟᱦᱮᱱᱟ, ᱩᱱᱠᱤᱱ ᱨᱮᱱᱟᱜ ᱚᱱᱩᱯᱟᱛ ᱛᱟᱦᱮᱱᱟ, ᱩᱱᱠᱤᱱ ᱫᱚ ᱵᱷᱚᱜᱽᱱᱟᱝᱥᱚ ᱟᱠᱟᱨ ᱛᱮ ᱟᱵᱚ ᱵᱚᱱ ᱚᱞ ᱫᱟᱲᱮᱭᱟᱠᱤᱱᱟ, ᱥᱮ ᱵᱷᱚᱜᱽᱱᱟᱝᱥᱚ ᱟᱠᱟᱨ ᱛᱮᱦᱚᱸ ᱚᱞ ᱜᱟᱱᱚᱜᱼᱟ᱾ ᱪᱮᱫ ᱞᱮᱠᱟ ᱵᱷᱚᱜᱽᱱᱟᱝᱥᱚ ᱟᱠᱟᱨ ᱛᱮᱫᱚ? ᱪᱮᱛᱟᱱ ᱟᱨ ᱞᱟᱛᱟᱨ, ᱢᱤᱫᱴᱟᱝ ᱫᱚ ᱞᱚᱵ ᱟᱨ ᱦᱚᱨ᱾ ᱟᱨ ᱱᱚᱰᱮ ᱡᱩᱫᱤᱧ ᱚᱞᱟ, ᱪᱮᱛᱟᱱ ᱨᱤᱧ ᱚᱞᱟ 5 ᱠᱮᱡᱤ ᱟᱨ ᱞᱟᱛᱟᱨ ᱨᱤᱧ ᱚᱞᱟ 15 ᱠᱮᱡᱤ᱾ ᱛᱟᱦᱞᱮ ᱟᱵᱚ ᱵᱚᱱ ᱵᱟᱲᱟᱭᱟ ᱪᱮᱛᱟᱱ ᱨᱮᱱ ᱥᱚᱝᱠᱷᱟ ᱟᱨ ᱞᱟᱛᱟᱨ ᱨᱮᱱ ᱥᱚᱝᱠᱷᱟ ᱮᱠᱚᱠ ᱥᱟᱶᱛᱮ ᱩᱱᱠᱩ ᱥᱚᱝᱠᱷᱟ ᱦᱚᱸ ᱡᱩᱫᱤ ᱠᱚ ᱠᱟᱴᱟᱠᱟᱴᱤ ᱠᱚ ᱪᱟᱞᱟᱜᱼᱟ, ᱛᱟᱦᱞᱮ ᱠᱚ ᱠᱟᱴᱟᱠᱟᱴᱤ᱾ ᱚᱱᱟ ᱦᱚᱛᱮᱡ ᱛᱮ ᱱᱩᱭ ᱠᱮᱡᱤ ᱟᱨ ᱠᱮᱡᱤ ᱫᱚᱠᱤᱱ ᱜᱮᱫᱚᱜ ᱠᱟᱱᱟ᱾ ᱟᱨ ᱱᱩᱠᱤᱱ ᱴᱟᱜ ᱥᱚᱝᱠᱷᱟ ᱦᱚᱸ ᱡᱚᱠᱷᱚᱱ ᱠᱟᱴᱟᱠᱟᱴᱤ ᱠᱤᱱ ᱪᱟᱞᱟᱜᱼᱟ, ᱛᱚᱠᱷᱚᱱ ᱫᱚ ᱠᱟᱴᱟᱠᱟᱴᱤ ᱠᱟᱛᱮ ᱦᱩᱰᱤᱧ ᱠᱟᱹᱠᱤᱱ ᱦᱩᱭᱩᱜᱼᱟ᱾ ᱚᱱᱟᱜᱮ ᱦᱩᱰᱤᱧ ᱨᱩᱯ ᱜᱮ ᱦᱩᱭᱩᱜ ᱠᱟᱱᱟ ᱚᱱᱩᱯᱟᱛ᱾ ᱛᱟᱦᱞᱮ 5 ᱫᱚ 5 ᱜᱮ ᱟᱨ 3 ᱯᱟᱸᱪᱮ 15᱾ ᱛᱟᱦᱞᱮ ᱪᱮᱫ ᱵᱚᱱ ᱚᱞ ᱫᱟᱲᱮᱭᱟᱜᱼᱟ? 1 ᱚᱱᱩᱯᱟᱛ 3 ᱵᱚᱱ ᱚᱞ ᱫᱟᱲᱮᱭᱟᱜᱼᱟ᱾ ᱛᱟᱦᱞᱮ ᱱᱚᱣᱟ ᱥᱚᱢᱟᱱ ᱫᱚ 5 ᱠᱮᱡᱤ ᱟᱨ 15 ᱠᱮᱡᱤ ᱨᱮᱱᱟᱜ ᱚᱱᱩᱯᱟᱛ ᱫᱚ ᱦᱩᱭᱩᱜ ᱠᱟᱱᱟ 1 ᱚᱱᱩᱯᱟᱛ 3᱾ ᱢᱟᱱᱮ ᱚᱱᱩᱯᱟᱛ ᱡᱚᱠᱷᱚᱱ ᱵᱚᱱ ᱚᱞᱟ, ᱩᱱ ᱥᱚᱢᱚᱭ ᱫᱚ ᱮᱠᱚᱠ ᱫᱚ ᱠᱤᱱᱛᱩ ᱵᱟᱝ ᱠᱚ ᱛᱟᱦᱮᱱᱟ᱾ ᱚᱱᱟ ᱦᱚᱛᱮᱡ ᱛᱮ ᱚᱱᱩᱯᱟᱛ ᱠᱷᱮᱛᱨᱮ ᱨᱮᱱ ᱮᱠᱚᱠ ᱫᱚ ᱱᱩᱠᱩ ᱫᱚ ᱵᱟᱝ ᱠᱚ ᱚᱞ ᱢᱮᱥᱟᱜᱼᱟ᱾ ᱛᱟᱦᱞᱮ ᱱᱚᱣᱟ ᱫᱚ 5 ᱚᱱᱩᱯᱟᱛ 15 ᱥᱚᱢᱟᱱ ᱱᱚᱣᱟ ᱪᱮᱛᱟᱱ ᱞᱟᱛᱟᱨ ᱚᱞ ᱠᱟᱛᱮ ᱠᱟᱴᱟᱠᱟᱴᱤ ᱠᱟᱛᱮ ᱡᱟ ᱦᱩᱭᱩᱜ ᱠᱟᱱᱟ 1 ᱚᱱᱩᱯᱟᱛ 3, ᱱᱚᱣᱟ ᱦᱩᱭᱩᱜᱼᱟ ᱩᱛᱛᱚᱨ᱾ ᱱᱚᱜᱼᱚ ᱱᱚᱝᱠᱟ᱾ ᱛᱟᱦᱞᱮ ᱚᱱᱩᱯᱟᱛ ᱨᱮ ᱡᱚᱠᱷᱚᱱ ᱜᱮ ᱟᱵᱚ ᱡᱟᱦᱟᱸ ᱛᱤᱱᱟᱹᱜ ᱥᱚᱝᱠᱷᱟ ᱠᱚᱵᱚᱱ ᱧᱟᱢ ᱠᱚᱣᱟ, ᱛᱟᱦᱞᱮ ᱚᱱᱟ ᱠᱷᱮᱛᱨᱮ ᱚᱱᱩᱯᱟᱛ ᱨᱮᱫᱚ ᱥᱚᱵ ᱥᱚᱢᱚᱭ ᱵᱚᱱ ᱧᱮᱞᱟ ᱡᱮ ᱮᱠᱚᱠ ᱫᱚ ᱵᱟᱝ ᱛᱟᱦᱮᱱᱟ, ᱠᱟᱨᱚᱱ ᱮᱠᱚᱠ ᱮᱠᱚᱠ ᱫᱚᱠᱚ ᱜᱮᱫ ᱠᱚᱜ ᱠᱟᱱᱟ, ᱚᱱᱟ ᱦᱚᱛᱮᱡ ᱛᱮ ᱵᱟᱝ ᱠᱚ ᱛᱟᱦᱮᱱ ᱠᱟᱱᱟ᱾ ᱪᱚᱞᱚ ᱱᱚᱣᱟᱴᱟᱜ 2 ᱱᱚᱢᱵᱚᱨ, ᱱᱚᱣᱟ ᱞᱤᱴᱟᱹ ᱞᱤᱴᱟᱹ ᱡᱩᱫᱤ ᱵᱚᱱ ᱚᱞ ᱠᱮᱭᱟ, ᱛᱟᱦᱞᱮ 10 ᱚᱱᱩᱯᱟᱛ ᱱᱚᱰᱮ ᱛᱤᱱᱟᱹᱜ ᱦᱩᱭ ᱠᱚᱜ ᱠᱮᱭᱟ? 20 ᱦᱩᱭ ᱠᱚᱜ ᱠᱮᱭᱟ᱾ ᱮᱨᱯᱚᱨ ᱱᱩᱠᱤᱱ ᱫᱚᱠᱤᱱ ᱠᱟᱴᱟᱠᱟᱴᱤ ᱠᱤᱱ ᱦᱩᱭ ᱠᱚᱜ ᱠᱮᱭᱟ, ᱢᱟᱱᱮ ᱚᱠᱚᱭᱴᱟᱜ ᱥᱚᱝᱠᱷᱟ ᱛᱮ ᱵᱟᱱᱟᱨ ᱵᱷᱟᱜᱽ ᱠᱤᱱ ᱪᱟᱞᱟᱜ ᱠᱟᱱᱟ᱾ ᱛᱟᱦᱞᱮ 10 ᱛᱮ ᱪᱟᱞᱟᱜᱼᱟᱭ, 10 ᱮᱠᱮ 10 ᱟᱨ 10 ᱫᱩᱜᱩᱱᱤ, ᱛᱟᱦᱞᱮ 1 ᱚᱱᱩᱯᱟᱛ 2 ᱦᱩᱭ ᱠᱚᱜ ᱠᱮᱭᱟ᱾ ᱵᱮᱥ, ᱱᱚᱰᱮ ᱦᱚᱸ ᱛᱤᱱᱟᱹᱜ ᱢᱮᱱᱟᱜᱼᱟ? 18᱾ ᱟᱪᱪᱷᱟ, 10 ᱚᱱᱩᱯᱟᱛ 18 ᱠᱟᱱᱟ, 10 ᱚᱱᱩᱯᱟᱛ 18᱾ ᱵᱮᱥ, ᱤᱱᱟᱹ ᱛᱟᱭᱚᱢ ᱠᱟᱴᱟᱠᱟᱴᱤ ᱠᱟᱛᱮ ᱡᱟᱦᱟᱸ ᱛᱤᱱᱟᱹᱜ ᱠᱚ ᱦᱩᱭᱩᱜᱼᱟ, ᱛᱟᱦᱞᱮ ᱱᱚᱣᱟ ᱫᱚ 2 ᱛᱮᱠᱤᱱ ᱠᱟᱴᱟᱜ ᱠᱟᱱᱟ ᱵᱟᱱᱟᱨ ᱛᱮᱜᱮ, ᱢᱟᱱᱮ 2 ᱛᱮ ᱵᱟᱱᱟᱨ ᱜᱮ ᱵᱷᱟᱜᱽ ᱠᱤᱱ ᱪᱟᱞᱟᱜᱼᱟ, 5 ᱫᱩᱜᱩᱱᱮ 10 ᱟᱨ 9 ᱫᱩᱜᱩᱱᱮ 18, ᱢᱟᱱᱮ 5 ᱚᱱᱩᱯᱟᱛ 9᱾ ᱚᱱᱩᱯᱟᱛ ᱨᱮ ᱫᱤᱥᱟᱹ ᱫᱚᱦᱚᱭᱟ, ᱥᱚᱵ ᱥᱚᱢᱚᱭ ᱥᱚᱢᱚᱡᱟᱛᱤᱭᱚ ᱨᱟᱥᱤ ᱨᱮᱭᱟᱜ ᱚᱱᱩᱯᱟᱛ ᱦᱩᱭᱩᱜᱼᱟ, ᱟᱨ ᱚᱱᱟ ᱥᱚᱢᱚᱡᱟᱛᱤᱭᱚ ᱨᱟᱥᱤ ᱨᱮᱭᱟᱜ ᱚᱱᱩᱯᱟᱛ ᱦᱩᱭᱩᱜ ᱦᱚᱛᱮᱡ ᱛᱮᱜᱮ ᱮᱠᱚᱠ ᱫᱚ ᱩᱞᱞᱮᱠᱷ ᱵᱟᱝ ᱠᱚ ᱛᱟᱦᱮᱱᱟ᱾ ᱪᱚᱞᱚ, ᱮᱨᱯᱚᱨ ᱵᱚᱱ ᱧᱮᱞ ᱞᱮᱜᱮ᱾ ᱡᱩᱫᱤ ᱥᱚᱢᱚᱡᱟᱛᱤᱭᱚ ᱨᱟᱥᱤ ᱨᱮᱭᱟᱜ ᱵᱟᱝ ᱠᱚ ᱛᱟᱦᱮᱸᱭᱮᱱᱟ, ᱛᱟᱦᱞᱮ ᱡᱩᱫᱤ ᱮᱠᱚᱭ ᱮᱠᱚᱠ ᱥᱮᱱᱟᱜ ᱛᱟᱦᱮᱱᱟ, ᱡᱮᱢᱚᱱ ᱠᱮᱡᱤ ᱠᱷᱟᱱ ᱫᱚ ᱪᱮᱫ ᱪᱮᱫ ᱛᱮᱵᱚᱱ ᱢᱟᱯᱟ? ᱠᱮᱡᱤ ᱫᱚ ᱜᱨᱟᱢ ᱛᱮᱦᱚᱸ ᱦᱩᱭᱩᱜᱼᱟ᱾ ᱛᱟᱦᱞᱮ ᱠᱮᱡᱤ ᱟᱨ ᱜᱨᱟᱢ ᱡᱚᱠᱷᱚᱱ ᱛᱟᱦᱮᱱᱟ, ᱛᱚᱠᱷᱚᱱ ᱫᱚ ᱢᱤᱫᱴᱟᱝ ᱮᱠᱚᱠ ᱨᱮ ᱠᱚᱱᱵᱷᱟᱨᱴ ᱠᱤᱱ ᱦᱩᱭᱩᱜᱼᱟ᱾ ᱟᱪᱪᱷᱟ, ᱱᱚᱣᱟᱴᱟᱜ ᱫᱚ ᱠᱟᱹᱴᱤᱡ ᱨᱮᱵᱚᱱ ᱯᱟᱲᱦᱟᱣ ᱟᱠᱟᱱᱟ, ᱧᱮᱞ ᱟᱠᱟᱫ ᱵᱚᱱ ᱠᱟᱹᱴᱤᱡ᱾ ᱠᱤᱞᱳ, ᱦᱮᱠᱴᱳ, ᱰᱮᱠᱟ, ᱜᱨᱟᱢ, ᱰᱮᱥᱤ, ᱥᱮᱱᱴᱤ, ᱢᱤᱞᱤ᱾ ᱛᱟᱦᱞᱮ ᱱᱚᱣᱟ ᱫᱚ ᱪᱮᱫ ᱨᱮᱱᱟᱜ ᱮᱠᱚᱠ ᱵᱚᱱ ᱚᱞ ᱠᱮᱫᱟ? ᱱᱚᱰᱮ ᱫᱚ ᱜᱨᱟᱢ ᱢᱮᱱᱟᱜᱼᱟ, ᱢᱟᱱᱮ ᱡᱟᱦᱟᱱᱟᱜ ᱠᱚᱜᱮ ᱳᱡᱚᱱ ᱨᱮᱭᱟᱜ ᱯᱚᱨᱤᱢᱟᱯ ᱨᱮᱱᱟᱜ ᱮᱠᱚᱠ ᱠᱚ ᱱᱚᱰᱮ ᱫᱚᱵᱚᱱ ᱚᱞ ᱮᱫᱟ᱾ ᱛᱟᱦᱞᱮ ᱠᱤᱞᱳ, ᱠᱤᱞᱳ ᱢᱟᱱᱮ ᱠᱤᱞᱳᱜᱨᱟᱢ, ᱱᱚᱰᱮ ᱡᱚᱛᱚ ᱥᱚᱸᱜᱮ ᱜᱨᱟᱢ ᱜᱨᱟᱢ ᱡᱩᱜᱚᱜᱼᱟ ᱢᱩᱪᱟᱹᱫ ᱨᱮ᱾ ᱟᱫᱚ ᱚᱱᱟ ᱫᱚ ᱵᱟᱹᱧ ᱚᱞ ᱠᱟᱫᱟ, ᱱᱚᱰᱮ ᱠᱤᱞᱳᱜᱨᱟᱢ ᱦᱩᱭ ᱠᱚᱜ ᱠᱟᱱᱟ, ᱱᱚᱰᱮ ᱦᱮᱠᱴᱳᱜᱨᱟᱢ ᱦᱩᱭ ᱠᱚᱜ ᱠᱟᱱᱟ, ᱱᱚᱰᱮ ᱰᱮᱠᱟᱜᱨᱟᱢ ᱦᱩᱭ ᱠᱚᱜ ᱠᱟᱱᱟ, ᱱᱚᱰᱮ ᱜᱨᱟᱢ, ᱰᱮᱥᱤᱜᱨᱟᱢ, ᱥᱮᱱᱴᱤᱜᱨᱟᱢ ᱟᱨ ᱢᱤᱞᱤᱜᱨᱟᱢ᱾ ᱚᱱᱟ ᱠᱤᱞᱳᱜᱨᱟᱢ ᱜᱮ ᱟᱵᱚ ᱫᱚᱵᱚᱱ ᱢᱮᱛᱟᱜ ᱠᱟᱱᱟ 1 ᱠᱮᱡᱤ᱾ ᱠᱤᱞᱳᱜᱨᱟᱢ ᱜᱮ ᱦᱩᱭᱩᱜ ᱠᱟᱱᱟ 1 ᱠᱮᱡᱤ᱾ ᱵᱮᱥ, ᱤᱱᱟᱹ ᱛᱟᱭᱚᱢ ᱱᱩᱠᱩ ᱮᱠᱚᱠ ᱠᱚ ᱡᱚᱠᱷᱚᱱ ᱵᱟᱝ ᱠᱚ ᱛᱟᱦᱮᱱᱟ ᱢᱤᱫᱴᱟᱝ ᱮᱠᱚᱠ ᱨᱮ, ᱢᱟᱱᱮ ᱢᱤᱫᱴᱟᱝ ᱮᱠᱚᱠ ᱨᱮ ᱯᱚᱨᱤᱱᱚᱛᱚ ᱵᱟᱝ ᱛᱟᱦᱮᱱᱟ, ᱛᱚᱠᱷᱚᱱ ᱫᱚ ᱢᱤᱫᱴᱟᱝ ᱮᱠᱚᱠ ᱴᱷᱮᱱ ᱟᱹᱜᱩ ᱠᱚ ᱦᱩᱭᱩᱜᱼᱟ᱾ ᱪᱮᱫ ᱞᱮᱠᱟ ᱠᱟᱛᱮ ᱵᱚᱱ ᱟᱹᱜᱩᱭᱟ? ᱛᱟᱦᱞᱮ ᱩᱱ ᱥᱚᱢᱚᱭ ᱱᱚᱛᱮ ᱠᱷᱚᱱ ᱡᱚᱠᱷᱚᱱ ᱱᱚᱛᱮ ᱪᱟᱞᱟᱜᱼᱟ, ᱩᱱ ᱥᱚᱢᱚᱭ ᱫᱚᱠᱚ ᱪᱤᱠᱟᱹᱜᱼᱟ? ᱞᱟᱹᱭ ᱛᱟᱵᱚᱱ ᱯᱮᱥᱮ ᱠᱟᱹᱴᱤᱡ, ᱚᱠᱚᱭ ᱡᱟᱦᱟᱸᱭ ᱡᱩᱫᱤ ᱫᱤᱥᱟᱹᱭᱮᱫ ᱠᱷᱟᱱ᱾ ᱱᱚᱰᱮ ᱠᱷᱚᱱ ᱠᱤᱞᱳᱜᱨᱟᱢ ᱠᱷᱚᱱ ᱢᱚᱱᱮ ᱠᱟᱜ ᱛᱟᱵᱚᱱ ᱯᱮ ᱡᱟᱦᱟᱱᱟᱜ ᱮᱠᱚᱠ ᱜᱮ ᱜᱨᱟᱢ ᱨᱮᱵᱚᱱ ᱠᱚᱱᱵᱷᱟᱨᱴ ᱠᱟᱱᱟ᱾ ᱛᱟᱦᱞᱮ ᱪᱮᱫ ᱞᱮᱠᱟ ᱠᱟᱛᱮ ᱯᱚᱨᱤᱱᱚᱛᱚᱜ ᱟᱠᱚ? ᱠᱟᱹᱴᱤᱡ ᱡᱩᱫᱤ ᱡᱟᱦᱟᱸᱭ ᱯᱮ ᱫᱤᱥᱟᱹᱭᱮᱫ ᱛᱟᱵᱚᱱ ᱠᱷᱟᱱ ᱮᱠᱴᱩ ᱱᱟᱥᱮᱱᱟᱜ ᱞᱟᱹᱭ ᱛᱟᱵᱚᱱ ᱯᱮ᱾ 10 ᱠᱚ ᱜᱩᱱ ᱪᱟᱞᱟᱜᱼᱟ, 10 ᱠᱚ ᱜᱩᱱ ᱪᱟᱞᱟᱜᱼᱟ᱾ ᱛᱤᱱᱟᱹᱜ ᱨᱮ 10 ᱠᱚ ᱜᱩᱱᱚᱜᱼᱟ? ᱢᱤᱫᱴᱟᱝ ᱜᱷᱚᱨ ᱨᱮ, ᱢᱤᱫᱴᱟᱝ ᱚᱲᱟᱜ ᱨᱮ 10 ᱠᱚ ᱜᱩᱱᱚᱜᱼᱟ᱾ ᱟᱨ ᱱᱚᱛᱮ ᱠᱷᱚᱱ ᱡᱚᱠᱷᱚᱱ ᱠᱚ ᱱᱚᱛᱮ ᱠᱚ ᱨᱩᱣᱟᱹᱲᱚᱜᱼᱟ, ᱛᱚᱠᱷᱚᱱ ᱫᱚᱠᱚ 10 ᱠᱚ ᱵᱷᱟᱜᱚᱜᱼᱟ᱾ ᱢᱤᱫᱴᱟᱝ ᱚᱲᱟᱜ ᱨᱮ 10 ᱠᱚ ᱵᱷᱟᱜᱚᱜᱼᱟ᱾ ᱛᱟᱦᱞᱮ ᱱᱚᱣᱟ ᱫᱚ ᱟᱥᱚᱞᱮ ᱪᱮᱫ ᱞᱮᱠᱟ ᱠᱟᱱᱟ, ᱠᱟᱹᱴᱤᱡ ᱵᱚᱱ ᱧᱮᱞ ᱞᱮᱜᱮ᱾ ᱡᱮ ᱢᱚᱱᱮ ᱠᱟᱜ ᱛᱟᱵᱚᱱ ᱯᱮ, ᱚᱞ ᱠᱟᱫᱟ 1 ᱠᱮᱡᱤ ᱥᱚᱢᱟᱱ ᱠᱚᱛᱚ ᱜᱨᱟᱢ? ᱛᱤᱱᱟᱹᱜ ᱦᱩᱭᱩᱜ ᱛᱟᱵᱚᱱᱟ ᱞᱟᱹᱭ ᱛᱟᱵᱚᱱ ᱯᱮ ᱥᱮ, 1 ᱠᱮᱡᱤ ᱥᱚᱢᱟᱱ ᱠᱚᱛᱚ ᱜᱨᱟᱢ? ᱵᱟᱝ ᱧᱮᱞᱚᱜ ᱠᱟᱱᱟ? ᱵᱟᱹᱠᱤ ᱠᱚ ᱱᱟᱥᱮᱱᱟᱜ ᱞᱟᱹᱭ ᱛᱟᱵᱚᱱ ᱯᱮ᱾ 1000 ᱜᱨᱟᱢ᱾ 1000 ᱜᱨᱟᱢ᱾ ᱧᱮᱞᱚᱜ ᱠᱟᱱ ᱜᱮᱭᱟ? ᱟᱪᱪᱷᱟ, ᱞᱟᱹᱭ ᱛᱟᱵᱚᱱ ᱯᱮ ᱛᱟᱦᱞᱮ᱾ ᱧᱮᱞᱚᱜ ᱠᱟᱱᱟ᱾ ᱦᱳᱭ᱾ 1 ᱠᱮᱡᱤ ᱥᱚᱢᱟᱱ ᱫᱚ ᱚᱠᱚᱭ ᱯᱮ ᱞᱟᱹᱭ ᱠᱮᱫ ᱛᱟᱵᱚᱱᱟ? 1000 ᱜᱨᱟᱢ, ᱛᱟᱭ ᱛᱚ? 1000 ᱜᱨᱟᱢ᱾ ᱦᱮᱸ, 1 ᱠᱮᱡᱤ ᱥᱚᱢᱟᱱ ᱦᱩᱭᱩᱜ ᱠᱟᱱᱟ 1000 ᱜᱨᱟᱢ᱾ ᱛᱟᱦᱞᱮ ᱱᱚᱰᱮᱱᱟᱜ ᱠᱟᱹᱴᱤᱡ ᱱᱟᱥᱮ ᱧᱮᱞ ᱛᱟᱵᱚᱱ ᱯᱮ᱾ ᱱᱚᱰᱮ ᱠᱤᱞᱳᱜᱨᱟᱢ, ᱱᱚᱣᱟ ᱜᱮ ᱦᱩᱭᱩᱜ ᱠᱟᱱᱟ ᱠᱮᱡᱤ᱾ ᱱᱚᱰᱮ ᱠᱷᱚᱱ ᱚᱠᱟ ᱨᱮᱵᱚᱱ ᱪᱟᱞᱟᱜ ᱠᱟᱱᱟ? ᱱᱚᱰᱮ ᱠᱷᱚᱱ ᱪᱟᱞᱟᱜ ᱠᱟᱱᱟ ᱜᱨᱟᱢ ᱨᱮ᱾ ᱛᱟᱦᱞᱮ ᱪᱤᱠᱟᱹᱭ ᱦᱩᱭᱩᱜᱼᱟ? ᱜᱩᱱ ᱦᱩᱭᱩᱜᱼᱟ᱾ ᱛᱤᱱᱟᱹᱜ ᱠᱟᱛᱮ ᱜᱩᱱ ᱦᱩᱭᱩᱜᱼᱟ? ᱢᱤᱢᱤᱫᱴᱟᱝ ᱚᱲᱟᱜ ᱜᱮᱯ ᱨᱮ 10 ᱠᱟᱛᱮ ᱜᱩᱱ ᱦᱩᱭᱩᱜᱼᱟ᱾ ᱟᱨ ᱱᱚᱰᱮ ᱢᱤᱫᱴᱟᱝ 10, ᱟᱨ ᱱᱚᱰᱮ ᱢᱤᱫᱴᱟᱝ 10, ᱟᱨ ᱱᱚᱰᱮ ᱢᱤᱫᱴᱟᱝ 10᱾ ᱛᱟᱦᱞᱮ ᱯᱮᱭᱟ 10 ᱠᱚ ᱦᱩᱭᱩᱜ ᱠᱟᱱᱟ᱾ ᱯᱮᱭᱟ 10 ᱢᱟᱱᱮ ᱜᱮ ᱦᱩᱭᱩᱜ ᱠᱟᱱᱟ 1000᱾ ᱛᱟᱦᱞᱮ 1000 ᱥᱟᱶ 1 ᱜᱩᱱ ᱞᱮᱠᱷᱟᱱ 1000 ᱦᱩᱭᱩᱜᱼᱟ᱾ ᱟᱨ ᱱᱚᱣᱟ ᱡᱩᱫᱤ ᱵᱚᱱ ᱜᱩᱱ ᱠᱮᱭᱟ 1 ᱜᱩᱱᱤᱛᱚ ᱟᱨ ᱯᱮᱭᱟ 10 ᱠᱚ ᱜᱩᱱ ᱠᱚᱜ ᱠᱮᱭᱟ, ᱯᱮᱭᱟ 10, ᱛᱟᱦᱞᱮ ᱛᱤᱱᱟᱹᱜ ᱦᱩᱭ ᱠᱚᱜ ᱠᱮᱭᱟ? 1000 ᱦᱩᱭ ᱠᱚᱜ ᱠᱮᱭᱟ᱾ ᱛᱟᱦᱞᱮ ᱱᱚᱝᱠᱟ ᱠᱟᱛᱮ ᱠᱚ ᱠᱚᱱᱵᱷᱟᱨᱴ ᱪᱟᱞᱟᱜᱼᱟ᱾ ᱦᱮᱸ, 10 ᱮᱨ ᱠᱤᱭᱩᱵ᱾ ᱟᱫᱚ ᱡᱩᱫᱤ ᱱᱚᱛᱮ ᱠᱷᱚᱱ ᱱᱚᱛᱮ ᱠᱚ ᱨᱩᱣᱟᱹᱲᱚᱜᱼᱟ, ᱡᱩᱫᱤ ᱱᱚᱰᱮ ᱚᱞ ᱢᱮᱱᱟᱜᱼᱟ, ᱢᱚᱱᱮ ᱠᱟᱜ ᱛᱟᱵᱚᱱ ᱯᱮ, 500 ᱜᱨᱟᱢ ᱥᱚᱢᱟᱱ ᱦᱩᱭᱩᱜ ᱠᱟᱱᱟ ᱠᱚᱛᱚ ᱠᱮᱡᱤ? ᱠᱮᱡᱤ ᱨᱮ ᱡᱩᱫᱤ ᱱᱚᱣᱟ ᱜᱮ ᱠᱚᱱᱵᱷᱟᱨᱴ ᱮ ᱢᱮᱱ ᱠᱮᱭᱟ, ᱛᱟᱦᱞᱮ ᱠᱮᱡᱤ ᱨᱮ ᱠᱚᱱᱵᱷᱟᱨᱴ ᱠᱟᱜ ᱦᱩᱭᱩᱜᱼᱟ᱾ ᱛᱟᱦᱞᱮ ᱛᱚᱠᱷᱚᱱ ᱫᱚᱵᱚᱱ ᱪᱤᱠᱟᱹᱭ ᱠᱮᱭᱟ? 500 ᱜᱨᱟᱢ ᱢᱮᱱᱟᱜᱼᱟ, ᱱᱚᱛᱮ ᱠᱷᱚᱱ ᱱᱚᱛᱮ ᱵᱚᱱ ᱨᱩᱣᱟᱹᱲᱚᱜ ᱠᱟᱱᱟ, ᱱᱚᱛᱮ ᱠᱷᱚᱱ ᱱᱚᱛᱮ ᱦᱤᱡᱩᱜ ᱠᱟᱱᱟ, ᱛᱟᱦᱞᱮ ᱠᱚ ᱵᱷᱟᱜᱚᱜᱼᱟ᱾ ᱛᱟᱦᱞᱮ ᱢᱤᱢᱤᱫᱴᱟᱝ ᱜᱮᱯ ᱨᱮ 10 ᱠᱟᱛᱮ ᱠᱚ ᱵᱷᱟᱜᱽ ᱪᱟᱞᱟᱜᱼᱟ᱾ ᱛᱟᱦᱞᱮ ᱯᱮᱭᱟ ᱜᱮᱯ ᱦᱩᱭᱩᱜ ᱠᱟᱱᱟ, ᱛᱟᱦᱞᱮ ᱯᱮᱭᱟ 10 ᱛᱮ ᱱᱚᱣᱟ ᱵᱷᱟᱜᱚᱜᱼᱟ᱾ ᱛᱟᱦᱞᱮ ᱯᱮᱭᱟ 10 ᱛᱮ ᱱᱚᱣᱟ ᱵᱷᱟᱜᱽ ᱞᱮᱠᱷᱟᱱ ᱢᱟᱱᱮ ᱢᱩᱞ ᱠᱟᱛᱷᱟ ᱦᱩᱭᱩᱜ ᱠᱟᱱᱟ 1000 ᱛᱮ ᱵᱷᱟᱜᱚᱜᱼᱟ᱾ 1000 ᱛᱮᱵᱚᱱ ᱵᱷᱟᱜᱟ᱾ ᱪᱚᱞᱚ, ᱤᱱᱟᱹ ᱛᱟᱭᱚᱢ ᱫᱚ ᱠᱟᱴᱟᱠᱟᱴᱤ, ᱵᱟᱝᱠᱷᱟᱱ 500 ᱫᱩᱜᱩᱱᱮ 1000 ᱦᱩᱭᱩᱜᱼᱟ ᱢᱤᱫ ᱥᱟᱶᱛᱮ᱾ ᱪᱚᱞᱚ, ᱪᱮᱛᱟᱱ ᱨᱮᱫᱚ ᱛᱟᱦᱚᱞᱮ ᱛᱤᱱᱟᱹᱜ ᱦᱩᱭᱱᱟ? 1/2᱾ ᱱᱤᱱᱟᱹᱜ ᱠᱮᱡᱤ, ᱢᱟᱱᱮ ᱛᱟᱞᱟ ᱠᱮᱡᱤ ᱱᱚᱣᱟ ᱜᱮᱵᱚᱱ ᱢᱮᱛᱟᱜ ᱠᱟᱱᱟ, ᱦᱟᱯ ᱠᱮᱡᱤ ᱢᱟᱱᱮ ᱦᱩᱭᱩᱜ ᱠᱟᱱᱟ ᱛᱟᱞᱟ ᱠᱮᱡᱤ᱾ ᱟᱨ ᱫᱚᱥᱚᱢᱤᱠ ᱨᱮ ᱱᱚᱣᱟ ᱜᱮ ᱠᱚᱱᱵᱷᱟᱨᱴ ᱠᱟᱜ ᱞᱮᱠᱷᱟᱱ ᱛᱤᱱᱟᱹᱜ ᱦᱩᱭ ᱠᱚᱜ ᱠᱮᱭᱟ? 0.5 ᱦᱩᱭ ᱠᱚᱜ ᱠᱮᱭᱟ᱾ ᱢᱟᱱᱮ 1 ᱵᱚᱱ ᱵᱷᱟᱜᱮ ᱠᱟᱱᱟ ᱚᱠᱚᱭ ᱛᱮ? 2 ᱛᱮ᱾ ᱵᱷᱟᱜᱽ ᱵᱟᱭ ᱪᱟᱞᱟᱜ, ᱚᱱᱟ ᱛᱮ ᱫᱚᱥᱚᱢᱤᱠ, ᱫᱚᱥᱚᱢᱤᱠ ᱵᱟᱠᱷᱨᱟ ᱱᱚᱰᱮ ᱫᱚ 0, ᱟᱨ 5 ᱫᱩᱜᱩᱱ ᱦᱩᱭ ᱠᱚᱜ ᱠᱮᱭᱟ 10᱾ ᱱᱚᱝᱠᱟ ᱠᱟᱛᱮ ᱦᱩᱭᱩᱜᱼᱟ, ᱢᱟᱱᱮ 0.5 ᱦᱩᱭ ᱠᱚᱜ ᱠᱮᱭᱟ ᱱᱤᱱᱟᱹᱜ ᱠᱮᱡᱤ᱾ 0. ᱛᱟᱦᱞᱮ ᱟᱥᱚᱞ ᱠᱟᱛᱷᱟ ᱫᱚ ᱦᱩᱭᱩᱜ ᱠᱟᱱᱟ, ᱦᱮᱸ, ᱟᱥᱚᱞ ᱠᱟᱛᱷᱟ ᱫᱚ ᱦᱩᱭᱩᱜ ᱠᱟᱱᱟ, ᱱᱚᱛᱮ ᱠᱷᱚᱱ ᱡᱩᱫᱤ ᱱᱚᱛᱮ ᱠᱚ ᱪᱟᱞᱟᱜᱼᱟ, ᱩᱱ ᱥᱚᱢᱚᱭ ᱫᱚ 10 10 ᱠᱚ ᱜᱩᱱ ᱪᱟᱞᱟᱜᱼᱟ, ᱟᱨ ᱱᱚᱛᱮ ᱠᱷᱚᱱ ᱡᱩᱫᱤ ᱱᱚᱛᱮ ᱠᱚ ᱦᱤᱡᱩᱜᱼᱟ, ᱨᱩᱣᱟᱹᱲ ᱟᱠᱚ, ᱛᱚᱠᱷᱚᱱ ᱫᱚ 10 10 ᱠᱚ ᱵᱷᱟᱜᱽ ᱪᱟᱞᱟᱜᱼᱟ᱾ ᱛᱟᱦᱞᱮ ᱢᱤᱢᱤᱫᱴᱮᱱ ᱜᱮᱯ ᱨᱮ 10 ᱠᱟᱛᱮ ᱜᱩᱱ ᱟᱨ ᱵᱷᱟᱜᱽ᱾ ᱱᱚᱣᱟ ᱫᱚ ᱦᱩᱭᱮᱱ ᱛᱟᱵᱚᱱᱟ ᱡᱟᱦᱟᱸ ᱠᱚ ᱳᱡᱚᱱ ᱯᱚᱨᱤᱢᱟᱯᱚᱜ ᱠᱟᱱᱟ, ᱚᱱᱟ ᱨᱮᱱᱟᱜ ᱮᱠᱚᱠ᱾ ᱡᱩᱫᱤ ᱛᱟᱦᱮᱸ ᱠᱚᱜ ᱠᱮᱭᱟ ᱫᱳᱨᱜᱷᱚ ᱨᱮᱭᱟᱜ ᱮᱠᱚᱠ ᱛᱟᱦᱮᱸ ᱠᱚᱜ ᱠᱮᱭᱟ ᱫᱳᱨᱜᱷᱚ, ᱛᱟᱦᱞᱮ ᱩᱱ ᱥᱚᱢᱚᱭ ᱫᱚ ᱱᱚᱰᱮ ᱠᱤᱞᱳ ᱨᱮᱫᱚ ᱦᱩᱭ ᱠᱚᱜ ᱠᱮᱭᱟ ᱠᱤᱞᱳᱢᱤᱴᱟᱨ, ᱦᱮᱠᱴᱚᱨ ᱫᱚ ᱦᱮᱠᱴᱳᱢᱤᱴᱟᱨ, ᱰᱮᱠᱟ ᱫᱚ ᱰᱮᱠᱟᱢᱤᱴᱟᱨ, ᱟᱨ ᱚᱱᱟ ᱜᱨᱟᱢ ᱡᱟᱭᱜᱟ ᱨᱮᱫᱚ ᱱᱚᱰᱮ ᱛᱟᱦᱮᱸ ᱠᱚᱜ ᱠᱮᱭᱟ ᱢᱤᱴᱟᱨ᱾ ᱥᱩᱫᱷᱩ ᱱᱚᱣᱟ ᱜᱮ ᱵᱚᱫᱚᱞ ᱠᱚᱜ ᱠᱮᱭᱟ, ᱵᱟᱹᱠᱤ ᱫᱚ ᱡᱚᱛᱚ ᱮᱠᱤ᱾ ᱱᱚᱣᱟ ᱦᱚᱸ ᱰᱮᱥᱤᱢᱤᱴᱟᱨ ᱦᱩᱭ ᱠᱚᱜ ᱠᱮᱭᱟ, ᱢᱩᱪᱟᱹᱫ ᱨᱮ ᱢᱤᱴᱟᱨ ᱡᱳᱜ ᱠᱚᱜ ᱠᱮᱭᱟ, ᱥᱮᱱᱴᱤᱢᱤᱴᱟᱨ ᱦᱩᱭ ᱠᱚᱜ ᱠᱮᱭᱟ ᱟᱨ ᱢᱤᱞᱤᱢᱤᱴᱟᱨ ᱦᱩᱭ ᱠᱚᱜ ᱠᱮᱭᱟ᱾ ᱱᱚᱝᱠᱟ ᱠᱚ ᱞᱟᱹᱭ ᱠᱚᱜ ᱠᱮᱭᱟ᱾ ᱛᱚᱠᱷᱚᱱ ᱚᱱᱟ ᱦᱚᱸ ᱱᱚᱝᱠᱟ ᱜᱮ ᱠᱚᱱᱵᱷᱟᱨᱴ ᱦᱩᱭ ᱠᱚᱜ ᱠᱮᱭᱟ᱾ ᱪᱚᱞᱚ, ᱤᱱᱟᱹ ᱛᱟᱭᱚᱢ ᱡᱩᱫᱤ ᱱᱚᱰᱮ ᱱᱚᱝᱠᱟ ᱛᱟᱦᱮᱸ ᱠᱚᱜ ᱠᱮᱭᱟ, 3 ᱠᱤᱞᱳᱢᱤᱴᱟᱨ, ᱪᱮᱫ ᱵᱚᱱ ᱚᱞᱟ? ᱟᱪᱪᱷᱟ, 5, ᱢᱤᱴᱟᱨᱮ ᱚᱱᱩᱯᱟᱛ ᱠᱚᱛᱚ? ᱠᱤᱞᱳᱢᱤᱴᱟᱨ ও 5 ᱢᱤᱴᱟᱨᱮᱨ ᱚᱱᱩᱯᱟᱛ ᱠᱚᱛᱚ? ᱛᱟᱦᱞᱮ ᱟᱵᱚ ᱵᱚᱱ ᱵᱟᱰᱟᱭᱟ ᱡᱮ ᱚᱱᱩᱯᱟᱛ ᱢᱟᱱᱮ ᱥᱚᱢᱚᱡᱟᱛᱤᱭᱚ ᱨᱟᱥᱤ ᱦᱩᱭᱩᱜ ᱪᱟᱹᱭ᱾ ᱱᱚᱰᱮ ᱠᱤᱞᱳᱢᱤᱴᱟᱨ ᱢᱮᱱᱟᱭᱟ ᱟᱨ ᱱᱚᱰᱮ ᱢᱤᱴᱟᱨ ᱢᱮᱱᱟᱭᱟ, ᱛᱟᱦᱞᱮ ᱯᱨᱚᱛᱷᱚᱢ ᱨᱮᱫᱚ ᱱᱩᱠᱤᱱ ᱢᱤᱫᱴᱟᱝ ᱮᱠᱚᱠ ᱨᱮ ᱯᱚᱨᱤᱱᱚᱛᱚ ᱟᱹᱜᱩ ᱠᱤᱱ ᱦᱩᱭᱩᱜᱼᱟ, ᱛᱚᱵᱮ ᱜᱟᱱᱤᱡ ᱜᱮ ᱚᱱᱩᱯᱟᱛ ᱦᱩᱭᱩᱜᱼᱟ, ᱟᱨ ᱵᱟᱝᱠᱷᱟᱱ ᱫᱚ ᱵᱟᱝ ᱦᱩᱭᱩᱜᱼᱟ᱾ ᱛᱟᱦᱞᱮ ᱢᱤᱫᱴᱟᱝ ᱮᱠᱚᱠ ᱨᱮᱵᱚᱱ ᱯᱚᱨᱤᱱᱚᱛᱚ ᱠᱤᱱᱟ, ᱦᱚᱭᱛᱳ ᱱᱩᱭ ᱠᱤᱞᱳᱢᱤᱴᱟᱨ ᱜᱮ ᱢᱤᱴᱟᱨ ᱨᱮᱵᱚᱱ ᱤᱫᱤᱭᱟ, ᱵᱟᱝᱠᱷᱟᱱ ᱢᱤᱴᱟᱨ ᱜᱮ ᱠᱤᱞᱳᱢᱤᱴᱟᱨ ᱨᱮᱵᱚᱱ ᱠᱚᱱᱵᱷᱟᱨᱴ ᱮᱭᱟ, ᱡᱟᱦᱟᱸᱭ ᱡᱟᱨ ᱡᱮᱢᱚᱱ ᱥᱩᱵᱤᱫᱷᱟ᱾ ᱪᱚᱞᱚ, ᱛᱟᱦᱞᱮ ᱩᱱᱤ ᱠᱤᱞᱳᱢᱤᱴᱟᱨ ᱜᱮ ᱢᱤᱴᱟᱨ ᱨᱮᱵᱚᱱ ᱤᱫᱤᱭᱮ ᱠᱟᱱᱟ᱾ ᱛᱟᱦᱞᱮ ᱛᱤᱱᱟᱹᱜ ᱛᱮ ᱜᱩᱱᱚᱜᱼᱟ ᱱᱩᱭ ᱫᱚ? 1000 ᱛᱮ ᱜᱩᱱᱚᱜᱼᱟ᱾ ᱢᱟᱱᱮ 3 ᱜᱩণᱤᱛᱚ 1000 ᱢᱟᱱᱮ 3000 ᱦᱩᱭ ᱠᱚᱜ ᱛᱟᱵᱚᱱ ᱠᱮᱭᱟ ᱱᱚᱣᱟ ᱚᱱᱩᱯᱟᱛ᱾ ᱱᱩᱭ ᱫᱚ ᱦᱩᱭᱩᱜ ᱠᱟᱱᱟ 5 ᱢᱤᱴᱟᱨ᱾ ᱛᱟᱦᱞᱮ ᱱᱚᱣᱟ ᱜᱮ ᱦᱩᱭᱩᱜ ᱠᱟᱱᱟ ᱱᱚᱣᱟ ᱨᱮᱱᱟᱜ ᱚᱱᱩᱯᱟᱛ ᱫᱚ᱾ ᱤᱱᱟᱹ ᱛᱟᱭᱚᱢ ᱱᱩᱠᱤᱱ ᱠᱟᱴᱟ ᱠᱟᱴᱤ ᱠᱟᱛᱮ ᱡᱟ ᱠᱤᱱ ᱦᱩᱭᱩᱜᱼᱟ, ᱢᱟᱱᱮ 5 ᱪᱷᱚᱠ 30 ᱦᱩᱭ ᱠᱚᱜ ᱠᱮᱭᱟ, 600 ᱚᱱᱩᱯᱟᱛ 1 ᱦᱩᱭᱩᱜᱼᱟ᱾ ᱠᱟᱴᱟ ᱠᱟᱴᱤ ᱠᱟᱛᱮ ᱱᱩᱠᱤᱱ ᱫᱚᱵᱚᱱ ᱧᱟᱢ ᱠᱮᱫ ᱠᱤᱱᱟ᱾ 5 ᱛᱮ ᱵᱟᱱᱟᱨ ᱠᱤᱱ ᱜᱮᱫᱚᱜ ᱠᱟᱱᱟ᱾ ᱱᱚᱰᱮ ᱦᱩᱭᱩᱜ ᱠᱟᱱᱟ 5 ᱪᱷᱚᱠ 30 ᱟᱨ ᱵᱟᱨᱭᱟ ᱡᱤᱨᱳ ᱠᱤᱱ ᱥᱟᱨᱮᱡ ᱠᱚᱜ ᱠᱮᱭᱟ, ᱟᱨ ᱱᱚᱰᱮ ᱫᱚ 5 ᱜᱮᱫᱚᱜ ᱠᱟᱱᱟ᱾ ᱚᱱᱟᱛᱮ 600 ᱚᱱᱩᱯᱟᱛ 1 ᱦᱩᱭᱩᱜ ᱠᱟᱱᱟ᱾ ᱮᱠᱴᱩ ᱵᱩᱡᱷᱟᱹᱣ ᱧᱟᱢ ᱱᱟ ᱥᱮ ᱵᱟᱝ? ᱱᱟᱥᱮᱱᱟᱜ ᱞᱟᱹᱭ ᱛᱟᱵᱚᱱ ᱯᱮ ᱦᱟᱸᱜ᱾ ᱵᱩᱡᱷᱟᱹᱣ ᱠᱮᱫ ᱛᱟᱵᱚᱱᱟ ᱥᱮ ᱵᱟᱝ ᱱᱚᱰᱮᱱᱟᱜ ᱠᱚᱱᱥᱮᱯᱴ ᱛᱮ? ᱢᱟᱱᱮ ᱱᱚᱰᱮᱱᱟᱜ ᱵᱩᱡᱷᱟᱹᱣ ᱠᱟᱱᱟ ᱜᱚᱢᱠᱮ᱾ ᱦᱮᱸ, ᱟᱥᱚᱞ ᱠᱟᱛᱷᱟ ᱫᱚ ᱱᱚᱰᱮ ᱡᱟᱦᱟᱸ ᱵᱚᱱ ᱥᱮᱬᱟ ᱞᱟᱹᱜᱤᱫᱚᱜ ᱠᱟᱱᱟ, ᱚᱱᱟ ᱫᱚ ᱦᱩᱭᱩᱜ ᱠᱟᱱᱟ ᱡᱮ ᱚᱱᱩᱯᱟᱛ ᱫᱚ ᱥᱚᱢᱚᱡᱟᱛᱤᱭᱚ ᱨᱟᱥᱤ ᱨᱮᱭᱟᱜ ᱚᱱᱩᱯᱟᱛ ᱠᱚᱨᱟᱣ ᱠᱟᱱᱟ᱾ ᱡᱩᱫᱤ ᱥᱚᱢᱚᱡᱟᱛᱤᱭᱚ ᱵᱟᱝ ᱠᱚ ᱛᱟᱦᱮᱱᱟ, ᱢᱤᱢᱤᱫᱴᱟᱝ ᱮᱠᱚᱠ ᱠᱷᱚᱱ ᱟᱨ ᱢᱤᱢᱤᱫᱴᱟᱝ ᱮᱠᱚᱠ ᱨᱮ ᱥᱚᱢᱚᱡᱟᱛᱤᱭᱚ ᱞᱮᱠᱷᱟᱱ ᱚᱱᱠᱟ ᱡᱮᱢᱚᱱ ᱠᱚᱱᱵᱷᱟᱨᱴ ᱜᱟᱱᱚᱜᱼᱟ, ᱛᱚᱠᱷᱚᱱ ᱫᱚ ᱠᱚᱱᱵᱷᱟᱨᱴ ᱠᱟᱛᱮᱫ ᱜᱮ ᱚᱱᱟ ᱫᱚ ᱚᱱᱩᱯᱟᱛ ᱦᱩᱭᱩᱜᱼᱟ᱾ ᱟᱨ ᱡᱩᱫᱤ ᱱᱚᱰᱮ ᱠᱤᱞᱳᱢᱤᱴᱟᱨ ᱛᱟᱦᱮᱸ ᱠᱚᱜ ᱠᱮᱭᱟ ᱢᱤᱫᱴᱟᱝ ᱫᱚ, ᱟᱨ ᱢᱤᱫᱴᱟᱝ ᱫᱚ ᱛᱟᱦᱮᱸ ᱠᱚᱜ ᱠᱮᱭᱟ ᱠᱮᱡᱤ ᱛᱟᱦᱮᱸ ᱠᱚᱜ ᱠᱮᱭᱟ, ᱛᱟᱦᱞᱮ ᱚᱱᱟ ᱫᱚ ᱠᱤᱱᱛᱩ ᱥᱚᱢᱯᱩᱨᱱᱚ ᱟᱞᱟᱫᱟ ᱟᱞᱟᱫᱟ ᱵᱷᱮᱜᱟᱨ ᱵᱷᱮᱜᱟᱨ ᱮᱠᱚᱠ ᱠᱤᱱ ᱯᱟᱲᱟᱜ ᱠᱟᱱᱟ᱾ ᱠᱟᱨᱚᱱ ᱠᱤᱞᱳᱢᱤᱴᱟᱨ ᱫᱚ ᱦᱩᱭᱩᱜ ᱠᱟᱱᱟ ᱫᱩᱨᱚᱛᱛᱚ ᱨᱮᱭᱟᱜ ᱮᱠᱚᱠ ᱠᱟᱱᱟ, ᱟᱨ ᱠᱮᱡᱤ ᱫᱚ ᱦᱩᱭᱩᱜ ᱠᱟᱱᱟ ᱳᱡᱚᱱ ᱨᱮᱭᱟᱜ ᱯᱚᱨᱤᱢᱟᱯ ᱠᱟᱱᱟ᱾ ᱛᱟᱦᱞᱮ ᱵᱤᱥᱚᱢᱚ ᱡᱟᱛᱤᱭᱚ ᱨᱟᱥᱤ ᱨᱮᱭᱟᱜ ᱚᱱᱩᱯᱟᱛ ᱨᱮᱫᱚ ᱵᱟᱝ ᱦᱩᱭᱩᱜᱼᱟ᱾ ᱢᱤᱢᱤᱫᱴᱟᱝ ᱡᱟᱛᱤᱭᱚ ᱨᱟᱥᱤ ᱨᱮᱭᱟᱜ ᱜᱮ ᱚᱱᱩᱯᱟᱛ ᱦᱩᱭᱩᱜᱼᱟ᱾ ᱩᱱᱠᱤᱱ ᱨᱟᱥᱤ ᱨᱮᱭᱟᱜ ᱦᱚᱸ ᱥᱚᱢᱟᱱ ᱮᱠᱚᱠ ᱨᱮ ᱯᱚᱨᱤᱱᱚᱛᱚ ᱠᱚ ᱦᱩᱭᱩᱜᱼᱟ᱾ ᱡᱮᱢᱚᱱ ᱱᱚᱰᱮ ᱠᱤᱞᱳᱢᱤᱴᱟᱨ ᱟᱨ ᱢᱤᱴᱟᱨ ᱵᱟᱱᱟᱨ ᱜᱮ ᱫᱳᱭᱜᱷᱚ ᱨᱮᱭᱟᱜ ᱮᱠᱚᱠ ᱠᱟᱱᱟ ᱠᱤᱱ, ᱢᱮᱱᱠᱷᱟᱱ ᱱᱩᱠᱤᱱ ᱫᱚ ᱥᱚᱢᱟᱱ ᱮᱠᱚᱠ ᱨᱮᱫᱚ ᱵᱟᱹᱱᱩᱜ ᱠᱤᱱᱟ, ᱥᱚᱢᱟᱱ ᱯᱚᱨᱤᱢᱟᱯ ᱨᱮ ᱢᱟᱯ ᱠᱟᱛᱮ ᱫᱚ ᱵᱟᱹᱱᱩᱜ ᱠᱤᱱᱟ᱾ ᱠᱟᱨᱚᱱ ᱱᱩᱭ ᱫᱚ ᱠᱤᱞᱳᱢᱤᱴᱟᱨ ᱢᱮᱱᱟᱭᱟ, ᱱᱩᱭ ᱫᱚ ᱢᱤᱴᱟᱨ ᱢᱮᱱᱟᱭᱟ᱾ ᱛᱚᱠᱷᱚᱱ ᱫᱚ ᱮᱠᱚᱠ ᱠᱚ ᱴᱷᱤᱠ ᱴᱷᱟᱠ ᱟᱹᱜᱩ ᱠᱚ ᱦᱩᱭᱩᱜᱼᱟ, ᱛᱟᱨᱯᱚᱨᱮ ᱱᱚᱝᱠᱟ ᱚᱱᱩᱯᱟᱛ ᱠᱟᱛᱮ ᱚᱞ ᱠᱟᱛᱮ ᱠᱟᱴᱟ ᱠᱟᱴᱤ ᱡᱟ ᱜᱮ ᱦᱩᱭᱩᱜᱼᱟ, ᱠᱟᱴᱟ ᱠᱟᱴᱤ ᱠᱟᱛᱮ ᱥᱚᱢᱯᱩᱨᱱᱚ ᱪᱷᱳᱴᱚ ᱠᱟᱛᱮ ᱡᱟᱦᱟᱸ ᱦᱩᱭᱩᱜᱼᱟ, ᱚᱱᱟ ᱜᱮ ᱦᱩᱭᱩᱜ ᱠᱟᱱᱟ ᱚᱱᱟ ᱨᱮᱭᱟᱜ ᱚᱱᱩᱯᱟᱛ ᱫᱚ᱾ ᱴᱷᱤᱠ ᱜᱮᱭᱟ? ᱵᱩᱡᱷᱟᱹᱣ ᱧᱟᱢ ᱠᱮᱫ ᱛᱟᱵᱚᱱᱟ ᱯᱮ? ᱪᱚᱞᱚ, ᱱᱚᱣᱟᱴᱟᱜ ᱠᱟᱹᱴᱤᱡ ᱱᱟᱥᱮᱱᱟᱜ ᱞᱟᱹᱭ ᱛᱟᱵᱚᱱ ᱯᱮ ᱛᱟᱦᱞᱮ᱾ 10 ᱠᱮᱡᱤ᱾ ᱚ᱾ 9 ᱜᱨᱟᱢ এর অনুপাত কত? ᱟᱪᱪᱷᱟ, 9 ᱜᱨᱟᱢ ᱵᱟᱝ ᱠᱟᱛᱮ 900 ᱜᱨᱟᱢ ᱠᱟᱜ ᱠᱟᱹᱱᱟᱹᱧ᱾ ᱪᱚᱞᱚ, ᱱᱚᱣᱟᱴᱟᱜ ᱞᱟᱹᱭ ᱛᱟᱵᱚᱱ ᱯᱮ ᱛᱤᱱᱟᱹᱜ ᱦᱩᱭᱩᱜᱼᱟ ᱱᱚᱣᱟ ᱨᱮᱱᱟᱜ ᱚᱱᱩᱯᱟᱛ? 10 ᱠᱮᱡᱤ ᱟᱨ 900 ᱜᱨᱟᱢ, ᱮᱨ ᱚᱱᱩᱯᱟᱛ ᱠᱚᱛᱚ? ᱛᱤᱱᱟᱹᱜ ᱦᱩᱭᱩᱜ ᱛᱟᱵᱚᱱᱟ ᱞᱟᱹᱭ ᱛᱟᱵᱚᱱ ᱯᱮ ᱠᱟᱹᱴᱤᱡ᱾ ᱛᱤᱱᱟᱹᱜ ᱦᱩᱭᱩᱜ ᱠᱟᱱ ᱛᱟᱵᱚᱱᱟ? ᱡᱟᱦᱟᱸᱭ ᱢᱤᱫ ᱦᱚᱲ ᱜᱟᱱ ᱞᱟᱹᱭ ᱯᱮ, ᱠᱚᱨᱟᱣ ᱫᱟᱲᱮᱭᱟᱫᱟ ᱥᱮ ᱵᱟᱝ? ᱞᱟᱹᱭ ᱛᱟᱵᱚᱱ᱾ 1:9᱾ ᱟᱪᱪᱷᱟ, ᱟᱪᱪᱷᱟ, ᱴᱷᱤᱠ ᱜᱮᱭᱟ᱾ ᱛᱟᱦᱞᱮ ᱱᱚᱰᱮ ᱟᱵᱚ ᱠᱮᱡᱤ ᱨᱮ ᱢᱮᱱᱟᱭᱟ, ᱛᱟᱦᱞᱮ ᱠᱮᱡᱤ ᱠᱷᱚᱱ ᱮᱠᱴᱩ ᱜᱩᱱ ᱠᱟᱛᱮ ᱜᱮ ᱥᱩᱵᱤᱫᱷᱟᱜᱼᱟ, ᱜᱨᱟᱢ ᱨᱮᱵᱚᱱ ᱤᱫᱤᱭᱮᱭᱟ, ᱛᱟᱦᱞᱮ 1000 ᱛᱮ ᱜᱩᱱᱚᱜᱼᱟ᱾ ᱛᱟᱦᱞᱮ 10 ᱜᱩᱱᱤᱛᱚ 1000 ᱜᱩᱱᱚᱜᱼᱟ᱾ ᱵᱮᱥ, ᱚᱱᱩᱯᱟᱛ 900 ᱜᱨᱟᱢ ᱫᱚ 900 ᱜᱨᱟᱢ ᱜᱮ ᱛᱟᱦᱮᱱᱟ᱾ 100᱾ ᱤᱱᱟᱹ ᱛᱟᱭᱚᱢ ᱠᱟᱴᱟᱠᱟᱴᱤ ᱠᱟᱛᱮ ᱪᱷᱳᱴᱳ ᱠᱟᱛᱮ ᱡᱟ ᱮᱱᱥᱟᱨ ᱦᱩᱭᱩᱜᱼᱟ, ᱤᱱᱟᱹ ᱛᱟᱭᱚᱢ ᱠᱟᱴᱟᱠᱟᱴᱤ ᱠᱟᱛᱮ ᱡᱟ ᱪᱷᱳᱴᱳ ᱠᱟᱛᱮ ᱮᱱᱥᱟᱨ ᱦᱩᱭᱩᱜᱼᱟ ᱚᱱᱟᱜᱮ᱾ ᱟᱵᱚ ᱱᱚᱰᱮ ᱢᱩᱪᱟᱹᱫ ᱢᱩᱪᱟᱹᱫ ᱥᱚᱝᱠᱷᱟ ᱫᱚᱠᱚ ᱜᱮᱫᱚᱜᱼᱟ᱾ ᱛᱟᱦᱞᱮ ᱱᱚᱰᱮ ᱢᱩᱪᱟᱹᱫ ᱨᱮ ᱵᱟᱨᱭᱟ ᱟᱨ ᱱᱩᱠᱤᱱ ᱢᱩᱪᱟᱹᱫ ᱨᱮ ᱵᱟᱨᱭᱟ ᱠᱤᱱ ᱜᱮᱫ ᱮᱱᱟ ᱥᱚᱝᱠᱷᱟ᱾ ᱟᱨ ᱫᱚ ᱠᱤᱱᱛᱩ 9 ᱥᱟᱛᱮ ᱱᱩᱠᱤᱱ 10 ᱫᱚ ᱚᱠᱚᱭᱴᱟᱜ ᱜᱮ ᱵᱟᱝ ᱠᱤᱱ ᱜᱮᱫᱚᱜᱼᱟ᱾ ᱛᱟᱦᱞᱮ 10 ᱜᱩᱱᱤᱛᱚ 10, ᱵᱟᱨᱭᱟ ᱠᱤᱱ ᱥᱟᱨᱮᱡ ᱮᱱᱟ, 10 10 ᱦᱩᱭᱩᱜ ᱠᱟᱱᱟ 100᱾ ᱚᱱᱩᱯᱟᱛ 9, 9 ᱫᱚ ᱦᱩᱭᱱᱟ 9᱾ ᱛᱟᱦᱞᱮ ᱱᱚᱣᱟ ᱜᱮ ᱦᱩᱭᱱᱟ ᱱᱚᱣᱟ ᱨᱮᱱᱟᱜ ᱩᱛᱛᱚᱨ᱾ ᱚᱱᱠᱟ ᱪᱮ 2 ᱱᱚᱢᱵᱚᱨ ᱵᱚᱱ ᱚᱞᱟ᱾ 4 ᱴᱟᱠᱟ ও 25 পয়সার অনুপাত কত? ᱞᱟᱹᱭ ᱛᱟᱵᱚᱱ ᱯᱮ᱾ 4 টাকা ও 25 পয়সার অনুপাত কত? 16 অনুপাত 1। ᱟᱪᱪᱷᱟ, ᱵᱟᱹᱠᱤ ᱠᱚ? 16:1. ᱟᱪᱪᱷᱟ, ᱛᱟᱦᱞᱮ ᱵᱷᱤᱱᱟᱹ ᱵᱷᱤᱱᱟᱹᱜ ᱠᱟᱱ ᱛᱟᱵᱚᱱᱟ, ᱦᱚᱭᱛᱳ ᱡᱟᱦᱟᱸᱭᱟᱜ ᱵᱟᱝ ᱡᱟᱦᱟᱸᱭᱟᱜ ᱫᱚ ᱵᱷᱩᱞᱩᱜ ᱠᱟᱱᱟ᱾ ᱪᱚᱞᱚ ᱵᱟᱹᱠᱤ ᱠᱚ ᱞᱟᱹᱭ ᱛᱟᱵᱚᱱ ᱯᱮ᱾ 16 ᱚᱱᱩᱯᱟᱛ 1᱾ ᱟᱪᱪᱷᱟ, ᱪᱚᱞᱚ᱾ ᱛᱟᱦᱞᱮ ᱴᱟᱠᱟ ᱯᱚᱭᱥᱟ ᱨᱮᱭᱟᱜ ᱦᱤᱥᱟᱹᱵ ᱫᱚ ᱥᱟᱱᱟᱢ ᱠᱚᱜᱮ ᱵᱚᱱ ᱵᱟᱲᱟᱭᱟ᱾ 1 ᱯᱚᱭᱥᱟ, 2 ᱯᱚᱭᱥᱟ, 3 ᱯᱚᱭᱥᱟ, 4 ᱯᱚᱭᱥᱟ, ᱱᱚᱝᱠᱟ ᱠᱟᱛᱮ 25 ᱯᱚᱭᱥᱟ᱾ 25 ᱯᱚᱭᱥᱟ ᱜᱮ ᱟᱵᱚ ᱫᱚᱵᱚᱱ ᱢᱮᱛᱟᱜ ᱠᱟᱱᱟ 4 ᱟᱱᱟ᱾ ᱟᱨ ᱵᱟᱨᱭᱟ 25 ᱯᱚᱭᱥᱟ ᱛᱮ, ᱢᱟᱱᱮ 25 25 50, 50 ᱯᱚᱭᱥᱟ, ᱚᱱᱟ ᱫᱚᱠᱚ ᱢᱮᱛᱟᱜ ᱠᱟᱱᱟ 8 ᱟᱱᱟ᱾ ᱟᱨ ᱵᱟᱨᱭᱟ 8 ᱟᱱᱟ ᱛᱮ, ᱢᱟᱱᱮ 50 ᱯᱞᱟᱥ 50, ᱢᱟᱱᱮ 100 ᱯᱚᱭᱥᱟ ᱛᱮ ᱦᱩᱭᱩᱜᱼᱟ 1 ᱴᱟᱠᱟ᱾ ᱛᱟᱦᱞᱮ ᱱᱚᱰᱮ ᱫᱚ ᱡᱚᱛᱚ ᱯᱚᱭᱥᱟ ᱨᱮᱵᱚᱱ ᱯᱚᱨᱤᱱᱚᱛᱚᱭᱟ᱾ ᱛᱟᱦᱞᱮ 4 ᱴᱟᱠᱟ, ᱛᱟᱦᱞᱮ ᱯᱚᱭᱥᱟ ᱨᱮ ᱯᱚᱨᱤᱱᱚᱛᱚ ᱞᱮᱠᱷᱟᱱ ᱫᱚ 100 ᱛᱮ ᱜᱩᱱᱚᱜᱼᱟ᱾ 4 ᱴᱟᱠᱟ ᱥᱚᱢᱟᱱ ᱠᱚᱛᱚ ᱯᱚᱭᱥᱟ? ᱛᱟᱦᱞᱮ 1 ᱴᱟᱠᱟ ᱥᱚᱢᱟᱱ ᱫᱚ ᱦᱩᱭᱩᱜ ᱠᱟᱱᱟ 100 ᱯᱚᱭᱥᱟ᱾ ᱛᱟᱦᱞᱮ 4 ᱴᱟᱠᱟ ᱥᱚᱢᱟᱱ ᱠᱚᱛᱚ ᱯᱚᱭᱥᱟ? ᱢᱟᱱᱮ 4 ᱮ ᱜᱩᱱᱚᱜᱼᱟ, ᱛᱚᱵᱮ ᱠᱷᱟᱱ ᱜᱮ ᱯᱚᱭᱥᱟ ᱨᱮ ᱠᱚᱱᱵᱷᱟᱨᱴ ᱮᱱᱟᱭ᱾ ᱟᱨ ᱱᱚᱰᱮ 25 ᱫᱚ 25 ᱜᱮ ᱢᱮᱱᱟᱭᱟ᱾ ᱪᱚᱞᱚ, ᱤᱱᱟᱹ ᱛᱟᱭᱚᱢ ᱠᱟᱴᱟᱠᱟᱴᱤ ᱠᱟᱛᱮ ᱡᱟ ᱦᱩᱭᱩᱜᱼᱟ ᱚᱱᱟ ᱦᱩᱭᱩᱜ ᱠᱟᱱᱟ ᱮᱱᱥᱟᱨ᱾ ᱛᱟᱦᱞᱮ 25 ᱮᱠᱮ 25 ᱟᱨ 4 25 ᱥᱟᱝ 100᱾ ᱛᱟᱦᱞᱮ ᱱᱩᱠᱤᱱ ᱫᱚ 4 4 ᱠᱤᱱ ᱜᱩᱱᱚᱜᱼᱟ, ᱢᱟᱱᱮ 4 4 ᱦᱩᱭᱩᱜ ᱠᱟᱱᱟ 16, ᱚᱱᱩᱯᱟᱛ ᱦᱩᱭᱩᱜ ᱠᱟᱱᱟ 1᱾ ᱢᱟᱱᱮ ᱱᱚᱜᱼᱚ ᱱᱚᱝᱠᱟ ᱠᱟᱛᱮ ᱥᱚᱢᱚᱡᱟᱛᱤᱭᱚ ᱮᱠᱚᱠ ᱨᱮᱭᱟᱜ ᱥᱚᱢᱚ ᱯᱚᱨᱤᱢᱟᱯ ᱨᱮ ᱨᱩᱯᱟᱱᱛᱚᱨ ᱠᱟᱛᱮ ᱠᱟᱴᱟᱠᱟᱴᱤ ᱠᱟᱛᱮ ᱡᱟᱦᱟᱸ ᱮᱱᱥᱟᱨ ᱦᱩᱭᱩᱜᱼᱟ, ᱱᱚᱣᱟ ᱜᱮ ᱦᱩᱭᱩᱜ ᱠᱟᱱᱟ ᱚᱱᱩᱯᱟᱛ᱾ ᱵᱮᱥ, ᱴᱷᱤᱠ ᱜᱮᱭᱟ, ᱪᱚᱞᱚ ᱵᱚᱱ ᱧᱮᱞ ᱞᱮᱠᱚ ᱜᱮ ᱛᱟᱦᱞᱮ᱾ ᱤᱱᱟᱹ ᱛᱟᱭᱚᱢ ᱚᱱᱩᱯᱟᱛ ᱨᱮᱭᱟᱜ ᱯᱨᱚᱠᱟᱨᱵᱷᱮᱫ ᱢᱮᱱᱟᱜᱼᱟ᱾ ᱚᱱᱩᱯᱟᱛ ᱨᱮᱭᱟᱜ ᱦᱚᱸ ᱠᱤᱪᱷᱩ ᱦᱟᱹᱴᱤᱧ ᱢᱮᱱᱟᱜ ᱠᱚᱣᱟ᱾ ᱟᱪᱪᱷᱟ, ᱱᱚᱰᱮ ᱠᱟᱹᱴᱤᱡ ᱵᱚᱱ ᱧᱮᱞ ᱞᱮᱜᱮ᱾ ᱯᱨᱚᱛᱷᱚᱢ ᱨᱮ ᱡᱟᱦᱟᱸᱭ ᱛᱟᱦᱮᱱᱟᱭ ᱢᱤᱫᱴᱮᱱ, ᱢᱟᱱᱮ ᱱᱩᱠᱩ ᱫᱚ ᱢᱤᱢᱤᱫᱴᱟᱝ ᱢᱤᱢᱤᱫᱴᱟᱝ ᱯᱚᱫ ᱠᱚ ᱢᱮᱛᱟ ᱠᱚᱣᱟ᱾ ᱯᱨᱚᱛᱷᱚᱢ ᱨᱮ ᱡᱟᱦᱟᱸᱭ ᱛᱟᱦᱮᱱᱟ ᱩᱱᱤ ᱫᱚᱠᱚ ᱢᱮᱛᱟᱭ ᱠᱟᱱᱟ ᱯᱩᱨᱵᱚ ᱯᱚᱫ᱾ ᱩᱛᱛᱚᱨ ᱯᱚᱫ᱾ ᱟᱨ ᱯᱚᱨᱮ ᱨᱮ ᱡᱟᱦᱟᱸᱭ ᱛᱟᱦᱮᱱᱟ ᱩᱱᱤ ᱫᱚ ᱩᱛᱛᱚᱨ ᱯᱚᱫ᱾ ᱦᱮᱸ, ᱩᱱᱤ ᱫᱚᱠᱚ ᱢᱮᱛᱟᱭᱟ ᱩᱛᱛᱚᱨ ᱯᱚᱫ ᱠᱚ ᱢᱮᱛᱟᱭᱟ᱾ ᱯᱨᱚᱛᱷᱚᱢ ᱨᱮ ᱡᱟᱦᱟᱸᱭ ᱛᱟᱦᱮᱱᱟ ᱩᱱᱤ ᱫᱚᱠᱚ ᱢᱮᱛᱟᱭ ᱠᱟᱱᱟ ᱯᱩᱨᱵᱚ ᱯᱚᱫ, ᱟᱨ ᱯᱚᱨᱮ ᱨᱮ ᱡᱟᱦᱟᱸᱭ ᱛᱟᱦᱮᱱᱟ ᱩᱱᱤ ᱫᱚᱠᱚ ᱢᱮᱛᱟᱭ ᱠᱟᱱᱟ ᱩᱛᱛᱚᱨ ᱯᱚᱫ᱾ ᱤᱱᱟᱹ ᱛᱟᱭᱚᱢ ᱚᱱᱩᱯᱟᱛ ᱨᱮᱱᱟᱜ ᱦᱟᱹᱴᱤᱧ ᱵᱚᱱ ᱧᱮᱞᱟ, ᱚᱱᱩᱯᱟᱛ ᱫᱚ ᱛᱤᱱᱟᱹᱜ ᱨᱚᱠᱚᱢ ᱞᱮᱠᱟᱱᱟ ᱠᱚ᱾ ᱛᱟᱦᱞᱮ ᱚᱱᱩᱯᱟᱛᱮᱨ ᱯᱨᱚᱠᱟᱨᱵᱷᱮᱫ᱾ ᱛᱟᱦᱞᱮ ᱢᱤᱫᱴᱮᱱ ᱫᱚ ᱠᱟᱱᱟᱭ ᱜᱩᱨᱩ ᱚᱱᱩᱯᱟᱛ᱾ ᱛᱟᱦᱞᱮ ᱜᱩᱨᱩ ᱚᱱᱩᱯᱟᱛ ᱫᱚ ᱚᱠᱚᱭ ᱠᱚ ᱢᱮᱛᱟ ᱠᱚ ᱠᱟᱱᱟ? যে অনুপাতের পূর্বপদ উত্তর পদ অপেক্ষা বড়, উত্তর পদ অপেক্ষা বড়, তাকে গুরু অনুপাত বলে। ᱡᱟᱥᱴ ᱱᱚᱣᱟ ᱠᱚᱫᱚ ᱱᱟᱥᱮᱱᱟᱜ ᱫᱤᱥᱟᱹ ᱫᱚᱦᱚ ᱠᱟᱜ ᱛᱟᱵᱚᱱ᱾ ᱡᱟᱦᱟᱸ ᱠᱚᱨᱮ ᱯᱨᱚᱥᱱᱚ ᱡᱩᱫᱤ ᱟᱹᱪᱩᱨ ᱟᱹᱪᱩᱨ ᱛᱮᱠᱚ ᱚᱞ ᱠᱟᱜᱼᱟ, ᱟᱨ ᱱᱚᱝᱠᱟ ᱵᱷᱟᱵ ᱛᱮᱠᱚ ᱵᱮᱱᱟᱣ ᱠᱟᱜᱼᱟ, ᱦᱚᱭᱛᱳ ᱚᱱᱟ ᱠᱚᱨᱮ ᱩᱱ ᱥᱚᱢᱚᱭ ᱟᱞᱚᱵᱚᱱ ᱜᱷᱟᱵᱲᱟᱜ ᱢᱟ, ᱚᱱᱟ ᱦᱚᱛᱮᱡ ᱛᱮ ᱵᱟᱲᱟᱭ᱾ ᱜᱩᱨᱩ ᱢᱟᱱᱮ ᱥᱟᱱᱟᱢ ᱠᱚᱜᱮ ᱵᱚᱱ ᱵᱟᱲᱟᱭᱟ ᱡᱮ ᱟᱵᱚ ᱫᱚ ᱜᱩᱨᱩ ᱵᱟᱵᱟ, ᱜᱩᱨᱩ ᱵᱟᱵᱟ ᱫᱚ ᱡᱚᱛᱚ ᱠᱷᱚᱱᱮ ᱞᱟᱹᱴᱩ᱾ ᱚᱱᱠᱟ ᱠᱟᱛᱮ ᱜᱮ ᱱᱚᱣᱟ ᱜᱩᱨᱩ ᱚᱱᱩᱯᱟᱛ ᱫᱚ ᱚᱠᱚᱭ ᱠᱚ ᱢᱮᱛᱟᱭ ᱠᱟᱱᱟ? ᱛᱟᱦᱞᱮ ᱯᱩᱨᱵᱚ ᱯᱚᱫ ᱢᱟᱱᱮ ᱯᱨᱚᱛᱷᱚᱢ ᱨᱮᱱ ᱡᱚᱠᱷᱚᱱ ᱞᱟᱹᱴᱩᱭ ᱛᱟᱦᱮᱱᱟ ᱟᱨ ᱯᱚᱨ ᱨᱮᱱ ᱦᱩᱰᱤᱧ ᱛᱟᱦᱮᱱᱟ, ᱚᱱᱟ ᱜᱮ ᱢᱮᱛᱟᱜ ᱠᱟᱱᱟ ᱜᱩᱨᱩ ᱚᱱᱩᱯᱟᱛ᱾ ᱛᱟᱦᱞᱮ ᱱᱚᱰᱮ ᱵᱚᱱ ᱚᱞ ᱫᱟᱲᱮᱭᱟᱜ ᱠᱮᱭᱟ 15:3, ᱯᱨᱚᱛᱷᱚᱢ ᱨᱮ ᱞᱟᱹᱴᱩ ᱜᱮᱭᱟ᱾ 7:4 ᱵᱚᱱ ᱚᱞ ᱫᱟᱲᱮᱭᱟᱜᱼᱟ, 5:2 ᱵᱚᱱ ᱚᱞ ᱫᱟᱲᱮᱭᱟᱜᱼᱟ᱾ ᱱᱚᱣᱟ ᱠᱚ ᱡᱚᱛᱚ ᱠᱚ ᱦᱩᱭᱩᱜ ᱠᱟᱱᱟ ᱠᱚ ᱜᱩᱨᱩ ᱚᱱᱩᱯᱟᱛ᱾ ᱜᱩᱨᱩ ᱚᱱᱩᱯᱟᱛ ᱢᱟᱱᱮ ᱦᱩᱭᱩᱜ ᱠᱟᱱᱟ ᱜᱩᱨᱩ ᱵᱟᱵᱟ ᱯᱨᱚᱛᱷᱚᱢ ᱨᱮ ᱞᱟᱹᱴᱩᱭᱤᱡ ᱛᱟᱦᱮᱱᱟᱭ᱾ ᱛᱟᱦᱞᱮ ᱱᱚᱣᱟ ᱯᱨᱚᱛᱷᱚᱢ ᱨᱮ 15 ᱞᱟᱹᱴᱩ ᱜᱮᱭᱟ, ᱯᱚᱨᱮ ᱨᱮᱱ ᱩᱛᱛᱚᱨ ᱯᱚᱫ ᱠᱷᱚᱱ᱾ ᱱᱚᱰᱮ 7 ᱦᱚᱸ ᱞᱟᱹᱴᱩ ᱜᱮᱭᱟᱭ, ᱯᱚᱨᱮ ᱨᱮᱱ 4 ᱠᱷᱚᱱ ᱞᱟᱹᱴᱩ ᱜᱮᱭᱟ ᱩᱛᱛᱚᱨ ᱯᱚᱫ ᱠᱷᱚᱱ᱾ ᱱᱚᱰᱮ 2 ᱠᱷᱚᱱ ᱦᱚᱸ 5 ᱮ ᱞᱟᱹᱴᱩ ᱜᱮᱭᱟ, ᱱᱚᱣᱟ ᱫᱚ ᱢᱮᱛᱟᱜ ᱠᱟᱱᱟ ᱜᱩᱨᱩ ᱚᱱᱩᱯᱟᱛ᱾ ᱚᱱᱟ ᱨᱮᱭᱟᱜ ᱵᱤᱯᱚᱨᱤᱛ ᱜᱮᱠᱚ ᱢᱮᱛᱟᱜ ᱠᱟᱱᱟ ᱞᱩᱠᱷᱩ ᱚᱱᱩᱯᱟᱛ᱾ ᱡᱮ ᱚᱱᱩᱯᱟᱛᱮ ᱯᱩᱨᱵᱚ ᱯᱚᱫ, ᱯᱨᱚᱛᱷᱚᱢ ᱨᱮ ᱯᱚᱫ ᱫᱚ ᱩᱛᱛᱚᱨ ᱯᱚᱫ ᱚᱯᱮᱠᱠᱷᱟ ᱪᱷᱳᱴᱳᱭ ᱛᱟᱦᱮᱱᱟ, ᱢᱟᱱᱮ ᱯᱚᱨᱮᱱ ᱯᱚᱫ ᱚᱯᱮᱠᱠᱷᱟ ᱩᱱᱤ ᱫᱚ ᱪᱷᱳᱴᱳᱭ ᱛᱟᱦᱮᱱᱟ, ᱚᱱᱟ ᱠᱚ ᱢᱮᱛᱟᱜ ᱠᱟᱱᱟ ᱞᱩᱠᱷᱩ ᱚᱱᱩᱯᱟᱛ᱾ ᱛᱟᱦᱞᱮ ᱡᱟ ᱜᱮᱵᱚᱱ ᱚᱞ ᱫᱟᱲᱮᱭᱟᱜᱼᱟ, 2:3 ᱱᱚᱝᱠᱟ ᱵᱚᱱ ᱚᱞ ᱫᱟᱲᱮᱭᱟᱜᱼᱟ, 5:11 ᱵᱚᱱ ᱚᱞ ᱫᱟᱲᱮᱭᱟᱜᱼᱟ, ᱢᱟᱱᱮ ᱯᱨᱚᱛᱷᱚᱢ ᱨᱮᱱ ᱦᱩᱰᱤᱧ ᱮ ᱛᱟᱦᱮᱱᱟ, 7:16 ᱵᱚᱱ ᱚᱞ ᱫᱟᱲᱮᱭᱟᱜᱼᱟ, ᱱᱚᱝᱠᱟ ᱵᱚᱱ ᱚᱞ ᱫᱟᱲᱮᱭᱟᱜᱼᱟ᱾ ᱛᱟᱦᱞᱮ ᱱᱚᱣᱟ ᱜᱮ ᱦᱩᱭᱩᱜ ᱠᱟᱱᱟ ᱠᱚ ᱜᱩᱨᱩ ᱚᱱᱩᱯᱟᱛ ᱟᱨ ᱞᱩᱠᱷᱩ ᱚᱱᱩᱯᱟᱛ ᱫᱚ᱾ ᱜᱩᱨᱩ ᱢᱟᱱᱮ ᱯᱨᱚᱛᱷᱚᱢ ᱨᱮᱱ ᱞᱟᱹᱴᱩᱭ ᱛᱟᱦᱮᱱᱟ, ᱟᱨ ᱞᱩᱠᱷᱩ ᱢᱟᱱᱮ ᱞᱩᱠᱷᱩ ᱠᱟᱛᱷᱟ ᱨᱮ ᱚᱨᱛᱷᱚ ᱜᱮ ᱦᱩᱭᱩᱜ ᱠᱟᱱᱟ ᱪᱷᱳᱴᱳ, ᱛᱟᱦᱞᱮ ᱯᱨᱚᱛᱷᱚᱢ ᱨᱮ ᱪᱷᱳᱴᱳᱭ ᱛᱟᱦᱮᱱᱟ, ᱯᱚᱨᱮ ᱨᱮᱱ ᱵᱚᱲᱚᱭ ᱛᱟᱦᱮᱱᱟ᱾ ᱪᱚᱞᱚ, ᱤᱱᱟᱹ ᱛᱟᱭᱚᱢ ᱟᱨᱚ ᱪᱮᱫ ᱪᱮᱫ ᱚᱱᱩᱯᱟᱛ ᱠᱚ ᱢᱮᱱᱟᱜ ᱠᱚᱣᱟ? ᱥᱟᱢᱟᱱᱱᱚ ᱚᱱᱩᱯᱟᱛ, ᱡᱮ ᱚᱱᱩᱯᱟᱛᱮ ᱯᱩᱨᱵᱚ ᱯᱚᱫ ᱟᱨ ᱩᱛᱛᱚᱨ ᱯᱚᱫ ᱥᱚᱢᱟᱱ, ᱯᱩᱨᱵᱚ ᱯᱚᱫ ᱟᱨ ᱩᱛᱛᱚᱨ ᱯᱚᱫ ᱥᱚᱢᱟᱱ ᱥᱚᱢᱟᱱ ᱠᱤᱱ ᱛᱟᱦᱮᱱᱟ, ᱛᱟᱠᱮ ᱥᱟᱢᱟᱱᱱᱚ ᱚᱱᱩᱯᱟᱛ ᱵᱚᱞᱮ᱾ ᱢᱟᱱᱮ ᱯᱨᱚᱛᱷᱚᱢ ᱯᱚᱫ, ᱢᱟᱱᱮ ᱯᱩᱨᱵᱚ ᱯᱚᱫ ᱟᱨ ᱩᱛᱛᱚᱨ ᱯᱚᱫ ᱵᱟᱱᱟᱨ ᱜᱮ ᱥᱚᱢᱟᱱ ᱥᱚᱢᱟᱱ ᱠᱤᱱ ᱛᱟᱦᱮᱱᱟ᱾ ᱢᱟᱱᱮ ᱱᱚᱣᱟ ᱨᱮᱭᱟᱜ ᱚᱱᱩᱯᱟᱛ ᱫᱚ ᱥᱚᱵ ᱥᱚᱢᱚᱭ 1:1 ᱦᱩᱭᱩᱜᱼᱟ᱾ ᱠᱟᱨᱚᱱ 2:2, ᱱᱚᱣᱟ ᱦᱚᱸ ᱠᱟᱴᱟᱠᱟᱴᱤ ᱠᱟᱛᱮ ᱫᱚ ᱛᱤᱱᱟᱹᱜ ᱦᱩᱭᱩᱜᱼᱟ? 1:1 ᱦᱩᱭᱩᱜᱼᱟ᱾ ᱦᱚᱭᱛᱳ 3:3 ᱦᱩᱭᱱᱟ, 10:10 ᱦᱩᱭᱱᱟ᱾ ᱢᱟᱱᱮ ᱡᱚᱛᱚ ᱥᱚᱢᱟᱱ ᱥᱚᱢᱟᱱ ᱠᱚ ᱛᱟᱦᱮᱸ ᱞᱮᱱᱠᱷᱟᱱ ᱯᱩᱨᱵᱚ ᱯᱚᱫ, ᱩᱛᱛᱚᱨ ᱯᱚᱫ, ᱚᱱᱟ ᱜᱮᱠᱚ ᱢᱮᱛᱟᱜ ᱠᱟᱱᱟ ᱥᱟᱢᱟᱱᱱᱚ ᱚᱱᱩᱯᱟᱛ᱾ ᱤᱱᱟᱹ ᱛᱟᱭᱚᱢ ᱵᱮᱥᱛᱚ ᱵᱟ ᱵᱤᱯᱚᱨᱤᱛ ᱚᱱᱩᱯᱟᱛ ᱫᱚ ᱚᱠᱟᱴᱟᱜ ᱠᱚ ᱢᱮᱛᱟᱜ ᱠᱟᱱᱟ? ᱵᱮᱥᱛᱚ ᱵᱟ ᱵᱤᱯᱚᱨᱤᱛ ᱚᱱᱩᱯᱟᱛ᱾ ᱢᱮᱱᱫᱟ ᱫᱩᱴᱤ ᱚᱱᱩᱯᱟᱛᱮᱨ ᱢᱚধ্যে একটির পূর্বপদ ও উত্তরপদ যখন অপরটির উত্তরপদ পূর্বপদের সাথে সমান হয়, তখন একটি অনুপাতকে অপরটির ব্যস্ত অনুপাত বলে। ᱛᱟᱦᱞᱮ ᱟᱥᱚᱞ ᱠᱟᱛᱷᱟ ᱫᱚ ᱦᱩᱭᱩᱜ ᱠᱟᱱᱟ, ᱢᱤᱫᱴᱟᱝ ᱚᱱᱩᱯᱟᱛ ᱨᱮ ᱥᱚᱸᱜᱮ ᱟᱨ ᱢᱤᱫᱴᱟᱝ ᱚᱱᱩᱯᱟᱛ ᱡᱩᱫᱤ ᱵᱤᱯᱚᱨᱤᱛ ᱦᱩᱭᱩᱜᱼᱟ, ᱢᱟᱱᱮ ᱯᱩᱨᱵᱚ ᱯᱚᱫ ᱫᱚ ᱩᱛᱛᱚᱨ ᱯᱚᱫ ᱠᱟᱱᱟᱭ ᱟᱨ ᱩᱛᱛᱚᱨ ᱯᱚᱫ ᱫᱚ ᱯᱩᱨᱵᱚ ᱯᱚᱫ ᱠᱟᱱᱟᱭ, ᱚᱱᱟ ᱜᱮᱠᱚ ᱢᱮᱛᱟᱜ ᱠᱟᱱᱟ ᱵᱤᱯᱚᱨᱤᱛ ᱥᱮ ᱵᱮᱥᱛᱚ ᱚᱱᱩᱯᱟᱛ᱾ ᱡᱮᱢᱚᱱ ᱱᱚᱝᱠᱟ ᱡᱩᱫᱤ ᱵᱚᱱ ᱚᱞᱟ A ᱚᱱᱩᱯᱟᱛ B, ᱱᱚᱣᱟ ᱨᱮᱭᱟᱜ ᱵᱤᱯᱚᱨᱤᱛ ᱚᱱᱩᱯᱟᱛ ᱫᱚ, ᱵᱤᱯᱚᱨᱤᱛ ᱚᱱᱩᱯᱟᱛ ᱫᱚ ᱱᱚᱣᱟ ᱨᱮᱱᱟᱜ ᱟᱹᱪᱩᱨ ᱛᱮ, ᱢᱟᱱᱮ ᱯᱩᱨᱵᱚ ᱯᱚᱫ ᱫᱚᱭ ᱩᱛᱛᱚᱨ ᱯᱚᱫᱚᱜᱼᱟ, ᱩᱛᱛᱚᱨ ᱯᱚᱫ ᱫᱚᱭ ᱯᱩᱨᱵᱚ ᱯᱚᱫᱚᱜᱼᱟ, ᱢᱟᱱᱮ B ᱚᱱᱩᱯᱟᱛ A ᱦᱩᱭᱩᱜᱼᱟ, ᱱᱚᱝᱠᱟ ᱦᱩᱭᱩᱜᱼᱟ᱾ ᱤᱱᱟᱹ ᱛᱟᱭᱚᱢ ᱡᱩᱫᱤ ᱦᱩᱭᱩᱜ ᱠᱟᱱᱟ C ᱚᱱᱩᱯᱟᱛ D ᱦᱩᱭ ᱠᱚᱜ ᱠᱮᱭᱟ, ᱱᱚᱣᱟ ᱨᱮᱭᱟᱜ ᱵᱤᱯᱚᱨᱤᱛ ᱚᱱᱩᱯᱟᱛ ᱫᱚ ᱦᱩᱭᱩᱜ ᱠᱟᱱᱟ D ᱚᱱᱩᱯᱟᱛ C, ᱢᱟᱱᱮ ᱩᱞᱴᱟᱹᱜ ᱟᱠᱚ, ᱵᱤᱯᱚᱨᱤᱛ ᱠᱟᱛᱷᱟ ᱢᱟᱱᱮ ᱵᱚᱱ ᱵᱟᱲᱟᱭ ᱜᱮᱭᱟ, ᱚᱱᱟ ᱨᱮᱱᱟᱜ ᱩᱞᱴᱟᱹ ᱛᱮ᱾ ᱛᱟᱭ ᱱᱚᱜᱼᱚ ᱱᱚᱝᱠᱟ ᱠᱚ ᱦᱩᱭᱩᱜᱼᱟ ᱵᱤᱯᱚᱨᱤᱛ ᱚᱱᱩᱯᱟᱛ ᱫᱚ᱾ ᱡᱩᱫᱤ ᱥᱚᱝᱠᱷᱟ ᱠᱷᱮᱛᱨᱮ ᱵᱚᱱ ᱚᱞ ᱠᱮᱭᱟ, 5 ᱚᱱᱩᱯᱟᱛ 11 ᱵᱚᱱ ᱚᱞ ᱠᱮᱭᱟ, 15᱾ ᱱᱚᱣᱟ ᱨᱮᱱᱟᱜ ᱵᱮᱥᱛᱚ ᱚᱱᱩᱯᱟᱛ ᱵᱤᱯᱚᱨᱤᱛ ᱚᱱᱩᱯᱟᱛ ᱫᱚ ᱦᱩᱭ ᱠᱚᱜ ᱠᱮᱭᱟ, ᱦᱮᱸ, 11 ᱚᱱᱩᱯᱟᱛ 5 ᱦᱩᱭ ᱠᱚᱜ ᱠᱮᱭᱟ᱾ ᱦᱳᱭ, ᱛᱟᱦᱞᱮ ᱱᱚᱜᱼᱚ ᱱᱚᱝᱠᱟ ᱠᱚ ᱟᱹᱪᱩᱨᱚᱜᱼᱟ ᱵᱤᱯᱚᱨᱤᱛ ᱥᱮ ᱵᱮᱥᱛᱚ ᱚᱱᱩᱯᱟᱛ ᱫᱚ᱾ ᱪᱚᱞᱚ, ᱤᱱᱟᱹ ᱛᱟᱭᱚᱢ ᱵᱚᱱ ᱧᱮᱞ ᱠᱚᱣᱟ ᱯᱚᱨᱮ ᱡᱳᱜᱤᱠ ᱥᱮ ᱢᱤᱥᱨᱚ ᱚᱱᱩᱯᱟᱛ᱾ ᱡᱳᱜᱤᱠ ᱥᱮ ᱢᱤᱥᱨᱚ ᱚᱱᱩᱯᱟᱛ ᱫᱚ ᱚᱠᱟᱴᱟᱜ ᱠᱚ ᱢᱮᱛᱟᱜ ᱠᱟᱱᱟ? দুই বা ততোধিক অনুপাতের, ᱢᱟᱱᱮ ᱠᱚᱢᱯᱚᱠᱠᱷᱮ ᱵᱟᱨᱭᱟ ᱚᱱᱩᱯᱟᱛ ᱫᱚ ᱛᱟᱦᱮᱱ ᱪᱟᱹᱭ, ᱵᱟᱝᱠᱷᱟᱱ ᱚᱱᱟ ᱠᱷᱚᱱ ᱵᱮᱥᱤ᱾ তাহলে অনকান অনুপাত ক্ষেত্রে দুই বা ততোধিক অনুপাতের পূর্ব পদগুলির গুণফলকে পূর্ব পদ, পূর্ব পদগুলির গুণফলকে পূর্ব পদ ধরে এবং উত্তর পদগুলির গুণফলকে উত্তর পদ ধরে যে অনুপাত পাওয়া যায় তাকে যৌগিক অনুপাত বলে। ᱢᱟᱱᱮ ᱫᱩᱭ ᱵᱟ ᱛᱚᱛᱚᱫᱷᱤᱠ ᱚᱱᱩᱯᱟᱛ ᱠᱚ ᱛᱟᱦᱮᱱᱟ, ᱵᱟᱨᱭᱟ ᱠᱷᱚᱱ ᱟᱨ ᱵᱮᱥᱤ ᱜᱟᱱ ᱚᱱᱩᱯᱟᱛ ᱠᱚ ᱛᱟᱦᱮᱱᱟ᱾ ᱩᱱᱠᱩ ᱨᱮᱭᱟᱜ ᱯᱩᱨᱵᱚ ᱯᱚᱫ ᱠᱚ ᱨᱮᱭᱟᱜ ᱜᱩᱱᱯᱷᱚᱞ ᱫᱚ ᱯᱩᱨᱵᱚ ᱯᱚᱫ ᱢᱤᱫᱴᱟᱝ ᱵᱚᱱ ᱥᱟᱵ ᱠᱮᱫᱮᱭᱟ, ᱟᱨ ᱩᱛᱛᱚᱨ ᱯᱚᱫ ᱠᱚᱨᱮᱱᱟᱜ ᱜᱩᱱᱯᱷᱚᱞ ᱫᱚ ᱩᱛᱛᱚᱨ ᱯᱚᱫ ᱵᱚᱱ ᱥᱟᱵ ᱠᱟᱛᱮ ᱡᱟᱦᱟᱸ ᱢᱤᱫᱴᱟᱝ ᱚᱱᱩᱯᱟᱛ ᱛᱮᱭᱟᱨᱚᱜ ᱠᱟᱱᱟ, ᱚᱱᱟᱜᱮ ᱡᱳᱜᱤᱠ ᱚᱱᱩᱯᱟᱛ ᱥᱮ ᱢᱤᱥᱨᱚ ᱚᱱᱩᱯᱟᱛ ᱠᱚ ᱢᱮᱛᱟᱜ ᱠᱟᱱᱟ᱾ ᱡᱩᱫᱤ ᱩᱫᱟᱦᱚᱨᱚᱱ ᱦᱤᱥᱟᱹᱵ ᱛᱮᱵᱚᱱ ᱢᱮᱱᱟ, ᱛᱟᱦᱞᱮ A ᱚᱱᱩᱯᱟᱛ B, ᱱᱚᱣᱟ ᱢᱤᱫᱴᱟᱝ ᱚᱱᱩᱯᱟᱛ ᱠᱟᱱᱟ, ᱠᱚᱢᱟ ᱠᱟᱛᱮᱧ ᱚᱞ ᱮᱫᱟ᱾ ᱮᱨᱯᱚᱨ C ᱚᱱᱩᱯᱟᱛ D, ᱱᱚᱣᱟ ᱢᱤᱫᱴᱟᱝ ᱚᱱᱩᱯᱟᱛ ᱠᱟᱱᱟ᱾ ᱮᱨᱯᱚᱨ ᱦᱚᱭᱛᱳ P ᱚᱱᱩᱯᱟᱛ Q, ᱱᱚᱣᱟ ᱢᱤᱫᱴᱟᱝ ᱚᱱᱩᱯᱟᱛ ᱠᱟᱱᱟ᱾ ᱛᱟᱦᱞᱮ ᱱᱚᱰᱮ ᱫᱚ ᱛᱤᱱᱟᱹᱜ ᱚᱱᱩᱯᱟᱛ ᱢᱮᱱᱟᱜ ᱠᱚᱣᱟ? ᱯᱮᱭᱟ ᱢᱮᱱᱟᱜ ᱠᱚᱣᱟ᱾ ᱩᱱᱤ ᱢᱤᱫᱴᱟᱝ, ᱟᱨ ᱱᱩᱭ ᱢᱤᱫᱴᱟᱝ ᱵᱟᱨᱭᱟ, ᱟᱨ ᱱᱩᱭ ᱢᱤᱫᱴᱟᱝ ᱯᱮᱭᱟ᱾ ᱯᱮᱭᱟ ᱚᱱᱩᱯᱟᱛ ᱢᱮᱱᱟᱜ ᱠᱚᱣᱟ᱾ ᱛᱟᱦᱞᱮ ᱫᱩᱭ ᱵᱟ ᱛᱚᱛᱚᱫᱷᱤᱠ ᱛᱟᱦᱮᱱ ᱪᱟᱹᱭ, ᱢᱟᱱᱮ ᱵᱟᱨᱭᱟ ᱵᱟᱝᱠᱷᱟᱱ ᱛᱟᱨ ᱠᱷᱚᱱ ᱟᱨᱚ ᱠᱷᱚᱱ ᱚᱫᱷᱤᱠ ᱠᱚ ᱛᱟᱦᱮᱸ ᱫᱟᱲᱮᱭᱟᱜᱼᱟ᱾ ᱛᱟᱦᱞᱮ ᱩᱱᱠᱩ ᱚᱱᱩᱯᱟᱛ ᱢᱚᱫᱽᱫᱷᱮ ᱨᱮ ᱢᱤᱫᱴᱟᱝ ᱚᱱᱩᱯᱟᱛ ᱨᱮ ᱯᱚᱨᱤᱱᱚᱛᱚ ᱠᱚ ᱦᱩᱭᱩᱜᱼᱟ᱾ ᱪᱮᱫ ᱞᱮᱠᱟ ᱯᱚᱨᱤᱱᱚᱛᱚ ᱠᱚ ᱦᱩᱭᱩᱜᱼᱟ? ᱯᱩᱨᱵᱚ ᱯᱚᱫ, ᱯᱩᱨᱵᱚ ᱯᱚᱫ ᱠᱚ ᱡᱚᱛᱚ ᱜᱩᱱ ᱠᱚ ᱦᱩᱭᱩᱜᱼᱟ᱾ ᱢᱟᱱᱮ ᱯᱩᱨᱵᱚ ᱯᱚᱫ, ᱯᱩᱨᱵᱚ ᱯᱚᱫ ᱠᱚ ᱡᱚᱛᱚ ᱜᱩᱱ ᱠᱚ ᱦᱩᱭᱩᱜᱼᱟ, ᱚᱱᱟ ᱫᱚ ᱯᱩᱨᱵᱚ ᱯᱚᱫ ᱵᱮᱱᱟᱣ ᱦᱩᱭᱩᱜᱼᱟ᱾ ᱛᱟᱦᱞᱮ ᱱᱚᱰᱮ ᱨᱮᱱ A, ᱱᱚᱰᱮ ᱨᱮᱱ C ᱟᱨ ᱱᱚᱰᱮ P, ᱱᱩᱠᱩ ᱠᱚ ᱜᱩᱱᱚᱜᱼᱟ᱾ ᱛᱟᱦᱞᱮ ᱱᱩᱠᱩ ᱜᱩᱱ ᱢᱟᱱᱮ A B C D ᱨᱮᱭᱟᱜ ᱜᱩᱱ ᱢᱟᱱᱮ ᱥᱩᱨ ᱥᱩᱨ ᱚᱞ ᱜᱮᱠᱚ ᱢᱮᱛᱟ ᱠᱚ ᱠᱟᱱᱟ ᱜᱩᱱ᱾ ᱢᱟᱱᱮ A ᱥᱤ ᱯᱤ, ᱱᱚᱣᱟ ᱜᱮ ᱱᱩᱠᱩ ᱠᱚ ᱜᱩᱱ ᱮᱱᱟ᱾ ᱚᱱᱩᱯᱟᱛ, ᱱᱚᱣᱟ ᱫᱚ ᱯᱩᱨᱵᱚ ᱯᱚᱫ ᱵᱚᱱ ᱵᱮᱱᱟᱣ ᱠᱮᱫᱟ, ᱚᱱᱟᱜᱮ ᱢᱮᱱ ᱠᱟᱫᱟᱭ ᱜᱩᱱᱯᱷᱚᱞ ᱠᱮ ᱯᱩᱨᱵᱚ ᱯᱚᱫ ᱫᱷᱚᱨᱮ, ᱮᱵᱚᱝ ᱩᱛᱛᱚᱨ ᱯᱚᱫ ᱜᱩᱞᱤ ᱜᱩᱱᱯᱷᱚᱞ ᱠᱮ ᱩᱛᱛᱚᱨ ᱯᱚᱫ᱾ ᱛᱟᱦᱞᱮ ᱩᱛᱛᱚᱨ ᱯᱚᱫ ᱫᱚ ᱚᱠᱚᱭ ᱠᱟᱱᱟᱭ? ᱱᱚᱰᱮ ᱫᱚ ᱵᱤ ᱠᱟᱱᱟᱭ, ᱱᱚᱰᱮ ᱫᱚ ᱰᱤ ᱠᱟᱱᱟᱭ, ᱦᱮᱸ, ᱱᱚᱰᱮ ᱫᱚ ᱠᱤᱭᱩ ᱠᱟᱱᱟᱭ᱾ ᱛᱟᱦᱞᱮ ᱱᱩᱠᱩ ᱵᱚᱱ ᱚᱞ ᱠᱚᱣᱟ ᱵᱤ, ᱰᱤ ᱟᱨ ᱠᱤᱭᱩ᱾ ᱱᱚᱣᱟ ᱜᱮ ᱦᱩᱭᱱᱟ ᱱᱚᱣᱟ ᱨᱮᱱᱟᱜ ᱚᱱᱩᱯᱟᱛ᱾ ᱡᱩᱫᱤ ᱱᱚᱣᱟ ᱜᱮ ᱵᱟᱥᱛᱚᱵ ᱥᱚᱝᱠᱷᱟ ᱨᱮᱵᱚᱱ ᱮᱯᱞᱟᱭ ᱠᱮᱭᱟ, ᱵᱟᱥᱛᱚᱵ ᱥᱚᱝᱠᱷᱟ ᱨᱮ 2:3, 1:2 ᱟᱨ 5:3᱾ ᱛᱟᱦᱞᱮ ᱱᱚᱣᱟ ᱨᱮᱱᱟᱜ ᱡᱳᱜᱤᱠ ᱚᱱᱩᱯᱟᱛ ᱥᱮ ᱢᱤᱥᱨᱚ ᱚᱱᱩᱯᱟᱛ ᱫᱚ ᱛᱤᱱᱟᱹᱜ ᱦᱩᱭᱩᱜ ᱞᱟᱹᱭ ᱛᱟᱵᱚᱱ? ᱢᱤᱥᱨᱚ ᱚᱱᱩᱯᱟᱛ 10 ᱢᱤᱫᱴᱮᱱ ᱦᱩᱭᱩᱜᱼᱟ᱾ 18, 10:18᱾ ᱟᱪᱪᱷᱟ, ᱛᱟᱦᱞᱮ ᱯᱨᱚᱛᱷᱚᱢ ᱯᱩᱨᱵᱚ ᱯᱚᱫ ᱯᱩᱨᱵᱚ ᱯᱚᱫ ᱵᱚᱱ ᱜᱩᱱ ᱠᱚᱣᱟ᱾ ᱱᱩᱭ 2, ᱱᱚᱝᱠᱟᱧ ᱚᱞ ᱠᱟᱭ ᱠᱟᱱᱟ, ᱱᱚᱰᱮ 1, ᱱᱩᱭ ᱴᱷᱮᱡ ᱤᱧ ᱚᱞ ᱠᱟᱭ ᱠᱟᱱᱟ, ᱟᱨ ᱱᱚᱰᱮ 5, ᱱᱩᱠᱩᱧ ᱚᱞ ᱠᱟᱜ ᱠᱚᱣᱟ᱾ ᱱᱩᱠᱩ ᱫᱚ ᱯᱩᱨᱵᱚ ᱯᱚᱫ ᱠᱚ ᱦᱩᱭᱩᱜᱼᱟ ᱚᱱᱩᱯᱟᱛ ᱠᱟᱛᱮ᱾ ᱟᱨ ᱩᱛᱛᱚᱨ ᱯᱚᱫ ᱫᱚ ᱚᱠᱚᱭ ᱠᱚ ᱦᱩᱭᱩᱜᱼᱟ? ᱯᱚᱨᱮ ᱨᱮᱱ ᱠᱚ ᱦᱩᱭᱩᱜᱼᱟ ᱩᱛᱛᱚᱨ ᱯᱚᱫ᱾ ᱱᱩᱭ 3, 2, 3᱾ ᱦᱮᱸ, ᱜᱩণᱤᱛᱚ 2 ᱟᱨ ᱜᱩণᱤᱛᱚ 3, ᱱᱩᱠᱩ ᱠᱚ ᱦᱩᱭᱩᱜ ᱠᱟᱱᱟ ᱩᱛᱛᱚᱨ ᱯᱚᱫ᱾ ᱱᱚᱰᱮ ᱠᱷᱚᱱ ᱡᱩᱫᱤ ᱠᱟᱴᱟᱠᱟᱴᱤ ᱠᱚ ᱪᱟᱞᱟᱜᱼᱟ, ᱛᱟᱦᱞᱮ ᱠᱟᱴᱟᱠᱟᱴᱤ ᱠᱚ ᱦᱩᱭᱩᱜᱼᱟ, ᱟᱨ ᱵᱟᱝ ᱠᱚ ᱪᱟᱞᱟᱣ ᱞᱮᱱᱠᱷᱟᱱ ᱵᱟᱝ ᱠᱟᱴᱟᱠᱟᱴᱤ ᱠᱚ ᱦᱩᱭᱩᱜᱼᱟ᱾ ᱪᱚᱞᱚ ᱛᱟᱦᱞᱮ ᱱᱚᱰᱮ ᱠᱚ ᱢᱤᱞᱟᱹᱜ ᱠᱟᱱᱟ, ᱚᱠᱚᱭ ᱢᱤᱞᱟᱹᱜ ᱠᱟᱱᱟ? 2 2 ᱫᱚᱠᱤᱱ ᱢᱤᱞᱟᱹᱜ ᱠᱟᱱᱟ, ᱱᱩᱠᱤᱱ ᱫᱚᱠᱤᱱ ᱜᱮᱫᱚᱜ ᱠᱟᱱᱟ, ᱟᱫᱚ ᱠᱟᱴᱟᱠᱟᱴᱤ ᱵᱟᱝ ᱠᱚ ᱦᱩᱭᱩᱜ ᱠᱟᱱᱟ᱾ ᱟᱨ ᱱᱚᱰᱮ ᱫᱚ ᱦᱩᱭᱩᱜᱼᱟ 5 ᱚᱱᱩᱯᱟᱛ, ᱱᱚᱰᱮ ᱫᱚ ᱦᱩᱭᱩᱜᱼᱟ 3 ᱛᱤᱨᱤᱠᱟ 9᱾ ᱛᱟᱦᱞᱮ 5:9 ᱦᱩᱭᱱᱟ ᱱᱚᱣᱟ ᱨᱮᱭᱟᱜ ᱡᱳᱜᱤᱠ ᱚᱱᱩᱯᱟᱛ ᱥᱮ ᱢᱤᱥᱨᱚ ᱚᱱᱩᱯᱟᱛ᱾ ᱛᱟᱦᱞᱮ ᱡᱳᱜᱤᱠ ᱚᱱᱩᱯᱟᱛ ᱥᱮ ᱢᱤᱥᱨᱚ ᱚᱱᱩᱯᱟᱛ ᱫᱚ ᱪᱮᱫ ᱠᱚ ᱢᱮᱛᱟᱜ ᱠᱟᱱᱟ? ᱫᱩᱭ ᱵᱟ ᱛᱚᱛᱚᱫᱷᱤᱠ ᱚᱱᱩᱯᱟᱛ ᱛᱟᱦᱮᱱ ᱫᱚᱨᱠᱟᱨ, ᱟᱨ ᱚᱱᱟ ᱚᱱᱩᱯᱟᱛ ᱨᱮᱭᱟᱜ ᱯᱩᱨᱵᱚ ᱯᱚᱫ ᱠᱚ ᱜᱩᱱ ᱠᱟᱛᱮ ᱢᱤᱫ ᱴᱷᱮᱱ ᱚᱞ ᱠᱟᱠᱚ ᱦᱩᱭᱩᱜᱼᱟ, ᱟᱨ ᱚᱱᱩᱯᱟᱛ ᱵᱟᱹᱭᱥᱟᱹᱣ ᱠᱟᱛᱮ ᱩᱛᱛᱚᱨ ᱯᱚᱫ ᱠᱚ ᱜᱩᱱ ᱠᱟᱛᱮ ᱢᱤᱫ ᱴᱷᱮᱱ ᱚᱞ ᱠᱟᱛᱮ ᱠᱟᱴᱟᱠᱟᱴᱤ ᱠᱟᱛᱮ ᱡᱟᱦᱟᱸ ᱦᱩᱭᱩᱜ ᱠᱟᱱᱟ, ᱚᱱᱟ ᱫᱚ ᱦᱩᱭᱩᱜ ᱠᱟᱱᱟ ᱡᱳᱜᱤᱠ ᱚᱱᱩᱯᱟᱛ ᱥᱮ ᱢᱤᱥᱨᱚ ᱚᱱᱩᱯᱟᱛ᱾ ᱴᱷᱤᱠ ᱜᱮᱭᱟ? ᱥᱟᱱᱟᱢ ᱠᱚᱯᱮ ᱵᱩᱡᱷᱟᱹᱣ ᱧᱟᱢ ᱠᱮᱫ ᱛᱟᱵᱚᱱᱟ ᱥᱮ? ᱮᱠᱴᱩ ᱞᱟᱹᱭ ᱛᱟᱵᱚᱱ ᱯᱮ ᱱᱟᱥᱮᱱᱟᱜ᱾ ᱢᱤᱥᱨᱚ ᱚᱱᱩᱯᱟᱛ ᱥᱮ ᱡᱳᱜᱤᱠ ᱚᱱᱩᱯᱟᱛ ᱵᱩᱡᱷᱟᱹᱣ ᱧᱟᱢ ᱠᱟᱱᱟ ᱯᱟᱞᱮᱱ? ᱵᱮᱥ, ᱡᱟᱦᱟᱸᱭ ᱡᱩᱫᱤ ᱵᱟᱝ ᱯᱮ ᱵᱩᱡᱷᱟᱹᱣ ᱧᱟᱢᱟ, ᱮᱠᱴᱩ ᱯᱮ ᱞᱟᱹᱭᱟ᱾ ᱪᱚᱞᱚ, ᱤᱱᱟᱹ ᱛᱟᱭᱚᱢ ᱵᱚᱱ ᱧᱮᱞ ᱞᱮᱜᱮ ᱡᱮ ᱫᱤᱜᱩᱱᱟᱱᱩᱯᱟᱛ ᱥᱮ ᱫᱤᱜᱟᱱᱩᱯᱟᱛ ᱫᱚ ᱚᱠᱟᱴᱟᱜ ᱠᱚ ᱢᱮᱛᱟᱜᱼᱟ᱾ তাহলে কোনো অনুপাতের পূর্বপদ ও উত্তর পদের বর্গের অনুপাতকে দ্বিগুণানুপাত সে দ্বিগানুপাত বলে। ᱛᱟᱦᱞᱮ ᱡᱟᱦᱟᱸᱴᱟᱜ ᱢᱤᱫᱴᱟᱝ ᱚᱱᱩᱯᱟᱛ ᱨᱮᱭᱟᱜ ᱜᱮ ᱯᱩᱨᱵᱚ ᱯᱚᱫ ᱟᱨ ᱩᱛᱛᱚᱨ ᱯᱚᱫ ᱨᱮᱭᱟᱜ ᱡᱩᱫᱤ ᱵᱚᱨᱜᱚ ᱵᱚᱱ ᱠᱚᱨᱟᱣ ᱠᱟᱜᱼᱟ, ᱚᱱᱟᱜᱮ ᱫᱤᱜᱩᱱᱟᱱᱩᱯᱟᱛ ᱠᱚ ᱢᱮᱛᱟᱜ ᱠᱟᱱᱟ ᱥᱮ ᱫᱤᱜᱟᱱᱩᱯᱟᱛ ᱠᱚ ᱢᱮᱛᱟᱜ ᱠᱟᱱᱟ᱾ ᱛᱟᱦᱞᱮ A ᱚᱱᱩᱯᱟᱛ B᱾ Duplicate ratio ᱵᱟᱝ? ᱦᱮᱸ, ᱞᱟᱹᱭ ᱢᱮ᱾ ᱥᱟᱵ ᱰᱩᱯᱞᱤᱠᱮᱴ ᱦᱩᱭᱩᱜᱼᱟ ᱤᱝᱞᱤᱥ ᱛᱮ, ᱚᱱᱟ ᱜᱮᱞᱤᱧ ᱢᱮᱱᱫᱟ᱾ ᱪᱮᱫ ᱠᱚ ᱢᱮᱛᱟᱜᱼᱟ ᱤᱝᱞᱤᱥ ᱛᱮ, ᱞᱟᱹᱭ ᱢᱮ? ᱥᱟᱵ ᱰᱩᱯᱞᱤᱠᱮᱴ ᱨᱮᱥᱤᱭᱳ ᱠᱟᱱᱟ ᱥᱮ 6 ᱱᱚᱢᱵᱚᱨ ᱫᱚ, ᱟᱨ 7 ᱱᱚᱢᱵᱚᱨ ᱫᱚ ᱴᱨᱤᱯᱞᱤᱠᱮᱴ ᱨᱮᱥᱤᱭᱳ ᱵᱟᱝ? ᱦᱮᱸ, ᱱᱚᱣᱟ ᱫᱚ ᱦᱩᱭᱩᱜ ᱠᱟᱱᱟ ᱰᱩᱯᱞᱤᱠᱮᱴ ᱨᱮᱥᱤᱭᱳ᱾ ᱤᱝᱞᱤᱥ ᱛᱮᱜᱮ ᱤᱭᱟᱹ ᱦᱩᱭ ᱠᱟᱱᱟ ᱥᱮ ᱟᱫᱚ᱾ ᱤᱝᱞᱤᱥ ᱛᱮ ᱱᱚᱰᱮ ᱫᱚ ᱟᱫᱚ ᱵᱟᱹᱧ ᱚᱞ ᱠᱟᱫᱟ᱾ ᱱᱚᱰᱮ ᱡᱩᱫᱤ ᱵᱚᱱ ᱚᱞ ᱠᱟᱜᱼᱟ, ᱱᱚᱜᱼᱚ ᱱᱚᱝᱠᱟ ᱵᱚᱱ ᱚᱞ ᱠᱟᱜ ᱠᱟᱱᱟ᱾ ᱱᱚᱣᱟ ᱜᱮᱠᱚ ᱢᱮᱛᱟᱜ ᱠᱟᱱᱟ ᱰᱩᱯᱞᱤᱠᱮᱴ ᱨᱮᱥᱤᱭᱳ, ᱦᱮᱸ᱾ A square is to B square. English ᱛᱮ ᱱᱚᱝᱠᱟ ᱠᱚ ᱢᱮᱛᱟᱜᱼᱟ᱾ ᱛᱟᱦᱞᱮ ᱫᱤᱜᱩᱱᱟᱱᱩᱯᱟᱛ ᱥᱮ ᱫᱤᱜᱟᱱᱩᱯᱟᱛ ᱫᱚ ᱚᱠᱟᱴᱟᱜ ᱠᱟᱱᱟ? ᱡᱟᱦᱟᱸᱴᱟᱜ ᱚᱱᱩᱯᱟᱛ ᱠᱚ ᱛᱟᱦᱮᱱᱟ, ᱩᱱᱠᱩ ᱚᱱᱩᱯᱟᱛ ᱨᱮᱭᱟᱜ ᱵᱚᱨᱜᱚ ᱠᱟᱜ ᱦᱩᱭᱩᱜᱼᱟ᱾ ᱛᱟᱦᱞᱮ ᱱᱚᱰᱮ ᱫᱚ A ᱨᱮᱭᱟᱜ ᱵᱚᱨᱜᱚ, ᱢᱟᱱᱮ ᱱᱚᱝᱠᱟ ᱵᱚᱱ ᱚᱞ ᱫᱟᱲᱮᱭᱟᱜᱼᱟ A square ᱚᱱᱩᱯᱟᱛ B ᱨᱮᱭᱟᱜ ᱵᱚᱨᱜᱚ, ᱱᱚᱝᱠᱟ ᱦᱩᱭᱩᱜ ᱠᱟᱱᱟ B square. ᱡᱩᱫᱤ ᱥᱚᱝᱠᱷᱟ ᱠᱷᱮᱛᱨᱮ ᱵᱚᱱ ᱚᱞ ᱠᱮᱭᱟ 2 ᱚᱱᱩᱯᱟᱛ 3, ᱛᱟᱦᱞᱮ ᱛᱤᱱᱟᱹᱜ ᱦᱩᱭ ᱠᱚᱜ ᱠᱮᱭᱟ ᱱᱚᱣᱟ ᱨᱮᱱᱟᱜ ᱫᱤᱜᱩᱱᱟᱱᱩᱯᱟᱛ? ᱢᱟᱱᱮ 2 ᱨᱮᱱ ᱥᱠᱚᱭᱟᱨ ᱚᱱᱩᱯᱟᱛ 3 ᱨᱮᱱ ᱥᱠᱚᱭᱟᱨ᱾ ᱛᱤᱱᱟᱹᱜ ᱦᱩᱭ ᱠᱚᱜ ᱠᱮᱭᱟ ᱛᱟᱦᱞᱮ? 2 ᱜᱩণᱤᱛ 2, 2 ᱨᱮᱱ ᱥᱠᱚᱭᱟᱨ ᱢᱟᱱᱮ ᱵᱟᱨᱭᱟ 2 ᱜᱩᱱ ᱠᱟᱛᱮ ᱢᱮᱱᱟᱜ ᱠᱷᱟᱱ 2 ᱫᱩᱜᱩᱱᱮ 4 ᱦᱩᱭᱩᱜᱼᱟ, ᱚᱱᱩᱯᱟᱛ᱾ ᱟᱨ 3 ᱨᱮᱱ ᱥᱠᱚᱭᱟᱨ ᱢᱟᱱᱮ 3 ᱛᱤᱨᱤᱠᱟ 9 ᱦᱩᱭᱩᱜᱼᱟ᱾ ᱡᱩᱫᱤ 5 ᱚᱱᱩᱯᱟᱛ 11 ᱦᱩᱭᱩᱜᱼᱟ, ᱱᱚᱣᱟ ᱨᱮᱱᱟᱜ ᱫᱤᱜᱩᱱᱟᱱᱩᱯᱟᱛ ᱫᱚ ᱛᱤᱱᱟᱹᱜ ᱦᱩᱭᱩᱜᱼᱟ ᱞᱟᱹᱭ ᱛᱟᱵᱚᱱ ᱯᱮ? ᱢᱟᱱᱮ 5 ᱨᱮᱱ ᱥᱠᱚᱭᱟᱨ ᱚᱱᱩᱯᱟᱛ 11 ᱨᱮᱱ ᱥᱠᱚᱭᱟᱨ᱾ ᱛᱤᱱᱟᱹᱜ ᱦᱩᱭᱩᱜᱼᱟ? 121᱾ 5 5 ᱫᱚ ᱦᱩᱭᱩᱜᱼᱟ 25, ᱦᱮᱸ ᱥᱮ ᱵᱟᱝ? ᱟᱨ 11 ᱜᱩণᱤᱛ 11 ᱛᱤᱱᱟᱹᱜ? 121᱾ ᱦᱮᱸ, 100, ᱢᱟᱱᱮ ᱱᱚᱝᱠᱟ ᱦᱩᱭᱩᱜᱼᱟ᱾ ᱛᱟᱦᱞᱮ ᱫᱤᱜᱩᱱᱟᱱᱩᱯᱟᱛ ᱥᱮ ᱫᱤᱜᱟᱱᱩᱯᱟᱛ ᱥᱮ ᱰᱩᱯᱞᱤᱠᱮᱴ ᱚᱱᱩᱯᱟᱛ ᱨᱮᱥᱤᱭᱳ ᱫᱚ ᱚᱱᱟ ᱨᱮᱭᱟᱜ ᱵᱚᱨᱜᱚ ᱦᱩᱭᱩᱜᱼᱟ᱾ ᱪᱚᱞᱚ ᱚᱱᱠᱟᱜᱮ ᱛᱨᱤᱜᱩᱱᱟᱱᱩᱯᱟᱛ, ᱱᱚᱣᱟ ᱫᱚᱠᱚ ᱚᱠᱟᱴᱟᱜ ᱠᱚ ᱢᱮᱛᱟᱜ ᱠᱟᱱᱟ? ᱱᱚᱣᱟ ᱫᱚ ᱜᱷᱚᱱᱚ ᱦᱩᱭᱩᱜᱼᱟ᱾ ᱜᱷᱚᱱᱚ᱾ কোনো অনুপাতের পূর্বপদ আর উত্তরপদ ঘন করে যে নতুন অনুপাত পাওয়া যায় তাকে ত্রিগুণানুপাত বলে। ᱱᱚᱣᱟ ᱫᱚ ᱦᱩᱭᱩᱜᱼᱟ ᱜᱷᱚᱱᱚ ᱠᱟᱠᱚ ᱦᱩᱭᱩᱜᱼᱟ, ᱠᱤᱭᱩᱵ ᱠᱟᱠᱚ ᱦᱩᱭᱩᱜᱼᱟ᱾ ᱴᱨᱤᱯᱞᱤᱠᱮᱴ ᱨᱮᱥᱤᱭᱳ ᱵᱟᱝ? ᱦᱮᱸ᱾ ᱱᱚᱣᱟ ᱫᱚ ᱦᱩᱭ ᱠᱚᱜ ᱠᱮᱭᱟ A Q ᱚᱱᱩᱯᱟᱛ B Q. ᱡᱩᱫᱤ 2 ᱟᱨ 3 ᱦᱩᱭ ᱠᱚᱜ ᱠᱮᱭᱟ, ᱛᱟᱦᱞᱮ ᱛᱤᱱᱟᱹᱜ ᱦᱩᱭ ᱠᱚᱜ ᱛᱟᱵᱚᱱ ᱠᱮᱭᱟ ᱞᱟᱹᱭ ᱛᱟᱵᱚᱱ ᱯᱮ? 8, 27᱾ 2 ᱨᱮᱱ ᱠᱤᱭᱩᱵ ᱟᱨ 3 ᱨᱮᱱ ᱠᱤᱭᱩᱵ, ᱢᱟᱱᱮ ᱦᱩᱭᱩᱜ ᱠᱟᱱᱟ 8 ᱦᱩᱭ ᱠᱚᱜ ᱠᱮᱭᱟ, ᱟᱨ ᱱᱚᱣᱟ ᱦᱩᱭ ᱠᱚᱜ ᱠᱮᱭᱟ 27᱾ ᱟᱨ ᱱᱚᱝᱠᱟ ᱠᱟᱛᱮ ᱠᱚ ᱦᱩᱭᱩᱜᱼᱟ᱾ ᱛᱨᱤᱜᱩᱱ ᱚᱱᱩᱯᱟᱛ ᱫᱚ ᱱᱚᱝᱠᱟ ᱦᱩᱭᱩᱜᱼᱟ᱾ ᱡᱩᱫᱤ ᱡᱟᱦᱟᱱᱟᱜ ᱯᱨᱚᱥᱱᱚ ᱵᱷᱤᱛᱤᱨ ᱠᱷᱚᱱ ᱟᱹᱪᱩᱨ ᱠᱟᱛᱮ ᱠᱚ ᱮᱢ ᱟᱫᱟ ᱡᱮ ᱱᱚᱣᱟ ᱨᱮᱱᱟᱜ ᱛᱨᱤᱜᱩᱱ ᱚᱱᱩᱯᱟᱛ ᱫᱚ ᱱᱤᱱᱟᱹᱜ ᱠᱟᱱᱟ, ᱛᱟᱦᱞᱮ A ᱨᱮᱱᱟᱜ ᱢᱟᱱ ᱫᱚ ᱛᱤᱱᱟᱹᱜ ᱦᱩᱭᱩᱜᱼᱟ ᱥᱮ B ᱨᱮᱱᱟᱜ ᱢᱟᱱ ᱛᱤᱱᱟᱹᱜ ᱦᱩᱭᱩᱜᱼᱟ, ᱱᱚᱝᱠᱟ ᱵᱷᱟᱵ ᱛᱮᱦᱚᱸ ᱚᱝᱠᱚ ᱛᱟᱦᱮᱸ ᱫᱟᱲᱮᱭᱟᱜᱼᱟ᱾ ᱚᱱᱟ ᱦᱚᱛᱮᱡ ᱛᱮ ᱱᱚᱣᱟ ᱠᱚᱫᱚ ᱵᱟᱲᱟᱭ ᱫᱚᱨᱠᱟᱨ ᱡᱮ ᱛᱨᱤᱜᱩᱱ ᱚᱱᱩᱯᱟᱛ ᱢᱟᱱᱮ ᱦᱩᱭᱩᱜ ᱠᱟᱱᱟ ᱛᱤᱱᱴᱤ ᱜᱩᱱ ᱜᱩᱱᱚᱜ ᱟᱠᱚ, ᱢᱟᱱᱮ ᱜᱷᱚᱱᱚ, ᱯᱮᱭᱟ ᱢᱤᱫᱴᱟᱝ ᱥᱚᱝᱠᱷᱟ ᱜᱩᱱ ᱢᱟᱱᱮ ᱜᱮ ᱠᱚ ᱢᱮᱛᱟᱜ ᱠᱟᱱᱟ ᱜᱷᱚᱱᱚ᱾ ᱵᱮᱥ, ᱪᱚᱞᱚ ᱤᱱᱟᱹ ᱛᱟᱭᱚᱢ ᱪᱮᱫ ᱪᱮᱫ ᱠᱚ ᱢᱮᱱᱟᱜ ᱠᱚᱣᱟ? ᱫᱤᱵᱷᱟᱡᱤᱛ ᱚᱱᱩᱯᱟᱛ, ᱢᱟᱱᱮ ᱚᱱᱟ ᱨᱮᱭᱟᱜ ᱵᱤᱯᱚᱨᱤᱛ ᱞᱮᱠᱟ ᱱᱚᱰᱮ ᱫᱚᱵᱚᱱ ᱧᱟᱢᱟ ᱫᱤᱵᱷᱟᱡᱤᱛ ᱚᱱᱩᱯᱟᱛ᱾ ᱛᱟᱦᱞᱮ ᱚᱱᱟ ᱨᱮᱱᱟᱜ ᱵᱤᱯᱚᱨᱤᱛ ᱫᱚ ᱪᱮᱫ ᱞᱮᱠᱟ? ᱱᱚᱰᱮ ᱫᱚ ᱵᱚᱨᱜᱚᱢᱩᱞ ᱦᱩᱭᱩᱜᱼᱟ᱾ ᱱᱚᱣᱟ ᱠᱚ ᱢᱮᱛᱟᱜ ᱠᱟᱱᱟ ᱥᱟᱵ ᱰᱩᱯᱞᱤᱠᱮᱴ ᱨᱮᱥᱤᱭᱳ ᱤᱝᱨᱮᱡᱤ ᱛᱮ᱾ ᱦᱮᱸ᱾ ᱛᱟᱦᱞᱮ ᱱᱚᱣᱟ ᱫᱚ ᱪᱮᱫ ᱞᱮᱠᱟ? ᱵᱚᱨᱜᱚᱢᱩᱞ ᱠᱚᱨᱟᱣ ᱦᱩᱭᱩᱜᱼᱟ᱾ ᱵᱚᱨᱜᱚᱢᱩᱞ ᱡᱩᱫᱤ ᱵᱚᱱ ᱚᱞᱟ A ᱚᱱᱩᱯᱟᱛ B, ᱱᱚᱣᱟ ᱨᱮᱭᱟᱜ ᱵᱚᱨᱜᱚᱢᱩᱞ ᱫᱚ ᱛᱤᱱᱟᱹᱜ ᱦᱩᱭᱩᱜᱼᱟ ᱛᱟᱦᱞᱮ? ᱨᱩᱴ ᱳᱵᱷᱟᱨ ᱵᱷᱤᱛᱤᱨ ᱨᱮ ᱱᱩᱠᱤᱱ ᱫᱚᱵᱚᱱ ᱚᱞ ᱠᱟᱠᱤᱱᱟ ᱱᱚᱝᱠᱟ᱾ ᱵᱮᱥ, ᱤᱱᱟᱹ ᱛᱟᱭᱚᱢ ᱡᱩᱫᱤ ᱦᱩᱭᱩᱜ ᱠᱷᱟᱱ 4 ᱚᱱᱩᱯᱟᱛ, ᱡᱩᱫᱤ ᱱᱚᱰᱮ ᱦᱩᱭᱩᱜ ᱠᱷᱟᱱ 25, ᱱᱚᱣᱟ ᱨᱮᱭᱟᱜ ᱥᱟᱵ ᱰᱩᱯᱞᱤᱠᱮᱴ ᱨᱮᱥᱤᱭᱳ ᱫᱚ ᱛᱤᱱᱟᱹᱜ ᱦᱩᱭ ᱠᱚᱜ ᱠᱮᱭᱟ? ᱫᱤᱵᱷᱟᱡᱤᱛ ᱚᱱᱩᱯᱟᱛ ᱫᱚ, ᱛᱟᱦᱞᱮ ᱱᱩᱭ 4 ᱨᱮᱭᱟᱜ ᱵᱚᱨᱜᱚᱢᱩᱞ ᱠᱚᱨᱟᱣ ᱦᱩᱭᱩᱜ ᱠᱮᱭᱟ ᱟᱨ 25 ᱨᱮᱭᱟᱜ ᱵᱚᱨᱜᱚᱢᱩᱞ ᱠᱚᱨᱟᱣ ᱦᱩᱭᱩᱜ ᱠᱮᱭᱟ᱾ ᱛᱟᱦᱞᱮ ᱛᱤᱱᱟᱹᱜ ᱦᱩᱭ ᱠᱚᱜ ᱠᱮᱭᱟ ᱞᱟᱹᱭ ᱛᱟᱵᱚᱱ ᱯᱮ? 2:5᱾ ᱛᱟᱦᱞᱮ 4 ᱨᱮᱭᱟᱜ ᱵᱚᱨᱜᱚᱢᱩᱞ ᱫᱚ ᱦᱩᱭᱩᱜ ᱠᱟᱱᱟ 2 ᱟᱨ 25 ᱨᱮᱭᱟᱜ ᱵᱚᱨᱜᱚᱢᱩᱞ ᱫᱚ ᱦᱩᱭᱩᱜ ᱠᱟᱱᱟ 5᱾ ᱢᱟᱱᱮ ᱵᱟᱨᱭᱟ ᱠᱷᱚᱱ ᱢᱤᱫᱴᱟᱝ ᱥᱚᱝᱠᱷᱟ ᱚᱰᱚᱠᱚᱜᱼᱟ᱾ ᱢᱟᱱᱮ 4 ᱢᱟᱱᱮ 2 ᱜᱩᱱᱤᱛᱚ 2 ᱵᱚᱱ ᱚᱞ ᱫᱟᱲᱮᱭᱟᱜᱼᱟ, 25 ᱢᱟᱱᱮ 5 ᱜᱩᱱᱤᱛᱚ 5 ᱵᱚᱱ ᱚᱞ ᱫᱟᱲᱮᱭᱟᱜᱼᱟ᱾ ᱛᱟᱦᱞᱮ ᱵᱚᱨᱜᱚᱢᱩᱞ ᱨᱮᱭᱟᱜ ᱱᱤᱭᱚᱢ ᱫᱚ ᱦᱩᱭᱩᱜ ᱠᱟᱱᱟ ᱡᱚᱲᱟ ᱨᱮ ᱢᱤᱫᱴᱟᱝ ᱠᱚ ᱚᱰᱚᱠᱚᱜᱼᱟ, ᱚᱱᱟ ᱠᱚ ᱵᱚᱨᱜᱚᱢᱩᱞ᱾ ᱛᱟᱦᱞᱮ ᱱᱚᱰᱮ ᱵᱟᱨᱭᱟ 2 ᱢᱚᱫᱽᱫᱷᱮ ᱨᱮ ᱢᱤᱫᱴᱟᱝ 2 ᱠᱟᱱᱟ, ᱵᱟᱨᱭᱟ 5 ᱢᱚᱫᱽᱫᱷᱮ ᱢᱤᱫᱴᱟᱝ 5 ᱠᱤᱱ ᱚᱰᱚᱠ᱾ ᱡᱩᱫᱤ ᱱᱚᱰᱮ ᱵᱚᱱ ᱚᱞ ᱠᱮᱭᱟ 81 ᱚᱱᱩᱯᱟᱛ 121, ᱱᱚᱣᱟ ᱨᱮᱭᱟᱜ ᱫᱤᱵᱷᱟᱡᱤᱛ ᱚᱱᱩᱯᱟᱛ ᱫᱚ ᱛᱤᱱᱟᱹᱜ ᱦᱩᱭ ᱠᱚᱜ ᱠᱮᱭᱟ ᱞᱟᱹᱭ ᱛᱟᱵᱚᱱ? ᱫᱤᱵᱷᱟᱡᱤᱛ ᱚᱱᱩᱯᱟᱛ ᱛᱤᱱᱟᱹᱜ ᱦᱩᱭᱩᱜᱼᱟ? 9:11᱾ ᱦᱮᱸ, 81 ᱢᱟᱱᱮ ᱦᱩᱭᱩᱜ ᱠᱟᱱᱟ ᱵᱟᱨᱭᱟ 9, 9 ᱜᱩণᱤᱛ 9᱾ ᱛᱟᱦᱞᱮ 9 ᱚᱱᱩᱯᱟᱛ ᱦᱩᱭᱩᱜᱼᱟ, ᱵᱟᱨᱭᱟ 9 ᱢᱚᱫᱽᱫᱷᱮ ᱢᱤᱫᱴᱮᱱ᱾ 171 ᱦᱩᱭᱩᱜ ᱠᱟᱱᱟ 11 ᱜᱩণᱤᱛ 11, ᱚᱱᱟ ᱫᱚ ᱦᱩᱭᱩᱜ ᱠᱟᱱᱟ 11᱾ ᱛᱟᱦᱞᱮ ᱫᱤᱵᱷᱟᱡᱤᱛ ᱚᱱᱩᱯᱟᱛ ᱫᱚᱯᱮ ᱫᱤᱥᱟᱹ ᱠᱟᱫ ᱵᱚᱱᱟ ᱡᱮ ᱚᱱᱟ ᱫᱚ ᱵᱚᱨᱜᱚᱢᱩᱞ ᱠᱚ ᱠᱚᱨᱟᱜᱼᱟ᱾ ᱚᱱᱠᱟᱜᱮ ᱛᱨᱤᱵᱷᱟᱡᱤᱛ ᱚᱱᱩᱯᱟᱛ, ᱴᱨᱤᱯᱞᱤᱠᱮᱴ᱾ ᱱᱚᱣᱟ ᱫᱚ ᱜᱷᱚᱱᱚᱢᱩᱞ ᱠᱚ ᱠᱚᱨᱟᱜᱼᱟ᱾ ᱥᱟᱵ ᱴᱨᱤᱯᱞᱤᱠᱮᱴ᱾ ᱦᱮᱸ᱾ ᱛᱟᱦᱞᱮ ᱱᱚᱰᱮ ᱫᱚ ᱡᱩᱫᱤ ᱟᱵᱚ ᱡᱟᱦᱟᱸᱭ ᱜᱷᱚᱱᱚᱢᱩᱞ ᱠᱚᱨᱟᱣ ᱵᱚᱱ ᱚᱵᱷᱟᱥ ᱟᱠᱟᱫᱟ ᱥᱮ ᱜᱷᱚᱱᱚᱢᱩᱞ ᱵᱚᱱ ᱠᱚᱨᱟᱣ ᱫᱟᱲᱮᱭᱟᱜᱼᱟ, ᱩᱱᱠᱩ ᱫᱚ ᱪᱟᱬᱮ ᱜᱮᱵᱚᱱ ᱧᱟᱢ ᱫᱟᱲᱮᱭᱟᱠᱚᱣᱟ᱾ ᱟᱫᱚ ᱞᱟᱹᱴᱩ ᱞᱟᱹᱴᱩ ᱫᱚ ᱱᱚᱰᱮ ᱫᱚ ᱵᱟᱝ ᱠᱚ ᱛᱟᱦᱮᱱᱟ᱾ ᱞᱟᱹᱴᱩ ᱞᱟᱹᱴᱩ ᱫᱚ ᱵᱟᱝ ᱠᱚ ᱛᱟᱦᱮᱱᱟ, ᱦᱩᱰᱤᱧ ᱦᱩᱰᱤᱧ ᱠᱚ ᱛᱟᱦᱮᱱᱟ᱾ ᱛᱟᱦᱞᱮ ᱡᱩᱫᱤ ᱵᱚᱱ ᱠᱚᱨᱟᱣᱟ A ᱚᱱᱩᱯᱟᱛ B, ᱱᱚᱣᱟ ᱨᱮᱭᱟᱜ ᱛᱨᱤᱵᱷᱟᱡᱤᱛ ᱚᱱᱩᱯᱟᱛ ᱫᱚ ᱚᱠᱟᱴᱟᱜ ᱠᱚ ᱢᱮᱛᱟᱜ ᱠᱟᱱᱟ? ᱛᱟᱦᱞᱮ ᱱᱚᱣᱟ ᱨᱮᱭᱟᱜ ᱦᱚᱸ ᱜᱷᱚᱱᱚᱢᱩᱞ ᱠᱚᱨᱟᱣ ᱦᱩᱭᱩᱜᱼᱟ, ᱛᱟᱦᱞᱮ ᱱᱚᱝᱠᱟ ᱵᱚᱱ ᱚᱞ ᱫᱟᱲᱮᱭᱟᱜᱼᱟ᱾ ᱟᱨ ᱱᱚᱣᱟ ᱨᱮᱭᱟᱜ ᱦᱚᱸ ᱜᱷᱚᱱᱚᱢᱩᱞ ᱠᱚᱨᱟᱣ ᱦᱩᱭᱩᱜᱼᱟ, ᱱᱚᱝᱠᱟ ᱵᱚᱱ ᱚᱞ ᱫᱟᱲᱮᱭᱟᱜᱼᱟ᱾ ᱡᱩᱫᱤ ᱥᱚᱝᱠᱷᱟ ᱨᱮᱭᱟᱜ ᱵᱚᱱ ᱚᱞ ᱠᱮᱭᱟ, ᱡᱩᱫᱤ 2 ᱚᱱᱩᱯᱟᱛ 3 ᱦᱩᱭ ᱠᱚᱜ ᱠᱮᱭᱟ, ᱛᱟᱦᱞᱮ ᱱᱚᱣᱟ ᱦᱚᱸ ᱱᱚᱝᱠᱟ ᱜᱮᱵᱚᱱ ᱚᱞ ᱠᱟᱜ ᱠᱮᱭᱟ, ᱱᱤᱝᱠᱟᱹ ᱜᱮ ᱦᱩᱭ ᱠᱚᱜ ᱠᱮᱭᱟ, ᱱᱤᱝᱠᱟᱹ ᱜᱮ ᱦᱩᱭ ᱠᱚᱜ ᱠᱮᱭᱟ᱾ ᱠᱟᱨᱚᱱ ᱥᱟᱫᱷᱟᱨᱚᱱ ᱥᱚᱝᱠᱷᱟ ᱫᱚ ᱱᱚᱣᱟ ᱨᱮᱱᱟᱜ ᱢᱟᱱᱮ ᱜᱷᱚᱱᱚᱢᱩᱞ ᱫᱚ ᱵᱟᱭ ᱦᱩᱭᱩᱜᱼᱟ᱾ ᱤᱱᱟᱹ ᱛᱟᱭᱚᱢ ᱡᱩᱫᱤ ᱡᱟᱦᱟᱸ ᱫᱚᱠᱚ ᱩᱰᱩᱝᱚᱜᱼᱟ, ᱛᱟᱦᱞᱮ 8 ᱚᱱᱩᱯᱟᱛ ᱡᱩᱫᱤ ᱵᱚᱱ ᱚᱞ, ᱡᱩᱫᱤ 27 ᱵᱚᱱ ᱚᱞ ᱠᱟᱜ ᱠᱮᱭᱟ, ᱛᱤᱱᱟᱹᱜ ᱦᱩᱭᱩᱜᱼᱟ ᱛᱟᱦᱞᱮ ᱱᱚᱣᱟ ᱨᱮᱭᱟᱜ ᱫᱚ? ᱞᱟᱹᱭ ᱛᱟᱵᱚᱱ ᱯᱮ, ᱛᱤᱱᱟᱹᱜ ᱵᱚᱱ ᱧᱟᱢᱟ? ᱛᱤᱱᱟᱹᱜ ᱦᱩᱭᱩᱜ ᱛᱟᱵᱚᱱᱟ? ᱡᱟᱦᱟᱸᱭ ᱜᱮ ᱞᱟᱹᱭ ᱛᱟᱵᱚᱱ ᱯᱮ, ᱱᱚᱣᱟ ᱨᱮᱭᱟᱜ ᱜᱷᱚᱱᱚᱢᱩᱞ ᱠᱚᱨᱟᱣ ᱦᱩᱭᱩᱜᱼᱟ 8 ᱨᱮᱭᱟᱜ, ᱟᱨ 27 ᱨᱮᱭᱟᱜ ᱦᱚᱸ ᱜᱷᱚᱱᱚᱢᱩᱞ ᱠᱚᱨᱟᱣ ᱦᱩᱭᱩᱜᱼᱟ᱾ ᱛᱤᱱᱟᱹᱜ ᱦᱩᱭᱩᱜ ᱛᱟᱵᱚᱱᱟ? ᱜᱷᱚᱱᱚᱢᱩᱞ ᱢᱟᱱᱮ ᱫᱚ ᱦᱩᱭᱩᱜ ᱠᱟᱱᱟ ᱯᱮᱭᱟ ᱠᱷᱚᱱ ᱢᱤᱫᱴᱮᱱ ᱠᱚ ᱚᱰᱚᱠᱚᱜᱼᱟ, ᱦᱮᱸ ᱥᱮ ᱵᱟᱝ? ᱞᱟᱹᱭ ᱛᱟᱵᱚᱱ ᱯᱮ ᱡᱟᱦᱟᱸ ᱜᱮ᱾ ᱛᱤᱱᱟᱹᱜ ᱦᱩᱭᱩᱜ ᱠᱟᱱ ᱛᱟᱵᱚᱱᱟ? ᱟᱸᱡᱚᱢᱚᱜ ᱠᱟᱱᱟ ᱛᱚ? ᱟᱸᱡᱚᱢᱚᱜ ᱠᱟᱱᱟ ᱥᱮ ᱵᱟᱝ, ᱞᱟᱹᱭ ᱛᱟᱵᱚᱱ ᱯᱮ᱾ ᱛᱟᱦᱞᱮ ᱱᱚᱰᱮ ᱫᱚ ᱯᱮᱭᱟ ᱠᱷᱚᱱ ᱢᱤᱫᱴᱟᱝ ᱠᱚ ᱩᱰᱩᱠᱚᱜᱼᱟ᱾ ᱱᱩᱭ 8 ᱡᱩᱫᱤ ᱵᱚᱱ ᱵᱷᱟᱸᱜᱟᱣ ᱮᱭᱟ, ᱛᱟᱦᱞᱮ ᱛᱤᱱᱟᱹᱜ ᱫᱩᱭ ᱵᱚᱱ ᱧᱟᱢ ᱠᱚᱣᱟ? ᱯᱮᱭᱟ ᱫᱩᱭ ᱵᱚᱱ ᱧᱟᱢ ᱠᱚᱣᱟ᱾ ᱛᱟᱦᱞᱮ ᱢᱤᱫᱴᱟᱝ ᱫᱩᱭ ᱦᱩᱭᱩᱜᱼᱟ᱾ ᱟᱨ ᱱᱚᱰᱮ ᱡᱩᱫᱤ, ᱦᱮᱸ, 27 ᱡᱩᱫᱤ ᱵᱚᱱ ᱵᱷᱟᱸᱜᱟᱣ ᱮᱭᱟ, ᱛᱟᱦᱞᱮ ᱯᱮᱭᱟ ᱛᱤᱱ ᱵᱚᱱ ᱧᱟᱢᱮᱭᱟ, ᱛᱟᱦᱞᱮ ᱦᱩᱭᱩᱜ ᱠᱟᱱᱟ 2:3᱾ ᱛᱟᱦᱞᱮ ᱫᱤᱵᱷᱟᱡᱤᱛ ᱚᱱᱩᱯᱟᱛ ᱫᱚ ᱦᱩᱭᱩᱜ ᱠᱟᱱᱟ ᱠᱚ ᱵᱚᱨᱜᱚᱢᱩᱞ ᱠᱚᱨᱟᱣ ᱦᱩᱭᱩᱜᱼᱟ, ᱟᱨ ᱛᱨᱤᱵᱷᱟᱡᱤᱛ ᱚᱱᱩᱯᱟᱛ ᱫᱚ ᱦᱩᱭᱩᱜ ᱠᱟᱱᱟ ᱜᱷᱚᱱᱚᱢᱩᱞ ᱠᱚᱨᱟᱣ ᱦᱩᱭᱩᱜᱼᱟ᱾ ᱪᱚᱞᱚ, ᱤᱱᱟᱹ ᱛᱟᱭᱚᱢ ᱵᱚᱱ ᱧᱮᱞ ᱠᱚᱣᱟ᱾ ᱵᱮᱥ᱾ ᱛᱟᱦᱞᱮ ᱚᱱᱩᱯᱟᱛ ᱥᱚᱢᱯᱚᱨᱠᱮ ᱨᱮᱱᱟᱜ ᱫᱷᱟᱨᱚᱱᱟ ᱫᱚ ᱱᱚᱰᱮ ᱦᱟᱹᱨᱤᱡ ᱜᱮ ᱛᱟᱦᱮᱸ ᱠᱟᱱ ᱛᱟᱵᱚᱱᱟ᱾ ᱚᱱᱩᱯᱟᱛ ᱨᱮᱭᱟᱜ ᱫᱚ ᱚᱝᱠᱚ ᱠᱚᱫᱚ ᱛᱟᱭᱚᱢ ᱥᱮᱫ ᱨᱮᱱᱟᱜ ᱠᱚ ᱦᱟᱸᱜ ᱠᱚᱨᱟᱣ ᱠᱚᱵᱚᱱ᱾ ᱛᱟᱦᱞᱮ ᱱᱚᱰᱮ ᱦᱟᱹᱨᱤᱡ ᱞᱟᱹᱭ ᱛᱟᱵᱚᱱ ᱯᱮ, ᱚᱠᱚᱭ ᱠᱚ ᱵᱟᱝᱯᱮ ᱵᱩᱡᱷᱟᱹᱣ ᱧᱟᱢ ᱫᱟᱲᱮᱭᱟᱫᱟ᱾ ᱡᱟᱦᱟᱸᱭ ᱠᱚ ᱵᱟᱝᱯᱮ ᱵᱩᱡᱷᱟᱹᱣ ᱧᱟᱢ ᱞᱮᱫ ᱛᱟᱵᱚᱱ ᱠᱷᱟᱱ ᱮᱠᱴᱩ ᱞᱟᱹᱭ ᱛᱟᱵᱚᱱ ᱯᱮ᱾ ᱚᱠᱚᱭ ᱠᱚᱣᱟᱜ ᱥᱚᱢᱚᱥᱥᱟ ᱵᱟᱹᱱᱩᱜᱼᱟ? ᱵᱟᱹᱱᱩᱜᱼᱟ, ᱛᱟᱭ ᱛᱚ? ᱟᱪᱪᱷᱟ, ᱪᱚᱞᱚ ᱛᱟᱦᱞᱮ ᱱᱤᱛᱚᱜ ᱫᱚᱵᱚᱱ ᱧᱮᱞᱟ ᱥᱚᱢᱟᱱᱩᱯᱟᱛ᱾ ᱛᱟᱦᱞᱮ ᱥᱚᱢᱟᱱᱩᱯᱟᱛ ᱫᱚ ᱚᱠᱟᱴᱟᱜ ᱠᱚ ᱢᱮᱛᱟᱜ ᱠᱟᱱᱟ? ᱱᱚᱰᱮ ᱠᱟᱹᱴᱤᱡ ᱵᱚᱱ ᱧᱮᱞ ᱞᱮᱜᱮ᱾ ᱫᱩᱴᱤ ᱚᱱᱩᱯᱟᱛ, দুটি অনুপাত পরস্পর সমান হলে, দুটি অনুপাত যদি পরস্পর ᱠᱤᱱ ᱥᱚᱢᱟᱱᱚᱜᱼᱟ, তাদেরকে সমানুপাত বলে। ᱛᱟᱦᱞᱮ ᱵᱟᱨᱭᱟ ᱚᱱᱩᱯᱟᱛ ᱡᱚᱠᱷᱚᱱ ᱠᱤᱱ ᱯᱚᱨᱚᱥᱯᱚᱨ ᱠᱤᱱ ᱥᱚᱢᱟᱱᱚᱜᱼᱟ, ᱛᱚᱠᱷᱚᱱ ᱜᱮᱠᱚ ᱢᱮᱛᱟ ᱠᱚ ᱠᱟᱱᱟ ᱚᱱᱟ ᱫᱚ ᱥᱚᱢᱟᱱᱩᱯᱟᱛ᱾ ᱛᱟᱦᱞᱮ ᱢᱚᱱᱮ ᱠᱟᱛᱮ ᱵᱚᱱ ᱯᱮ ᱢᱤᱫᱴᱮᱱ A ᱚᱱᱩᱯᱟᱛ B ᱟᱨ ᱱᱚᱣᱟ ᱥᱟᱶᱛᱮ C ᱚᱱᱩᱯᱟᱛ D ᱥᱚᱢᱟᱱᱚᱜ ᱠᱟᱱᱟ᱾ ᱛᱟᱦᱞᱮ ᱱᱚᱣᱟ ᱫᱚ ᱥᱚᱢᱟᱱᱩᱯᱟᱛ ᱠᱚ ᱢᱮᱛᱟᱜᱼᱟ᱾ ᱛᱟᱦᱞᱮ ᱱᱚᱣᱟ ᱫᱚ ᱪᱮᱫ ᱞᱮᱠᱟ ᱠᱟᱛᱮ ᱠᱚ ᱚᱞᱟ? A ᱚᱱᱩᱯᱟᱛ B ᱥᱚᱢᱟᱱᱩᱯᱟᱛ ᱪᱤᱱᱦᱟᱹ ᱫᱚ ᱱᱚᱜᱼᱚ ᱱᱚᱝᱠᱟ ᱠᱚ ᱢᱮᱱᱟᱜᱼᱟ, ᱯᱩᱱᱭᱟᱹ ᱯᱷᱩᱴᱠᱤᱱᱤ ᱮᱢ ᱦᱩᱭᱩᱜᱼᱟ, ᱮᱨᱯᱚᱨ C ᱚᱱᱩᱯᱟᱛ D᱾ ᱱᱚᱣᱟ ᱫᱚ ᱥᱚᱢᱟᱱᱩᱯᱟᱛ ᱨᱮᱱᱟᱜ ᱪᱤᱱᱦᱟᱹ ᱠᱟᱱᱟ, ᱥᱚᱢᱟᱱᱩᱯᱟᱛ ᱨᱮᱱᱟᱜ ᱪᱤᱱᱦᱟᱹ ᱠᱟᱱᱟ᱾ ᱛᱟᱦᱞᱮ ᱱᱚᱝᱠᱟ ᱠᱟᱛᱮ ᱱᱚᱣᱟ ᱫᱚᱠᱚ ᱚᱞᱟ᱾ ᱥᱚᱢᱟᱱᱩᱯᱟᱛ ᱫᱚ ᱚᱠᱟᱴᱟᱜ ᱠᱚ ᱢᱮᱛᱟᱜ ᱠᱟᱱᱟ? ᱛᱟᱦᱞᱮ ᱫᱩᱴᱤ ᱚᱱᱩᱯᱟᱛ ᱡᱚᱠᱷᱚᱱ ᱯᱚᱨᱚᱥᱯᱚᱨ ᱥᱚᱢᱟᱱᱚᱜᱼᱟ, ᱛᱟᱦᱞᱮ ᱛᱟᱫᱮᱨᱠᱮ ᱥᱚᱢᱟᱱᱩᱯᱟᱛ ᱵᱚᱞᱮ᱾ ᱱᱚᱰᱮ ᱫᱚ AB ᱠᱟᱱᱟ, ᱛᱟᱦᱞᱮ ᱟᱯᱮ ᱯᱮ ᱢᱮᱱᱟ ᱱᱚᱰᱮ AB ᱫᱚ ᱵᱟᱝᱵᱚᱱ ᱚᱞ ᱠᱟᱫᱟ, ᱢᱮᱱᱠᱷᱟᱱ ᱱᱚᱝᱠᱟ ᱫᱷᱟᱨᱚᱱᱟ ᱠᱟᱛᱮ ᱜᱮ ᱡᱮ C ᱦᱚᱸ ᱢᱚᱱᱮ ᱠᱟᱛᱮ ᱵᱚᱱ A ᱠᱟᱱᱟ ᱟᱨ B ᱦᱚᱸ ᱢᱚᱱᱮ ᱠᱟᱛᱮ ᱵᱚᱱ ᱯᱮ D ᱠᱟᱱᱟ, B ᱟᱨ D ᱨᱮᱠᱤᱱ ᱥᱚᱢᱟᱱ ᱥᱚᱢᱟᱱ ᱥᱚᱝᱠᱷᱟ ᱠᱟᱱᱟ᱾ ᱛᱟᱦᱞᱮ ᱱᱚᱝᱠᱟ ᱜᱮ ᱡᱩᱫᱤ ᱦᱩᱭᱩᱜᱼᱟ, ᱛᱟᱦᱞᱮ ᱩᱱᱠᱩ ᱥᱚᱝᱠᱷᱟ ᱫᱚ ᱱᱚᱝᱠᱟ ᱵᱚᱱ ᱚᱞ ᱫᱟᱲᱮᱭᱟᱠᱚᱣᱟ᱾ ᱟᱨ ᱱᱚᱣᱟ ᱠᱷᱚᱱ ᱜᱮ ᱪᱮᱫ ᱞᱮᱠᱟ ᱵᱚᱱ ᱚᱞ ᱫᱟᱲᱮᱭᱟᱠᱚᱣᱟ? ᱡᱮᱦᱮᱛᱩ ᱟᱵᱚ ᱵᱚᱱ ᱵᱟᱲᱟᱭᱟ ᱢᱤᱫᱴᱟᱝ ᱚᱱᱩᱯᱟᱛ ᱫᱚ ᱵᱷᱚᱜᱽᱱᱟᱝᱥᱚ ᱨᱮᱠᱚ ᱚᱞᱚᱜᱼᱟ, ᱢᱟᱱᱮ A R B ᱫᱚ ᱵᱷᱚᱜᱽᱱᱟᱝᱥᱚ ᱨᱮᱵᱚᱱ ᱚᱞ ᱫᱟᱲᱮᱭᱟᱜ ᱠᱟᱱᱟ A by B᱾ ᱥᱚᱢᱟᱱᱩᱯᱟᱛ ᱱᱚᱰᱮ ᱫᱚ ᱥᱚᱢᱟᱱ ᱥᱚᱢᱟᱱ ᱱᱚᱝᱠᱟ ᱵᱚᱱ ᱚᱞ ᱫᱟᱲᱮᱭᱟᱜᱼᱟ, ᱟᱨ ᱱᱚᱣᱟ ᱦᱚᱸᱵᱚᱱ ᱚᱞ ᱫᱟᱲᱮᱭᱟᱜᱼᱟ C by D᱾ ᱛᱟᱦᱞᱮ ᱥᱚᱢᱟᱱᱩᱯᱟᱛ ᱨᱮ ᱢᱮᱱ ᱞᱮᱠᱷᱟᱱ ᱩᱱᱠᱩ ᱥᱚᱝᱠᱷᱟ ᱫᱚ ᱱᱚᱝᱠᱟ ᱠᱟᱛᱮ ᱟᱵᱚ ᱵᱚᱱ ᱚᱞ ᱫᱟᱲᱮᱭᱟᱠᱚᱣᱟ᱾ ᱛᱟᱦᱞᱮ ᱱᱚᱰᱮ ᱠᱷᱚᱱ ᱡᱩᱫᱤ ᱡᱟᱦᱟᱱᱟᱜ ᱢᱤᱫᱴᱮᱱ ᱨᱮᱱᱟᱜ ᱢᱟᱱ ᱵᱟᱭ ᱛᱟᱦᱮᱸ ᱠᱚᱜ ᱠᱮᱭᱟ, ᱛᱟᱦᱞᱮ ᱩᱱᱤ ᱨᱮᱭᱟᱜ ᱢᱟᱱ ᱚᱰᱚᱠ ᱢᱮᱱᱟ ᱱᱚᱝᱠᱟᱱ ᱚᱝᱠᱚ ᱠᱷᱮᱛᱨᱮ ᱨᱮ᱾ ᱢᱚᱱᱮ ᱠᱟᱜ ᱛᱟᱵᱚᱱ ᱯᱮ, ᱱᱚᱝᱠᱟ ᱛᱟᱦᱮᱱᱟ ᱱᱚᱰᱮ 2 ᱚᱱᱩᱯᱟᱛ 3, ᱟᱨ ᱢᱤᱫᱴᱟᱝ ᱫᱚ ᱛᱟᱦᱮᱱᱟ C ᱚᱱᱩᱯᱟᱛ ᱱᱚᱝᱠᱟ ᱛᱟᱦᱮᱱᱟ 5᱾ ᱢᱚᱱᱮ ᱠᱟᱜ ᱛᱟᱵᱚᱱ ᱯᱮ, ᱛᱟᱦᱞᱮ ᱱᱚᱣᱟ ᱨᱮᱭᱟᱜ ᱢᱮᱱᱟᱭ ᱥᱚᱢᱟᱱᱩᱯᱟᱛ ᱦᱚᱞᱮ, ᱱᱚᱣᱟ ᱥᱚᱝᱠᱷᱟ ᱡᱩᱫᱤ ᱥᱚᱢᱟᱱᱩᱯᱟᱛ ᱦᱩᱭᱩᱜᱼᱟ, ᱥᱚᱢᱟᱱᱩᱯᱟᱛ ᱦᱚᱞᱮ C ᱮᱨ ᱢᱟᱱ ᱠᱚᱛᱚ? ᱢᱟᱱᱮ C ᱨᱮᱭᱟᱜ ᱢᱟᱱ ᱛᱤᱱᱟᱹᱜ ᱦᱩᱭᱩᱜᱼᱟ? ᱛᱟᱦᱞᱮ ᱪᱮᱫ ᱞᱮᱠᱟ ᱵᱚᱱ ᱚᱞ ᱠᱮᱜᱼᱟ ᱩᱱ ᱥᱚᱢᱚᱭ ᱫᱚ? ᱱᱚᱰᱮ ᱢᱮᱱᱟᱜᱼᱟ 2 ᱵᱟᱭ 3, ᱱᱚᱝᱠᱟ ᱥᱚᱨᱟᱥᱚᱨᱤᱧ ᱚᱞ ᱠᱟᱜ ᱠᱟᱱᱟ᱾ ᱱᱚᱰᱮ ᱥᱚᱢᱟᱱ ᱵᱚᱱ ᱚᱞ ᱠᱮᱭᱟ, C ᱵᱟᱭ 5 ᱵᱚᱱ ᱚᱞ ᱠᱟᱜ ᱠᱮᱭᱟ ᱱᱤᱝᱠᱟᱹ᱾ ᱤᱱᱟᱹ ᱛᱟᱭᱚᱢ ᱱᱚᱰᱮ ᱠᱷᱚᱱ ᱡᱟᱦᱟᱸ ᱞᱮᱠᱟ ᱯᱨᱚᱥᱮᱥ ᱠᱟᱱ ᱛᱟᱵᱚᱱᱟ ᱠᱚᱨᱟᱣ ᱨᱮᱭᱟᱜ, ᱡᱮ ᱯᱩᱱᱟᱹ ᱯᱩᱱᱤ ᱠᱚ ᱜᱩᱱᱚᱜᱼᱟ, ᱱᱩᱠᱤᱱ ᱠᱤᱱ ᱜᱩᱱ ᱠᱚᱜ ᱠᱮᱭᱟ 5 ᱟᱨ 2, ᱟᱨ ᱱᱩᱠᱤᱱ 3 ᱟᱨ C ᱠᱤᱱ ᱜᱩᱱ ᱠᱚᱜ ᱠᱮᱭᱟ ᱱᱩᱠᱤᱱ᱾ ᱛᱟᱦᱞᱮ ᱡᱟᱦᱟᱸ ᱨᱮᱱᱟᱜ ᱢᱟᱱ ᱵᱟᱲᱟᱭ ᱵᱟᱹᱱᱩᱜᱼᱟ, ᱩᱱᱤ ᱜᱮ ᱞᱮᱸᱜᱟ ᱨᱮ ᱦᱤᱡᱩᱜᱼᱟ, ᱢᱟᱱᱮ 3C ᱦᱩᱭᱩᱜᱼᱟ ᱱᱚᱛᱮ ᱫᱚ᱾ ᱟᱨ ᱱᱩᱠᱤᱱ ᱫᱚ 5 ᱫᱩᱜᱩᱱᱮ 10, ᱱᱚᱛᱮ ᱠᱤᱱ ᱪᱟᱞᱟᱜᱼᱟ᱾ ᱤᱱᱟᱹ ᱛᱟᱭᱚᱢ ᱟᱵᱚᱣᱟᱜ ᱫᱚ ᱫᱚᱨᱠᱟᱨ ᱫᱚ ᱢᱟᱱ ᱚᱠᱚᱭ? ᱥᱤ᱾ ᱛᱟᱦᱞᱮ ᱥᱤ ᱛᱮ ᱱᱚᱰᱮ ᱛᱟᱦᱮᱱᱟᱭ, 3 ᱫᱚ ᱱᱚᱛᱮ ᱜᱩᱱ ᱟᱠᱟᱫ ᱛᱮ ᱢᱮᱱᱟᱭᱟ, ᱱᱟᱛᱮ ᱪᱟᱞᱟᱜᱼᱟᱭ ᱵᱷᱟᱜᱽ ᱟᱠᱟᱫ ᱛᱮ, ᱢᱟᱱᱮ 10/3᱾ ᱱᱚᱣᱟ ᱦᱩᱭ ᱠᱚᱜ ᱠᱮᱭᱟ ᱥᱤ ᱨᱮᱭᱟᱜ ᱢᱟᱱ ᱫᱚ᱾ ᱛᱟᱦᱞᱮ ᱱᱚᱜᱼᱚ ᱱᱚᱝᱠᱟᱱ ᱚᱝᱠᱚ ᱠᱷᱮᱛᱨᱮ ᱱᱚᱣᱟ ᱫᱚ ᱯᱨᱚᱭᱳᱡᱚᱱᱚᱜᱼᱟ᱾ ᱛᱟᱦᱞᱮ ᱥᱚᱢᱟᱱᱩᱱᱩᱯᱟᱛ ᱫᱚ ᱚᱠᱟᱴᱟᱜ ᱠᱚ ᱢᱮᱛᱟᱜ ᱠᱟᱱᱟ? ᱡᱚᱠᱷᱚᱱ ᱵᱟᱨᱭᱟ ᱚᱱᱩᱯᱟᱛ ᱥᱚᱢᱟᱱ ᱥᱚᱢᱟᱱ ᱠᱤᱱ ᱦᱩᱭᱩᱜᱼᱟ, ᱱᱚᱜᱼᱚ ᱱᱟ ᱪᱤᱱᱦᱟᱹ ᱱᱚᱜᱼᱚ ᱱᱚᱰᱮ ᱛᱟᱞᱟ ᱥᱚᱢᱟᱱ ᱥᱚᱢᱟᱱ ᱮᱢᱟᱜ ᱠᱟᱱᱟ, ᱱᱚᱣᱟ ᱢᱟᱱᱮ ᱫᱚ ᱦᱩᱭᱩᱜ ᱠᱟᱱᱟ ᱞᱮᱸᱜᱟ ᱟᱲᱮ ᱡᱟᱦᱟᱸ ᱛᱤᱱᱟᱹᱜ ᱦᱩᱭᱩᱜᱼᱟ, ᱡᱚᱡᱚᱢ ᱟᱲᱮ ᱦᱚᱸ ᱩᱱᱟᱹᱜ ᱜᱮ ᱠᱚ ᱦᱩᱭᱩᱜᱼᱟ᱾ ᱛᱟᱦᱞᱮ ᱱᱚᱝᱠᱟᱱᱟᱜ ᱠᱷᱮᱛᱨᱮ ᱱᱚᱣᱟ ᱫᱚᱠᱚ ᱢᱮᱛᱟᱜ ᱠᱟᱱᱟ ᱥᱚᱢᱟᱱᱩᱯᱟᱛ᱾ ᱟᱨ ᱱᱚᱣᱟ ᱥᱚᱢᱟᱱᱩᱯᱟᱛ ᱠᱷᱚᱱ ᱡᱟᱦᱟᱸᱴᱟᱜ ᱨᱮ ᱢᱤᱫᱴᱟᱝ ᱨᱮᱭᱟᱜ ᱡᱩᱫᱤ ᱢᱟᱱ ᱵᱟᱲᱟᱭ ᱵᱟᱝ ᱛᱟᱦᱮᱱᱟ, ᱩᱱ ᱥᱚᱢᱚᱭ ᱫᱚ ᱱᱚᱝᱠᱟ ᱠᱟᱛᱮ ᱠᱚ ᱩᱰᱩᱝᱚᱜᱼᱟ᱾ ᱟᱪᱪᱷᱟ, ᱪᱚᱞᱚ ᱱᱚᱰᱮ ᱠᱟᱹᱴᱤᱡ ᱤᱧ ᱚᱞ ᱮᱫᱟ᱾ 8 ᱟᱨ 16 ᱢᱮᱱᱟᱜ ᱠᱤᱱᱟ, ᱟᱨ 2 ᱚᱱᱩᱯᱟᱛ 4 ᱢᱮᱱᱟᱜᱼᱟ᱾ ᱟᱪᱪᱷᱟ, ᱱᱚᱣᱟ ᱫᱚ ᱥᱚᱢᱟᱱᱩᱯᱟᱛ ᱦᱩᱭ ᱫᱟᱲᱮᱭᱟᱜᱼᱟ ᱥᱮ ᱵᱟᱝ ᱦᱩᱭ ᱫᱟᱲᱮᱭᱟᱜᱼᱟ? ᱱᱚᱣᱟᱴᱟᱜ ᱞᱟᱹᱭ ᱛᱟᱵᱚᱱ ᱯᱮ, ᱱᱚᱰᱮ ᱡᱟᱦᱟᱸᱧ ᱚᱞ ᱠᱟᱫᱟ ᱦᱟᱸᱜ᱾ ᱢᱤᱫᱴᱮᱱ ᱫᱚ ᱢᱮᱱᱟᱜᱼᱟ 8 ᱚᱱᱩᱯᱟᱛ 16 ᱟᱨ ᱢᱤᱫᱴᱮᱱ ᱫᱚ ᱢᱮᱱᱟᱜᱼᱟ 2 ᱚᱱᱩᱯᱟᱛ 4᱾ ᱱᱩᱠᱤᱱ ᱫᱚ ᱥᱚᱢᱟᱱᱩᱯᱟᱛ ᱠᱟᱱᱟ ᱠᱤᱱ ᱥᱮ ᱵᱟᱝ ᱠᱟᱱᱟ ᱠᱤᱱ? ᱱᱟᱥᱮᱱᱟᱜ ᱞᱟᱹᱭ ᱛᱟᱵᱚᱱ ᱯᱮ᱾ ᱥᱚᱢᱟᱱᱩᱯᱟᱛ ᱠᱟᱱᱟ ᱠᱤᱱ ᱥᱮ ᱵᱟᱝ ᱠᱟᱱᱟ ᱠᱤᱱ? ᱦᱳᱭ ᱜᱚᱝᱠᱮ, ᱠᱟᱱ ᱜᱮᱭᱟ ᱠᱤᱱ᱾ ᱠᱟᱱᱟ ᱠᱤᱱ ᱜᱚᱝᱠᱮ᱾ ᱛᱟᱦᱞᱮ ᱵᱚᱱ ᱧᱮᱞ ᱠᱤᱱ᱾ ᱦᱮᱸ, ᱟᱵᱚ ᱫᱚ ᱪᱮᱛᱟᱱ ᱞᱟᱛᱟᱨ ᱵᱚᱱ ᱚᱞ ᱫᱟᱲᱮ ᱠᱚᱣᱟ 8/16, ᱟᱨ ᱥᱚᱢᱟᱱ ᱠᱟᱛᱮ ᱛᱟᱦᱞᱮ ᱱᱚᱝᱠᱟ ᱵᱚᱱ ᱚᱞᱟ 2/4᱾ ᱡᱩᱫᱤ ᱠᱤᱱ ᱥᱚᱢᱟᱱᱚᱜᱼᱟ ᱞᱮᱸᱜᱟ ᱟᱲᱮ ᱟᱨ ᱡᱚᱡᱚᱢ ᱟᱲᱮ, ᱛᱟᱦᱞᱮ ᱠᱤᱱ ᱠᱟᱱᱟ ᱠᱟᱱᱟ, ᱵᱟᱝᱠᱷᱟᱱ ᱵᱟᱝ᱾ ᱛᱟᱦᱞᱮ 8 ᱮᱠᱮ 8 ᱦᱩᱭᱩᱜᱼᱟ, 8 ᱫᱩᱜᱩᱱ 16, ᱢᱟᱱᱮ 1/2 ᱦᱩᱭᱩᱜᱼᱟ, 2 ᱮᱠᱮ 2 ᱦᱩᱭᱩᱜᱼᱟ, 2 ᱫᱩᱜᱩᱱ 4 ᱦᱩᱭᱩᱜᱼᱟ᱾ ᱛᱟᱦᱞᱮ ᱱᱚᱛᱮ ᱦᱚᱸ 1/2 ᱟᱨ ᱱᱚᱛᱮ ᱦᱚᱸ 1/2, ᱥᱚᱢᱟᱱ ᱥᱚᱢᱟᱱ ᱠᱤᱱ ᱦᱩᱭᱩᱜ ᱠᱟᱱᱟ᱾ ᱛᱟᱦᱞᱮ ᱚᱱᱟ ᱛᱮᱜᱮ ᱱᱚᱣᱟ ᱦᱚᱸ ᱠᱟᱱᱟ ᱥᱚᱢᱟᱱ ᱚᱱᱩᱯᱟᱛ᱾ ᱛᱟᱦᱞᱮ ᱚᱱᱮ ᱚᱱᱠᱟᱱ ᱫᱷᱟᱨᱚᱱᱟ ᱞᱮᱠᱟ ᱛᱮᱜᱮ ᱱᱚᱰᱮ ᱥᱤ ᱟᱨ ᱰᱤ ᱫᱚ ᱡᱩᱫᱤ ᱱᱚᱰᱮ ᱩᱫᱟᱦᱚᱨᱚᱱ ᱵᱚᱱ ᱧᱮᱞᱮᱫ ᱠᱤᱱᱟ, ᱱᱚᱰᱮ ᱩᱫᱟᱦᱚᱨᱚᱱ ᱞᱮᱠᱟ ᱵᱚᱱ ᱚᱞᱟ ᱥᱤ ᱟᱨ ᱰᱤ, ᱱᱩᱠᱤᱱ ᱫᱚ ᱵᱟᱥᱛᱚᱵ ᱨᱮᱫᱚ ᱥᱚᱢᱟᱱ ᱫᱚ ᱵᱟᱝᱠᱤᱱ ᱧᱮᱞᱚᱜ ᱠᱟᱱᱟ ᱱᱚᱰᱮ ᱠᱷᱚᱱ, ᱢᱮᱱᱠᱷᱟᱱ ᱯᱚᱨᱤᱱᱚᱛᱚ ᱠᱟᱛᱮ ᱫᱚᱠᱤᱱ ᱥᱚᱢᱟᱱᱚᱜ ᱠᱟᱱᱟ᱾ ᱛᱟᱦᱞᱮ ᱚᱱᱟ ᱦᱤᱥᱟᱹᱵ ᱞᱮᱠᱟ ᱛᱮᱜᱮ ᱱᱚᱰᱮ ᱵᱚᱱ ᱧᱮᱞ ᱠᱮᱫᱟ, ᱱᱚᱰᱮ ᱫᱚ 8 ᱟᱨ 16 ᱢᱮᱱᱟᱭᱟ, ᱱᱚᱰᱮ 2 ᱟᱨ 4 ᱢᱮᱱᱟᱭᱟ᱾ ᱧᱮᱞᱚᱜ ᱛᱮᱫᱚ ᱢᱮᱱᱠᱷᱟᱱ ᱵᱟᱝᱠᱤᱱ ᱧᱮᱞᱚᱜ ᱠᱟᱱᱟ ᱡᱮ ᱱᱩᱠᱤᱱ ᱫᱚᱠᱤᱱ ᱥᱚᱢᱟᱱᱟ ᱢᱮᱱᱛᱮ, ᱢᱮᱱᱠᱷᱟᱱ ᱠᱟᱴᱟᱠᱟᱴᱤ ᱠᱟᱛᱮ ᱵᱟᱥᱛᱚᱵ ᱨᱮᱫᱚ ᱢᱤᱫᱴᱟᱝ ᱥᱚᱢᱟᱱ ᱥᱚᱢᱟᱱ ᱥᱚᱝᱠᱷᱟ ᱨᱮᱜᱮ ᱠᱤᱱ ᱯᱚᱨᱤᱱᱚᱛᱚᱜ ᱠᱟᱱᱟ, ᱵᱷᱚᱜᱽᱱᱟᱝᱥᱚ ᱨᱮᱜᱮ᱾ ᱟᱫᱚ ᱚᱱᱟ ᱦᱚᱛᱮᱡ ᱛᱮ ᱱᱩᱠᱤᱱ ᱦᱚᱸ ᱠᱟᱱᱟ ᱠᱤᱱ ᱥᱚᱢᱟᱱ ᱚᱱᱩᱯᱟᱛ᱾ ᱛᱟᱦᱞᱮ ᱥᱚᱢᱟᱱ ᱚᱱᱩᱯᱟᱛ ᱨᱮ ᱡᱩᱫᱤ ᱢᱤᱫᱴᱟᱝ ᱨᱮᱱᱟᱜ ᱡᱟᱦᱟᱸᱭ ᱨᱮᱭᱟᱜ ᱢᱟᱱ ᱵᱟᱭ ᱛᱟᱦᱮᱱᱟ, ᱛᱟᱦᱞᱮ ᱩᱱᱤ ᱫᱚ ᱱᱚᱝᱠᱟ ᱠᱟᱛᱮ ᱠᱚ ᱚᱰᱚᱠᱚᱜᱼᱟ᱾ ᱡᱮᱢᱚᱱ ᱱᱚᱰᱮ ᱵᱚᱱ ᱚᱰᱚᱠ ᱠᱮᱫᱮᱭᱟ ᱥᱤ ᱮᱨ ᱢᱟᱱ ᱠᱚᱛᱚ, ᱛᱟᱦᱞᱮ ᱥᱤ ᱨᱮᱭᱟᱜ ᱢᱟᱱ ᱫᱚ ᱱᱚᱝᱠᱟ ᱠᱟᱛᱮ ᱵᱚᱱ ᱧᱟᱢᱟ᱾ ᱛᱟᱦᱞᱮ ᱱᱚᱜᱼᱚ ᱱᱚᱝᱠᱟᱱ ᱚᱝᱠᱚ ᱠᱷᱮᱛᱨᱮ ᱨᱮ ᱱᱚᱣᱟ ᱥᱚᱢᱟᱱᱩᱯᱟᱛ ᱨᱮᱱᱟᱜ ᱯᱨᱚᱭᱳᱡᱚᱱ ᱦᱩᱭᱩᱜᱼᱟ᱾ ᱪᱚᱞᱚ, ᱤᱱᱟᱹ ᱛᱟᱭᱚᱢ ᱪᱮᱫ ᱢᱮᱱᱟᱜ ᱛᱟᱵᱚᱱᱟ? ᱥᱚᱢᱟᱱᱩᱯᱟᱛᱤ᱾ ᱛᱟᱦᱞᱮ ᱥᱚᱢᱟᱱᱩᱯᱟᱛᱤ ᱠᱷᱚᱱ ᱦᱚᱸ ᱚᱝᱠᱚ ᱠᱚ ᱦᱩᱭᱩᱜᱼᱟ᱾ ᱛᱟᱦᱞᱮ ᱥᱚᱢᱟᱱᱩᱯᱟᱛᱤ ᱫᱚ ᱚᱠᱟᱴᱟᱜ ᱠᱚ ᱢᱮᱛᱟᱜ ᱠᱟᱱᱟ? ᱡᱮ ᱪᱟᱨᱴᱤ ᱨᱟᱥᱤ ᱡᱩᱫᱤ ᱮᱢᱚᱱ ᱦᱚᱭ ᱡᱮ, ᱛᱟᱦᱞᱮ ᱯᱩᱱᱭᱟᱹ ᱨᱟᱥᱤ ᱱᱚᱝᱠᱟ ᱦᱩᱭᱩᱜᱼᱟ, ᱡᱟᱦᱟᱸ ᱫᱚ ᱢᱮᱱᱫᱟᱭ ᱯᱨᱚᱛᱷᱚᱢ ᱨᱟᱥᱤ ᱫᱩᱴᱤᱨ ᱚᱱᱩᱯᱟᱛ ও শেষ রাশি দুটির অনুপাত সমান হয়, তবে রাশি চারটিকে সমানুপাতি বলে। ᱛᱟᱦᱞᱮ ᱱᱚᱰᱮ ᱦᱚᱸ ᱪᱟᱨᱴᱤ ᱨᱟᱥᱤ ᱠᱚ ᱛᱟᱦᱮᱱᱟ, ᱢᱟᱱᱮ ᱡᱟᱦᱟᱸ ᱵᱚᱱ ᱠᱚᱨᱟᱣ ᱠᱮᱫᱟ ᱚᱱᱟ ᱜᱮ ᱟᱥᱚᱞ᱾ ᱛᱟᱦᱞᱮ ᱪᱟᱨᱴᱤ ᱨᱟᱥᱤ ᱠᱚ ᱛᱟᱦᱮᱱᱟ, ᱩᱱᱠᱩ ᱢᱚᱫᱽᱫᱷᱮ ᱯᱨᱚᱛᱷᱚᱢ ᱨᱟᱥᱤ ᱫᱩᱴᱤᱨ ᱚᱱᱩᱯᱟᱛ, ᱛᱟᱦᱞᱮ ᱯᱨᱚᱛᱷᱚᱢ ᱨᱟᱥᱤ ᱫᱩᱴᱤᱨ ᱚᱱᱩᱯᱟᱛ ᱮᱵᱚᱝ শেষ ᱨᱟᱥᱤ ᱫᱩᱴᱤᱨ ᱚᱱᱩᱯᱟᱛ ᱥᱚᱢᱟᱱ ᱦᱚᱭ, ᱢᱟᱱᱮ ᱮᱠই ᱠᱟᱛᱷᱟ ᱜᱮ, ᱚᱱᱟ ᱜᱮ ᱡᱟᱦᱟᱸ ᱞᱮᱠᱟ ᱞᱟᱹᱭ ᱠᱮᱫᱟ ᱚᱱᱟ ᱜᱮ, ᱢᱟᱱᱮ ᱮ ᱚᱱᱩᱯᱟᱛ ᱵᱤ ᱱᱚᱣᱟ ᱥᱚᱸᱜᱮ ᱡᱩᱫᱤ ᱯᱚᱨᱮ ᱨᱮᱭᱟᱜ ᱵᱟᱨᱭᱟ ᱚᱱᱩᱯᱟᱛ ᱥᱤ ᱚᱱᱩᱯᱟᱛ ᱰᱤ ᱥᱚᱢᱟᱱᱚᱜᱼᱟ, ᱚᱱᱟ ᱫᱚᱠᱚ ᱢᱮᱛᱟᱜ ᱠᱟᱱᱟ ᱥᱚᱢᱟᱱᱩᱯᱟᱛ᱾ ᱛᱟᱦᱞᱮ ᱥᱚᱢᱟᱱᱩᱯᱟᱛᱤ ᱢᱟᱱᱮ ᱜᱮ ᱚᱱᱟ ᱜᱮ, ᱮ ᱚᱱᱩᱯᱟᱛ ᱵᱤ ᱥᱚᱢᱟᱱᱩᱯᱟᱛᱤ, ᱱᱚᱣᱟ ᱫᱚ ᱥᱚᱢᱟᱱᱩᱯᱟᱛ ᱨᱮᱱᱟᱜ ᱪᱤᱱᱦᱟᱹ, ᱥᱤ ᱚᱱᱩᱯᱟᱛ ᱰᱤ᱾ ᱱᱚᱝᱠᱟ ᱟᱵᱚ ᱵᱚᱱ ᱱᱚᱣᱟ ᱵᱚᱱ ᱚᱞ ᱫᱟᱲᱮᱭᱟᱜᱼᱟ᱾ ᱟᱨ ᱱᱚᱰᱮ ᱠᱷᱚᱱ ᱜᱮ ᱪᱮᱫ ᱞᱮᱠᱟ ᱵᱚᱱ ᱠᱚᱱᱵᱷᱟᱨᱴ ᱠᱟᱛᱮ ᱵᱚᱱ ᱚᱞ ᱫᱟ, ᱮ ᱵᱟᱭ ᱵᱤ, ᱱᱚᱣᱟ ᱥᱚᱢᱟᱱᱩᱯᱟᱛᱤᱠ ᱪᱤᱱᱦᱟᱹ ᱡᱟᱭᱜᱟ ᱨᱮᱵᱚᱱ ᱚᱞ ᱫᱟᱲᱮᱭᱟᱜᱼᱟ ᱥᱚᱢᱟᱱ, ᱟᱨ ᱥᱤ ᱵᱟᱭ ᱰᱤ, ᱱᱚᱝᱠᱟ ᱵᱚᱱ ᱚᱞ ᱫᱟᱲᱮᱭᱟᱜᱼᱟ᱾ ᱢᱟᱱᱮ ᱡᱟᱦᱟᱸ ᱵᱚᱱ ᱠᱚᱨᱟᱣ ᱠᱮᱫᱟ ᱚᱱᱟ ᱜᱮ᱾ ᱪᱚᱞᱚ, ᱤᱱᱟᱹ ᱛᱟᱭᱚᱢ ᱵᱚᱱ ᱧᱮᱞᱟ ᱡᱮ ᱠᱨᱚᱢᱤᱠ ᱥᱚᱢᱟᱱᱩᱯᱟᱛᱤ᱾ ᱠᱨᱚᱢᱤᱠ ᱥᱚᱢᱟᱱᱩᱯᱟᱛᱤ ᱫᱚ ᱚᱠᱟᱴᱟᱜ ᱠᱚ ᱢᱮᱛᱟᱜ ᱠᱟᱱᱟ? ᱱᱚᱰᱮ ᱫᱚ ᱯᱮᱭᱟ ᱨᱟᱥᱤ ᱛᱟᱦᱮᱸ ᱫᱟᱲᱮᱭᱟᱜᱼᱟ, ᱵᱟᱝᱠᱷᱟᱱ ᱯᱩᱱᱭᱟᱹ, ᱢᱚᱬᱮ ᱜᱚᱴᱮᱡ ᱡᱟᱜᱮ ᱛᱟᱦᱮᱱᱟ, ᱛᱟᱦᱞᱮ ᱵᱮᱥᱤᱨ ᱵᱷᱟᱜᱽ ᱫᱚ ᱯᱮᱭᱟ ᱯᱩᱱᱭᱟᱹ ᱜᱟᱱ ᱠᱚ ᱛᱟᱦᱮᱱᱟ᱾ ᱡᱩᱫᱤ ᱢᱮᱱᱟ ᱛᱤᱱᱴᱤ ᱯᱚᱫᱮᱨ ᱢᱚধ্যে প্রথম ও দ্বিতীয় পদের অনুপাত ও দ্বিতীয় আর তৃতীয় পদের অনুপাত সমান হয়, তবে পদ তিনটিকে ক্রমিক সমানুপাতে বলে। ᱟᱥᱚᱞ ᱠᱟᱛᱷᱟ ᱫᱚ ᱪᱮᱫ ᱠᱟᱱᱟ? ᱡᱮ ᱯᱮᱭᱟ ᱥᱚᱝᱠᱷᱟ ᱡᱩᱫᱤ ᱠᱚ ᱛᱟᱦᱮᱱᱟ, ᱮ ᱟᱨ ᱵᱤ ᱥᱤ, ᱱᱩᱠᱩ ᱡᱩᱫᱤ ᱠᱚ ᱢᱮᱱᱟ ᱠᱨᱚᱢᱤᱠ ᱥᱚᱢᱟᱱᱩᱯᱟᱛᱤ ᱠᱟᱱᱟ ᱠᱚ, ᱠᱨᱚᱢᱤᱠ ᱥᱚᱢᱟᱱᱩᱯᱟᱛᱤ, ᱠᱨᱚᱢᱤᱠ ᱥᱚᱢᱟᱱᱩᱯᱟᱛᱤ ᱠᱟᱱᱟ ᱠᱚ᱾ তাহলে ক্রমিক সমানুপাতিক ᱠᱷᱟᱱ ᱪᱮᱫ ᱵᱚᱱ ᱧᱮᱞ ᱠᱮᱫᱟ? ᱡᱮ ᱡᱩᱫᱤ তিনটি পদের মধ্যে প্রথম ও দ্বিতীয় পদের অনুপাত, ᱛᱟᱦᱞᱮ ᱯᱨᱚᱛᱷᱚᱢ ᱟᱨ ᱫᱤᱛᱤᱭᱚ ᱯᱚᱫ ᱨᱮᱭᱟᱜ ᱚᱱᱩᱯᱟᱛ, ᱯᱨᱚᱛᱷᱚᱢ ᱟᱨ ᱫᱤᱛᱤᱭᱚ ᱢᱟᱱᱮ ᱱᱩᱭ ᱫᱚ ᱯᱨᱚᱛᱷᱚᱢ ᱟᱨ ᱱᱩᱭ ᱫᱚ ᱫᱤᱛᱤᱭᱚ ᱠᱟᱱᱟᱭ, ᱛᱟᱦᱞᱮ ᱱᱩᱠᱤᱱᱟᱜ ᱚᱱᱩᱯᱟᱛ ᱱᱚᱣᱟ ᱥᱚᱸᱜᱮ ᱚᱠᱚᱭ ᱥᱚᱢᱟᱱᱮ ᱢᱮᱱᱫᱟ? ᱫᱤᱛᱤᱭᱚ ᱟᱨ ᱛᱨᱤᱛᱤᱭᱚ ᱯᱚᱫᱮᱨ ᱥᱚᱸᱜᱮ ᱥᱚᱢᱟᱱᱚᱜᱼᱟ, ᱢᱟᱱᱮ ᱫᱤᱛᱤᱭᱚ ᱫᱚ ᱵᱟᱨ ᱫᱷᱟᱣ ᱜᱟᱛᱮ ᱠᱟᱱᱟ᱾ ᱛᱟᱦᱞᱮ B ᱚᱱᱩᱯᱟᱛ C᱾ ᱛᱟᱦᱞᱮ ᱱᱚᱝᱠᱟᱱᱟᱜ ᱚᱱᱩᱯᱟᱛ ᱫᱚᱠᱚ ᱢᱮᱛᱟᱜ ᱠᱟᱱᱟ ᱠᱨᱚᱢᱤᱠ ᱥᱚᱢᱟᱱᱩᱯᱟᱛ᱾ ᱢᱟᱱᱮ ᱛᱟᱞᱟ ᱨᱮᱱ ᱫᱚ ᱥᱚᱵ ᱥᱚᱢᱚᱭ ᱰᱚᱵᱚᱞ ᱰᱚᱵᱚᱞᱚᱜᱼᱟᱭ, ᱚᱱᱟ ᱜᱮᱠᱚ ᱢᱮᱛᱟᱜ ᱠᱟᱱᱟ ᱠᱨᱚᱢᱤᱠ ᱥᱚᱢᱟᱱᱩᱯᱟᱛ᱾ ᱛᱟᱦᱞᱮ ᱱᱚᱣᱟ ᱫᱚ ᱱᱚᱝᱠᱟ ᱵᱚᱱ ᱚᱞ ᱫᱟᱲᱮᱭᱟᱜ ᱠᱮᱭᱟ, A by B ᱥᱚᱢᱟᱱᱩᱯᱟᱛ ᱡᱟᱭᱜᱟ ᱨᱮ ᱥᱚᱢᱟᱱ ᱟᱨ B by C ᱵᱚᱱ ᱚᱞ ᱫᱟᱲᱮᱭᱟᱜᱼᱟ᱾ ᱛᱟᱨᱯᱚᱨ ᱱᱩᱠᱤᱱ B ᱟᱨ B ᱠᱤᱱ ᱚᱞᱚᱜ ᱠᱟᱱᱟ, ᱢᱟᱱᱮ ᱠᱤᱱ ᱜᱩᱱᱩᱜᱼᱟ, B ᱟᱨ B ᱠᱩᱱᱟᱹ ᱠᱩᱱᱤ ᱜᱩᱱ, ᱛᱟᱦᱞᱮ B ᱨᱮᱭᱟᱜ ᱰᱚᱵᱚᱞ ᱢᱟᱱᱮ B square ᱦᱩᱭᱩᱜᱼᱟ᱾ ᱟᱨ A ᱜᱩᱱᱤᱛ C ᱠᱤᱱ ᱜᱩᱱ ᱞᱮᱠᱷᱟᱱ AC ᱦᱩᱭᱩᱜᱼᱟ᱾ ᱛᱟᱦᱞᱮ B ᱨᱮᱭᱟᱜ ᱢᱟᱱ ᱫᱚ ᱛᱤᱱᱟᱹᱜ ᱦᱩᱭᱩᱜᱼᱟ? ᱨᱩᱴ ᱳᱵᱷᱟᱨ AC, ᱢᱟᱱᱮ AC ᱨᱮᱭᱟᱜ ᱵᱚᱨᱜᱚᱢᱩᱞ ᱡᱟᱦᱟᱸ ᱦᱩᱭᱩᱜᱼᱟ, ᱚᱱᱟ ᱜᱮ ᱦᱩᱭᱩᱜᱼᱟ B ᱨᱮᱭᱟᱜ ᱢᱟᱱ᱾ ᱛᱟᱦᱞᱮ ᱱᱚᱣᱟ ᱜᱮ ᱡᱩᱫᱤ ᱵᱟᱥᱛᱚᱵ ᱥᱚᱝᱠᱷᱟ ᱨᱮᱠᱚ ᱛᱟᱦᱮᱸ ᱠᱚᱜ ᱠᱮᱭᱟ, ᱢᱚᱱᱮ ᱠᱟᱜ ᱛᱟᱵᱚᱱ ᱯᱮ, ᱱᱚᱝᱠᱟ ᱡᱩᱫᱤ ᱛᱟᱦᱮᱸ ᱠᱚᱜ ᱠᱮᱭᱟ, 2 ᱚᱱᱩᱯᱟᱛ 3, ᱚᱱᱩᱯᱟᱛ ᱫᱚ ᱵᱟᱹᱧ ᱚᱞ ᱠᱚᱣᱟ, ᱠᱚᱢᱟ ᱠᱚᱢᱟ ᱠᱟᱛᱮ᱾ 2 ᱠᱚᱢᱟ 3 ᱠᱚᱢᱟ, ᱡᱩᱫᱤ ᱱᱚᱰᱮ ᱵᱚᱱ ᱚᱞ ᱠᱮᱭᱟ, 4᱾ ᱱᱚᱣᱟ ᱡᱩᱫᱤ ᱢᱮᱱᱟ ᱠᱨᱚᱢᱤᱠ ᱥᱚᱢᱟᱱᱩᱯᱟᱛᱤᱠ ᱠᱟᱱᱟ, ᱠᱨᱚᱢᱤᱠ ᱥᱚᱢᱟᱱᱩᱯᱟᱛᱤᱠ ᱠᱟᱱᱟ, ᱢᱤᱫᱴᱮᱱ ᱢᱤᱫᱴᱮᱱ ᱫᱚᱵᱚᱱ ᱚᱪᱚᱜ ᱠᱮᱭᱟ ᱛᱟᱞᱟ ᱨᱮᱱ ᱫᱚ, ᱱᱩᱭ ᱫᱚ ᱢᱤᱫᱴᱮᱱ ᱡᱟᱦᱟᱱᱤᱡ ᱜᱮ ᱵᱚᱱ ᱚᱞ ᱠᱮᱭᱟ ABCD ᱢᱚᱫᱽᱫᱷᱮ ᱨᱮ, ᱱᱚᱰᱮ ᱫᱚ ᱠᱟᱱᱟᱭ, ᱢᱚᱱᱮ ᱠᱟᱛᱮ ᱵᱚᱱ ᱯᱮ X᱾ ᱠᱨᱚᱢᱤᱠ ᱥᱚᱢᱟᱱᱩᱯᱟᱛᱤᱠ ᱦᱚᱞᱮ X ᱮᱨ ᱢᱟᱱ ᱠᱚᱛᱚ? X ᱮᱨ ᱢᱟᱱ ᱠᱚᱛᱚ? ᱛᱟᱦᱞᱮ X ᱨᱮᱭᱟᱜ ᱢᱟᱱ ᱛᱤᱱᱟᱹᱜ ᱦᱩᱭᱩᱜᱼᱟ? ᱢᱟᱱᱮ ᱛᱟᱞᱟ ᱨᱮᱱ ᱢᱟᱱ ᱛᱤᱱᱟᱹᱜ ᱦᱩᱭᱩᱜ ᱠᱟᱱᱟ? ᱱᱚᱰᱮ ᱡᱩᱫᱤ ᱛᱟᱞᱟ ᱨᱮᱱ ᱵᱚᱱ ᱦᱤᱥᱟᱹᱵ ᱠᱮᱫ B, ᱛᱟᱦᱞᱮ ᱩᱱᱤ B ᱨᱮᱭᱟᱜ ᱢᱟᱱ ᱫᱚ ᱪᱮᱫ ᱞᱮᱠᱟ ᱦᱩᱭᱩᱜ ᱠᱟᱱᱟ? B ᱨᱮᱭᱟᱜ ᱫᱚ ᱦᱩᱭᱩᱜ ᱠᱟᱱᱟ ᱯᱨᱚᱛᱷᱚᱢ ᱨᱮᱱ ᱟᱨ ᱢᱩᱪᱟᱹᱫ ᱨᱮᱱ ᱨᱮᱭᱟᱜ ᱜᱩᱱᱯᱷᱚᱞ ᱨᱮᱭᱟᱜ ᱵᱚᱨᱜᱚᱢᱩᱞ᱾ ᱛᱟᱦᱞᱮ X ᱨᱮᱱᱟᱜ ᱢᱟᱱ ᱫᱚ ᱪᱮᱫ ᱵᱚᱱ ᱚᱞ ᱠᱮᱭᱟ? ᱱᱚᱝᱠᱟ ᱠᱟᱛᱮ ᱱᱩᱠᱤᱱ ᱱᱚᱣᱟ ᱨᱮᱭᱟᱜ ᱵᱚᱨᱜᱚᱢᱩᱞ ᱜᱮ ᱦᱩᱭᱩᱜ ᱠᱮᱭᱟ ᱩᱛᱛᱚᱨ ᱫᱚ᱾ ᱛᱟᱦᱞᱮ ᱱᱚᱜᱼᱚ ᱱᱚᱰᱮ ᱠᱷᱚᱱ, ᱱᱚᱜᱼᱚ ᱱᱚᱝᱠᱟ ᱠᱷᱚᱱ ᱥᱩᱛᱨᱚ ᱫᱚ ᱱᱚᱜᱼᱚ ᱱᱚᱰᱮ ᱯᱚᱨᱤᱱᱚᱛᱚᱜ ᱠᱟᱱ ᱛᱟᱵᱚᱱᱟ᱾ ᱱᱚᱣᱟ ᱫᱚ ᱢᱤᱫᱴᱮᱱ ᱥᱩᱛᱨᱚ ᱞᱮᱠᱟ ᱛᱮᱭᱟᱨᱚᱜ ᱠᱟᱱᱟ᱾ ᱡᱮ ᱠᱨᱚᱢᱤᱠ ᱥᱚᱢᱟᱱᱩᱯᱟᱛᱤ ᱡᱩᱫᱤ ᱠᱚ ᱛᱟᱦᱮᱱᱟ, ᱯᱮᱭᱟ ᱯᱚᱫ ᱨᱮᱭᱟᱜ ᱠᱨᱚᱢᱤᱠ ᱥᱚᱢᱟᱱᱩᱯᱟᱛᱤ ᱡᱩᱫᱤ ᱩᱞᱞᱮᱠᱷ ᱛᱟᱦᱮᱱᱟ, ᱛᱟᱦᱞᱮ ᱩᱱ ᱥᱚᱢᱚᱭ ᱫᱚ ᱛᱟᱞᱟ ᱨᱮᱱ ᱜᱮ ᱢᱮᱱᱟᱭ ᱢᱚᱫᱽᱫᱷᱚ ᱥᱚᱢᱟᱱᱩᱯᱟᱛᱤ ᱫᱚ ᱛᱤᱱᱟᱹᱜ ᱦᱩᱭᱩᱜᱼᱟ, ᱢᱟᱱᱮ ᱛᱟᱞᱟ ᱨᱮᱱ ᱛᱤᱱᱟᱹᱜ ᱦᱩᱭᱩᱜᱼᱟ? ᱛᱟᱦᱞᱮ ᱩᱱᱤ ᱫᱚ ᱦᱩᱭᱩᱜᱼᱟ ᱫᱷᱟᱨᱮ ᱨᱮᱱ ᱵᱟᱱᱟᱨ ᱨᱮᱭᱟᱜ ᱜᱩᱱᱯᱷᱚᱞ ᱨᱮᱭᱟᱜ ᱵᱚᱨᱜᱚ᱾ ᱛᱟᱦᱞᱮ ᱱᱚᱰᱮ ᱡᱮᱢᱚᱱ ᱦᱩᱭᱱᱟ ᱱᱩᱭ 2 ᱟᱨ 3 ᱨᱮᱭᱟᱜ, ᱢᱟᱱᱮ 2 ᱟᱨ 4 ᱨᱮᱭᱟᱜ ᱜᱩᱱᱯᱷᱚᱞ ᱨᱮᱭᱟᱜ ᱵᱚᱨᱜᱚᱢᱩᱞ ᱠᱚᱨᱟᱣ ᱦᱩᱭᱩᱜᱼᱟ, ᱵᱚᱨᱜᱚᱢᱩᱞ᱾ ᱛᱟᱦᱞᱮ ᱱᱚᱣᱟ ᱨᱮᱭᱟᱜ ᱵᱚᱨᱜᱚᱢᱩᱞ ᱫᱚ ᱛᱤᱱᱟᱹᱜ ᱦᱩᱭᱩᱜᱼᱟ? ᱱᱩᱭ 4 ᱡᱟᱭᱜᱟ ᱨᱮ ᱟᱵᱚ ᱟᱵᱟᱨ ᱟᱵᱚ ᱵᱟᱨᱭᱟ 2 ᱵᱚᱱ ᱧᱟᱢ ᱫᱟᱲᱮᱭᱟᱜᱼᱟ᱾ ᱛᱟᱦᱞᱮ ᱵᱚᱨᱜᱚᱢᱩᱞ ᱢᱟᱱᱮ ᱵᱚᱱ ᱵᱟᱰᱟᱭᱟ ᱵᱟᱨᱭᱟ ᱠᱷᱚᱱ ᱢᱤᱫᱴᱟᱝ ᱠᱚ ᱚᱰᱚᱠᱚᱜᱼᱟ᱾ ᱛᱟᱦᱞᱮ ᱵᱟᱨᱭᱟ 2 ᱠᱷᱚᱱ ᱱᱩᱭᱴᱟᱜ ᱢᱤᱫᱴᱟᱝ 2 ᱟᱨ ᱱᱩᱭᱴᱟᱜ ᱢᱤᱫᱴᱟᱝ 2, ᱛᱟᱦᱞᱮ ᱵᱟᱨᱭᱟ 2 ᱠᱷᱚᱱ ᱢᱤᱫᱴᱟᱝ 2 ᱠᱤᱱ ᱩᱰᱩᱝ ᱱᱟ᱾ ᱟᱨ ᱱᱩᱭ ᱢᱤᱫᱴᱟᱝ 2 ᱫᱚ ᱵᱟᱭ ᱩᱰᱩᱝ ᱫᱟᱲᱮᱭᱟᱜ ᱠᱟᱱᱟ, ᱟᱨ ᱱᱩᱭ ᱫᱚ ᱱᱚᱝᱠᱟ ᱜᱮ ᱛᱟᱦᱮᱱᱟ᱾ ᱛᱟᱦᱞᱮ ᱱᱚᱣᱟ ᱦᱩᱭ ᱠᱚᱜ ᱠᱮᱭᱟ᱾ ᱛᱟᱦᱞᱮ ᱠᱨᱚᱢᱤᱠ ᱥᱚᱢᱟᱱᱩᱯᱟᱛᱤ ᱫᱚᱠᱚ ᱦᱩᱭᱩᱜ ᱠᱟᱱᱟ, ᱢᱟᱱᱮ ᱯᱚᱨ ᱯᱚᱨ ᱛᱟᱞᱟᱨᱮ ᱡᱟᱦᱟᱸᱭ ᱠᱚ ᱛᱟᱦᱮᱱᱟ ᱩᱱᱠᱩ ᱫᱚᱠᱚ ᱰᱚᱵᱚᱞ ᱠᱚᱜ ᱠᱮᱭᱟ᱾ ᱟᱪᱪᱷᱟ, ᱱᱚᱣᱟ ᱫᱚ ᱯᱮᱭᱟ ᱥᱚᱝᱠᱷᱟ ᱨᱮᱭᱟᱜ ᱦᱩᱭᱱᱟ᱾ ᱡᱩᱫᱤ ᱦᱩᱭ ᱠᱚᱜ ᱛᱟᱵᱚᱱ ᱠᱮᱭᱟ ᱯᱩᱱᱭᱟᱹ ᱠᱚ ᱛᱟᱦᱮᱸ ᱠᱚᱜ ᱠᱮᱭᱟ ᱠᱨᱚᱢᱤᱠ ᱥᱚᱢᱟᱱᱩᱯᱟᱛᱤ, A, B, C R D, ᱱᱩᱠᱩ ᱫᱚ ᱠᱟᱱᱟ ᱠᱚ ᱠᱨᱚᱢᱤᱠ ᱥᱚᱢᱟᱱᱩᱯᱟᱛᱤ᱾ ᱠᱨᱚᱢᱤᱠ ᱥᱚᱢᱟᱱᱩᱯᱟᱛᱤ᱾ ᱠᱨᱚᱢᱤᱠ ᱥᱚᱢᱟᱱᱩᱯᱟᱛᱤ ᱢᱟᱱᱮ ᱛᱟᱞᱟ ᱨᱮᱱ ᱫᱚ ᱥᱚᱵ ᱥᱚᱢᱚᱭ ᱠᱚ ᱰᱚᱵᱚᱞᱚᱜᱼᱟ᱾ ᱟᱨ ᱱᱩᱠᱩ ᱫᱚ ᱱᱚᱝᱠᱟ ᱵᱚᱱ ᱚᱞ ᱫᱟᱲᱮᱭᱟᱠᱚᱣᱟ, A by B, ᱤᱱᱟᱹ ᱛᱟᱭᱚᱢ B by C, ᱤᱱᱟᱹ ᱛᱟᱭᱚᱢ C by D᱾ ᱱᱚᱰᱮ ᱧᱮᱞ ᱛᱟᱵᱚᱱ ᱯᱮ, ᱛᱟᱞᱟᱨᱮ ᱚᱠᱚᱭ ᱠᱚᱠᱤᱱ ᱛᱟᱦᱮᱸ ᱠᱟᱱᱟ? ᱛᱟᱞᱟ ᱨᱮᱠᱤᱱ ᱛᱟᱦᱮᱸ ᱠᱟᱱᱟ, ᱱᱩᱭ B ᱛᱟᱦᱮᱸ ᱠᱟᱱᱟ, B double ᱟᱠᱟᱱᱟ, C ᱮ ᱦᱚᱸᱭ ᱰᱚᱵᱚᱞ ᱟᱠᱟᱱᱟ᱾ ᱛᱟᱦᱞᱮ ᱠᱨᱚᱢᱤᱠ ᱥᱚᱢᱟᱱᱩᱯᱟᱛᱤ ᱢᱟᱱᱮ ᱫᱚ ᱦᱩᱭᱩᱜ ᱠᱟᱱᱟ ᱛᱟᱞᱟ ᱨᱮᱱ ᱫᱚᱠᱚ ᱰᱚᱵᱚᱞ ᱪᱟᱞᱟᱜᱼᱟ᱾ ᱛᱟᱦᱞᱮ ᱱᱚᱝᱠᱟᱱᱟᱜ ᱜᱮᱠᱚ ᱢᱮᱛᱟᱜ ᱠᱟᱱᱟ ᱠᱨᱚᱢᱤᱠ ᱥᱚᱢᱟᱱᱩᱯᱟᱛᱤ᱾ ᱟᱨ ᱠᱨᱚᱢᱤᱠ ᱥᱚᱢᱟᱱᱩᱯᱟᱛᱤ ᱠᱷᱚᱱ ᱡᱟᱦᱟᱱᱟᱜ ᱨᱮᱱᱟᱜ ᱜᱮ ᱢᱤᱫᱴᱟᱝ ᱡᱩᱫᱤ ᱢᱟᱱ ᱟᱵᱚ ᱵᱟᱲᱟᱭ ᱵᱟᱝ ᱛᱟᱦᱮᱱᱟ, ᱛᱟᱦᱞᱮ ᱱᱚᱜᱼᱚ ᱱᱚᱝᱠᱟ ᱯᱨᱚᱥᱮᱥ ᱠᱟᱛᱮ ᱠᱚᱨᱟᱣ ᱤᱫᱤ ᱦᱩᱭᱩᱜᱼᱟ᱾ ᱱᱚᱜᱼᱚ ᱱᱚᱰᱮ ᱵᱚᱱ ᱠᱚᱨᱟᱣ ᱠᱮᱫ, ᱯᱮᱭᱟ ᱠᱷᱟᱱ ᱫᱚ ᱱᱚᱝᱠᱟ ᱠᱟᱛᱮ ᱵᱚᱱ ᱠᱚᱨᱟᱣᱟ, ᱟᱨ ᱯᱩᱱᱭᱟᱹ ᱠᱷᱟᱱ ᱦᱚᱸ ᱚᱱᱠᱟ ᱠᱟᱛᱮ ᱜᱮ ᱦᱟᱸᱜ ᱵᱚᱱ ᱠᱚᱨᱟᱣ ᱤᱫᱤ ᱠᱮᱭᱟ᱾ ᱚᱝᱠᱚ ᱦᱟᱸᱜ ᱛᱮᱦᱮᱧ ᱫᱚ ᱦᱚᱭᱛᱳ ᱱᱚᱝᱠᱟᱱᱟᱜ ᱫᱚ ᱵᱟᱹᱱᱩᱜ ᱠᱚᱣᱟ, ᱯᱚᱨᱮ ᱵᱚᱱ ᱧᱟᱢ ᱠᱚᱣᱟ᱾ ᱵᱮᱥ, ᱤᱱᱟᱹ ᱛᱟᱭᱚᱢ ᱢᱚᱫᱽᱫᱷᱚ ᱥᱚᱢᱟᱱᱩᱯᱟᱛᱤ ᱡᱟᱦᱟᱸ ᱵᱚᱱ ᱠᱚᱨᱟᱣ ᱠᱮᱫᱟ, ᱚᱱᱟ ᱜᱮᱠᱚ ᱢᱮᱛᱟᱜ ᱠᱟᱱᱟ ᱢᱚᱫᱽᱫᱷᱚ ᱥᱚᱢᱟᱱᱩᱯᱟᱛᱤ᱾ ᱢᱟᱱᱮ ᱱᱚᱣᱟᱴᱟᱜ ᱜᱮ ᱯᱨᱚᱛᱷᱚᱢ ᱯᱮᱭᱟ ᱨᱮᱱᱟᱜ ᱩᱫᱟᱦᱚᱨᱚᱱ ᱡᱟᱦᱟᱸ ᱵᱚᱱ ᱚᱞ ᱠᱮᱫᱟ, ᱚᱱᱟ ᱜᱮ ᱢᱚᱫᱽᱫᱷᱚ ᱥᱚᱢᱟᱱᱩᱯᱟᱛᱤ᱾ ᱢᱟᱱᱮ ᱛᱟᱞᱟ ᱨᱮᱱ ᱜᱮᱠᱚ ᱢᱮᱛᱟᱭ ᱠᱟᱱᱟ ᱢᱚᱫᱽᱫᱷᱚ᱾ ᱛᱟᱦᱞᱮ ᱡᱟᱦᱟᱸᱴᱟᱜ ᱥᱚᱝᱠᱷᱟ ᱨᱮᱱ ᱛᱟᱞᱟ ᱨᱮᱱ ᱜᱮᱠᱚ ᱢᱮᱛᱟᱜ ᱠᱟᱱᱟ ᱢᱚᱫᱽᱫᱷᱚ ᱥᱚᱢᱟᱱᱩᱯᱟᱛᱤ᱾ ᱡᱩᱫᱤ ᱵᱚᱱ ᱚᱞ ᱠᱮᱭᱟ 4, ᱟᱨ ᱱᱚᱰᱮ ᱫᱚ ᱦᱚᱭᱛᱳ ᱵᱚᱱ ᱚᱞ ᱠᱮᱭᱟ B ᱵᱚᱱ ᱚᱞ ᱠᱮᱭᱟ, ᱟᱨ ᱱᱚᱰᱮ ᱫᱚᱵᱚᱱ ᱚᱞ ᱠᱮᱭᱟ 16 ᱵᱚᱱ ᱚᱞ ᱠᱮᱭᱟ᱾ ᱛᱟᱦᱞᱮ ᱢᱚᱫᱽᱫᱷᱚ ᱥᱚᱢᱟᱱᱩᱯᱟᱛᱤ ᱥᱚᱢᱟᱱ ᱠᱚᱛᱚ? ᱢᱚᱫᱽᱫᱷᱚ ᱥᱚᱢᱟᱱᱩᱯᱟᱛᱤ ᱥᱚᱢᱟᱱ ᱠᱚᱛᱚ? ᱢᱚᱫᱽᱫᱷᱚ ᱥᱚᱢᱟᱱᱩᱯᱟᱛᱤ ᱢᱟᱱᱮ ᱛᱟᱞᱟᱨᱮᱱ ᱡᱟᱦᱟᱸᱭ ᱚᱱᱩᱯᱟᱛ ᱢᱮᱱᱟᱭ, ᱩᱱᱤ ᱨᱮᱭᱟᱜ ᱢᱟᱱ ᱛᱤᱱᱟᱹᱜ? ᱩᱱᱤ ᱨᱮᱭᱟᱜ ᱢᱟᱱ ᱢᱟᱱᱮ ᱱᱩᱭ B ᱨᱮᱭᱟᱜ ᱢᱟᱱ᱾ ᱪᱚᱞᱚ ᱛᱟᱦᱞᱮ ᱵᱤ ᱨᱮᱭᱟᱜ ᱢᱟᱱ ᱛᱤᱱᱟᱹᱜ ᱦᱩᱭ ᱠᱚᱜ ᱠᱮᱭᱟ? ᱛᱟᱦᱞᱮ ᱱᱩᱭ ᱵᱤ ᱨᱮᱭᱟᱜ ᱢᱟᱱ ᱫᱚ ᱛᱤᱱᱟᱹᱜ ᱦᱩᱭ ᱠᱚᱜ ᱠᱮᱭᱟ? ᱟᱵᱚ ᱵᱚᱱ ᱵᱟᱲᱟᱭᱟ ᱡᱩᱫᱤ ᱯᱮᱭᱟ ᱱᱚᱝᱠᱟ ᱠᱨᱚᱢᱤᱠ ᱥᱚᱢᱟᱱᱩᱯᱟᱛᱤ ᱠᱚ ᱛᱟᱦᱮᱱᱟ, ᱩᱱ ᱥᱚᱢᱚᱭ ᱫᱚ ᱦᱩᱭᱩᱜᱼᱟ ᱱᱩᱠᱤᱱ ᱢᱩᱪᱟᱹᱫ ᱨᱮᱱ ᱵᱟᱨᱭᱟ ᱨᱮᱭᱟᱜ ᱜᱩᱱᱯᱷᱚᱞ ᱨᱮᱭᱟᱜ ᱵᱚᱨᱜᱚᱢᱩᱞ᱾ ᱛᱟᱦᱞᱮ ᱵᱤ ᱥᱚᱢᱟᱱ ᱫᱚᱵᱚᱱ ᱚᱞ ᱠᱮᱭᱟ 4 ᱜᱩণᱤᱛᱚ 16᱾ ᱛᱤᱱᱟᱹᱜ ᱦᱩᱭᱩᱜ ᱛᱟᱵᱚᱱᱟ ᱞᱟᱹᱭ ᱛᱟᱵᱚᱱ ᱯᱮᱥᱮ ᱠᱟᱹᱴᱤᱡ ᱱᱟᱥᱮᱱᱟᱜ, ᱱᱚᱣᱟ ᱨᱮᱭᱟᱜ ᱵᱚᱨᱜᱚᱢᱩᱞ ᱛᱤᱱᱟᱹᱜ ᱦᱩᱭᱩᱜᱼᱟ? ᱛᱤᱱᱟᱹᱜ ᱦᱩᱭᱩᱜ ᱠᱟᱱ ᱛᱟᱵᱚᱱᱟ ᱞᱟᱹᱭ ᱛᱟᱵᱚᱱ ᱯᱮ? ᱱᱩᱭ 16 ᱫᱚ ᱵᱟᱨᱭᱟ ᱨᱮᱵᱚᱱ ᱦᱟᱹᱴᱤᱧ ᱫᱟᱲᱮᱭᱟᱜᱼᱟ, ᱢᱟᱱᱮ 4 ᱜᱩণᱤᱛᱚ 4᱾ ᱛᱟᱦᱞᱮ ᱵᱟᱨᱭᱟ 4 ᱠᱷᱚᱱ ᱢᱤᱫᱴᱟᱝ 4 ᱮ ᱚᱰᱚᱠᱚᱜᱼᱟ᱾ ᱵᱮᱥ, ᱤᱱᱟᱹ ᱛᱟᱭᱚᱢ ᱜᱩণᱤᱛᱚ᱾ ᱱᱚᱰᱮ ᱠᱤᱱᱛᱩ ᱱᱩᱭ 4 ᱦᱚᱸ ᱵᱟᱨᱭᱟ ᱨᱮᱵᱚᱱ ᱦᱟᱹᱴᱤᱧ ᱫᱟᱲᱮᱭᱟᱜᱼᱟ, 2 ᱜᱩণᱤᱛᱚ 2, ᱢᱟᱱᱮ ᱵᱟᱨᱭᱟ 2 ᱢᱩᱫᱽᱨᱮ ᱢᱤᱫᱴᱟᱝ 2 ᱚᱰᱚᱠᱚᱜᱼᱟ, ᱢᱟᱱᱮ ᱦᱩᱭᱩᱜ ᱠᱟᱱᱟ 4 ᱫᱩᱜᱩᱱᱟ 8 ᱦᱩᱭᱩᱜᱼᱟ᱾ ᱛᱟᱦᱞᱮ ᱩᱛᱛᱚᱨ ᱫᱚ ᱠᱤᱱᱛᱩ 8 ᱦᱩᱭ ᱠᱚᱜ ᱠᱮᱭᱟ, ᱦᱮᱸ᱾ ᱛᱟᱦᱞᱮ ᱱᱚᱜᱼᱚ ᱱᱚᱝᱠᱟ ᱵᱷᱟᱵ ᱠᱟᱛᱮ ᱠᱚ ᱠᱚᱨᱟᱣ ᱠᱚᱜ ᱠᱮᱭᱟ ᱢᱚଧ୍ᱭ ᱥᱚᱢᱟᱱᱩᱯᱟᱛᱤ᱾ ᱵᱮᱥᱤᱨ ᱵᱷᱟᱜᱽ ᱚᱝᱠᱚ ᱠᱷᱮᱛᱨᱮ ᱢᱚଧ୍ᱭ ᱥᱚᱢᱟᱱᱩᱯᱟᱛᱤ ᱠᱚᱛᱚ ᱜᱮᱠᱚ ᱢᱮᱱᱟ, ᱢᱚଧ୍ᱭ ᱥᱚᱢᱟᱱᱩᱯᱟᱛᱤ ᱠᱚᱛᱚ, ᱱᱚᱝᱠᱟᱱᱟᱜ ᱴᱟᱭᱤᱯ ᱦᱮᱡ ᱞᱮᱱᱠᱷᱟᱱ ᱫᱚ᱾ ᱱᱚᱰᱮ ᱠᱷᱚᱱ ᱱᱚᱜᱼᱚ ᱱᱟ ᱜᱮ ᱵᱮᱥᱤ ᱤᱢᱯᱚᱨᱴᱮᱱᱴ ᱧᱚᱜ ᱜᱮᱭᱟ, ᱦᱮᱸ᱾ ᱱᱚᱰᱮ ᱠᱷᱚᱱ ᱠᱚ ᱮᱢ ᱞᱮᱠᱷᱟᱱ ᱫᱚ ᱱᱚᱣᱟ ᱜᱮ ᱯᱨᱟᱭ ᱠᱚ ᱮᱢᱟ ᱥᱴᱮᱴ ᱞᱮᱵᱮᱞ ᱨᱮᱱᱟᱜ ᱯᱚᱨᱤᱠᱠᱷᱟ ᱨᱮᱫᱚ᱾ ᱛᱟᱦᱞᱮ ᱢᱚଧ୍ᱭ ᱥᱚᱢᱟᱱᱩᱯᱟᱛᱤ ᱢᱮᱱ ᱞᱮᱠᱷᱟᱱ ᱫᱚ ᱩᱱ ᱥᱚᱢᱚᱭ ᱫᱚ ᱢᱩᱪᱟᱹᱫ ᱨᱮᱱ ᱵᱟᱨᱭᱟ ᱜᱩᱱ ᱠᱟᱹᱠᱤᱱ ᱦᱩᱭᱩᱜᱼᱟ, ᱫᱷᱟᱨᱮ ᱫᱷᱟᱨᱮ ᱨᱮᱱ, ᱟᱨ ᱚᱱᱟ ᱨᱮᱭᱟᱜ ᱵᱚᱨᱜᱚᱢᱩᱞ ᱠᱚᱨᱟᱣ ᱦᱩᱭᱩᱜᱼᱟ᱾ ᱵᱚᱨᱜᱚᱢᱩᱞ ᱡᱟᱦᱟᱸ ᱦᱩᱭᱩᱜᱼᱟ ᱚᱱᱟ ᱜᱮ ᱦᱩᱭᱩᱜ ᱠᱟᱱᱟ ᱮᱱᱥᱟᱨ᱾ ᱵᱩᱡᱷᱟᱹᱣ ᱧᱟᱢ ᱱᱟ ᱥᱮ ᱵᱟᱝ? ᱮᱠᱴᱩ ᱱᱟᱥᱮᱱᱟᱜ ᱞᱟᱹᱭ ᱛᱟᱵᱚᱱ ᱯᱮ᱾ ᱵᱩᱡᱷᱟᱹᱣ ᱧᱟᱢᱚᱜ ᱠᱟᱱᱟ ᱛᱚ? ᱦᱮᱸ ᱥᱮᱨ᱾ ᱦᱳᱭ ᱜᱚᱝᱠᱮ᱾ ᱦᱮᱸ, ᱱᱚᱣᱟ ᱠᱚ ᱡᱟᱦᱟᱸ ᱠᱚᱵᱚᱱ ᱟᱵᱚ ᱵᱚᱱ ᱠᱚᱨᱟᱣ ᱠᱮᱫᱟ ᱱᱤᱛᱚᱜ ᱫᱚ ᱚᱱᱩᱯᱟᱛ ᱥᱚᱢᱯᱚᱨᱠᱮ ᱨᱮᱭᱟᱜ ᱟᱵᱚᱣᱟᱜ ᱢᱟᱱᱮ ᱫᱷᱟᱨᱚᱱᱟ, ᱥᱟᱫᱷᱟᱨᱚᱱ ᱫᱷᱟᱨᱚᱱᱟ ᱡᱮ ᱚᱱᱩᱯᱟᱛ ᱫᱚ ᱚᱠᱟ ᱞᱮᱠᱟᱱᱟ, ᱛᱤᱱᱟᱹᱜ ᱨᱚᱠᱚᱢᱟ, ᱥᱮ ᱥᱚᱢᱟᱱᱩᱯᱟᱛ ᱫᱚ ᱚᱠᱟ ᱠᱚ ᱢᱮᱛᱟᱜ ᱠᱟᱱᱟ, ᱥᱚᱢᱟᱱᱩᱯᱟᱛ ᱨᱮᱱᱟᱜ ᱯᱨᱚᱠᱟᱨ ᱥᱮ ᱪᱮᱫ ᱞᱮᱠᱟᱱ ᱵᱷᱟᱵ ᱠᱚᱛᱮ ᱠᱚ ᱛᱟᱦᱮᱸ ᱫᱟᱲᱮᱭᱟᱜᱼᱟ, ᱱᱚᱣᱟ ᱠᱚ ᱵᱟᱵᱚᱫ ᱛᱮ ᱵᱚᱱ ᱟᱞᱳᱪᱚᱱᱟ ᱠᱮᱫᱟ᱾ ᱤᱱᱟᱹ ᱛᱟᱭᱚᱢ ᱱᱤᱛᱚᱜ ᱫᱚ ᱯᱨᱚᱥᱱᱚ ᱩᱛᱛᱚᱨ ᱠᱚᱵᱚᱱ ᱟᱞᱳᱪᱚᱱᱟ ᱠᱚᱣᱟ᱾ ᱪᱚᱞᱚ, ᱴᱟᱭᱤᱯ 1 ᱯᱨᱚᱥᱱᱚ, ᱱᱚᱝᱠᱟ ᱦᱚᱸ ᱛᱟᱦᱮᱸ ᱫᱟᱲᱮᱭᱟᱜᱼᱟ ᱯᱨᱚᱥᱱᱚ᱾ ᱛᱟᱦᱞᱮ ᱛᱚᱠᱷᱚᱱ ᱪᱮᱫ ᱞᱮᱠᱟ ᱵᱚᱱ ᱠᱚᱨᱟᱣᱟ? ᱡᱟᱦᱟᱸᱭ ᱠᱚ ᱢᱟᱲᱟᱝ ᱛᱮ ᱠᱟᱹᱴᱤᱡ ᱜᱟᱱ ᱯᱮ ᱠᱚᱨᱟᱣ ᱫᱟᱲᱮ ᱟᱠᱟᱫ ᱛᱟᱵᱚᱱᱟ, ᱩᱱᱠᱩ ᱫᱚ ᱴᱷᱤᱠ ᱜᱮᱭᱟ᱾ ᱟᱨ ᱡᱩᱫᱤ ᱡᱟᱦᱟᱸᱭ ᱠᱚ ᱱᱚᱛᱩᱱ ᱢᱮᱱᱟᱜ ᱵᱚᱱᱟ, ᱩᱱᱠᱩ ᱫᱚ ᱠᱟᱹᱴᱤᱡ ᱵᱷᱟᱹᱞᱤ ᱧᱚᱜ ᱛᱮ ᱡᱚᱛᱚ ᱠᱚᱜᱮ ᱫᱷᱮᱭᱟᱱ ᱧᱚᱜ ᱛᱮ ᱟᱸᱡᱚᱢ ᱛᱟᱵᱚᱱ ᱯᱮ᱾ ᱡᱮ A ᱚᱱᱩᱯᱟᱛ B ᱢᱮᱱᱟᱜᱼᱟ 2 ᱚᱱᱩᱯᱟᱛ 3, ᱟᱨ B ᱚᱱᱩᱯᱟᱛ C ᱥᱚᱢᱟᱱ ᱢᱮᱱᱟᱜᱼᱟ 5 ᱚᱱᱩᱯᱟᱛ 7, ᱦᱚᱞᱮ A ᱚᱱᱩᱯᱟᱛ B ᱚᱱᱩᱯᱟᱛ C ᱥᱚᱢᱟᱱ ᱠᱚᱛᱚ? ᱛᱟᱦᱞᱮ ᱱᱚᱝᱠᱟ ᱛᱟᱦᱮᱸ ᱞᱮᱠᱷᱟᱱ ᱪᱮᱫ ᱞᱮᱠᱟ ᱠᱟᱛᱮ ᱵᱚᱱ ᱠᱚᱨᱟᱣᱟ? ᱪᱚᱞᱚ, ᱱᱚᱝᱠᱟ ᱠᱟᱛᱮ ᱵᱚᱱ ᱚᱞ ᱞᱮᱠᱷᱟᱱ ᱥᱟᱱᱟᱢ ᱚᱝᱠᱚ ᱨᱮᱵᱚᱱ ᱠᱚᱨᱟᱣ ᱫᱟᱲᱮᱭᱟᱜᱼᱟ᱾ ᱮ ᱵᱤ ᱥᱤ ᱡᱟᱦᱟᱸ ᱛᱤᱱᱟᱹᱜ ᱢᱮᱱᱟᱜ ᱟᱠᱟᱫ ᱱᱚᱝᱠᱟ ᱵᱚᱱ ᱚᱞ ᱴᱷᱤᱠ ᱠᱚᱣᱟ, ᱵᱮᱥ᱾ ᱤᱱᱟᱹ ᱛᱟᱭᱚᱢ ᱚᱠᱚᱭ ᱠᱚᱣᱟᱜ ᱢᱟᱱ ᱢᱮᱱᱟᱜᱼᱟ ᱩᱱᱠᱩ ᱠᱚ ᱯᱚᱨ ᱯᱚᱨ ᱵᱚᱱ ᱵᱟᱹᱭᱥᱟᱹᱣ ᱠᱚᱣᱟ᱾ ᱧᱮᱞ ᱛᱟᱵᱚᱱ ᱯᱮ, ᱱᱚᱰᱮ ᱮ ᱵᱤ ᱥᱚᱢᱟᱱ ᱛᱤᱱᱟᱹᱜ ᱢᱮᱱᱟᱜᱼᱟ? 2:3᱾ ᱛᱟᱦᱞᱮ ᱮ ᱡᱟᱭᱜᱟ ᱫᱚ 2 ᱚᱱᱩᱯᱟᱛ, ᱟᱨ ᱵᱤ ᱡᱟᱭᱜᱟ ᱫᱚ ᱛᱤᱱᱟᱹᱜ ᱢᱮᱱᱟᱜᱼᱟ? 3᱾ ᱵᱮᱥ᱾ ᱤᱱᱟᱹ ᱛᱟᱭᱚᱢ ᱪᱮᱫ ᱢᱮᱱ ᱠᱟᱫᱟ? ᱵᱤ ᱚᱱᱩᱯᱟᱛ ᱥᱤ ᱥᱚᱢᱟᱱ ᱢᱮᱱᱟᱜᱼᱟ 5:7᱾ ᱛᱟᱦᱞᱮ ᱵᱤ ᱥᱤ ᱡᱟᱭᱜᱟ ᱨᱮᱫᱚ ᱵᱚᱱ ᱚᱞᱟ 5:7᱾ ᱛᱟᱦᱞᱮ ᱵᱤ ᱡᱟᱭᱜᱟ ᱨᱮ ᱚᱱᱟ ᱞᱟᱛᱟᱨ ᱨᱮ, ᱵᱤ ᱡᱟᱭᱜᱟ ᱨᱮᱫᱚ ᱚᱸᱰᱮ 5 ᱚᱱᱩᱯᱟᱛ ᱥᱤ ᱡᱟᱭᱜᱟ ᱨᱮᱫᱚ 7᱾ ᱟᱪᱪᱷᱟ, ᱚᱯᱥᱮᱱ ᱥᱤ ᱵᱚᱱ ᱞᱟᱹᱭᱫᱟ᱾ ᱤᱱᱟᱹ ᱛᱟᱭᱚᱢ ᱡᱟᱦᱟᱸ ᱜᱮᱯ ᱯᱟᱲᱟᱜ ᱠᱟᱱᱟ, ᱚᱱᱟ ᱜᱮᱯ ᱨᱮᱫᱚ ᱩᱱᱠᱩ ᱢᱩᱪᱟᱹᱫ ᱫᱷᱟᱨᱮ ᱨᱮ ᱡᱟᱦᱟᱸᱭ ᱥᱚᱝᱠᱷᱟ ᱢᱮᱱᱟᱜ ᱠᱚᱣᱟ, ᱚᱱᱟ ᱛᱮᱵᱚᱱ ᱯᱮᱨᱮᱡᱟ᱾ ᱛᱟᱦᱞᱮ ᱱᱚᱣᱟ ᱨᱮᱫᱚ ᱢᱩᱪᱟᱹᱫ ᱨᱮ ᱚᱠᱚᱭ ᱢᱮᱱᱟᱭᱟ? 3, ᱛᱟᱦᱞᱮ 3 ᱛᱮᱵᱚᱱ ᱯᱮᱨᱮᱡᱟ᱾ ᱱᱚᱣᱟ ᱨᱮᱫᱚ ᱚᱠᱚᱭ ᱢᱮᱱᱟᱭᱟ? 5, ᱛᱟᱦᱞᱮ ᱱᱚᱰᱮ 5 ᱛᱮᱵᱚᱱ ᱯᱮᱨᱮᱡᱟ᱾ ᱤᱱᱟᱹ ᱛᱟᱭᱚᱢ ᱪᱚᱞᱚ, ᱡᱩᱫᱤ ᱠᱟᱴᱟᱠᱟᱴᱤ ᱠᱚ ᱪᱟᱞᱟᱜ ᱠᱷᱟᱱ ᱠᱟᱴᱟᱠᱟᱴᱤ ᱠᱚᱵᱚᱱ, ᱟᱨ ᱵᱟᱝᱠᱷᱟᱱ ᱵᱟᱝ᱾ ᱛᱟᱦᱞᱮ ᱱᱚᱰᱮ ᱫᱚ ᱱᱚᱣᱟ ᱮ ᱨᱮᱱ ᱡᱟᱦᱟᱸᱭ 2 ᱟᱨ 5 ᱥᱚᱸᱜᱮ ᱱᱚᱰᱮ ᱨᱮ 5 ᱜᱮᱫᱚᱜ ᱠᱟᱱᱟ, ᱢᱮᱱᱠᱷᱟᱱ ᱱᱚᱰᱮ ᱨᱮᱱ 3 ᱟᱨ 7 ᱫᱚ ᱵᱟᱝ ᱠᱤᱱ ᱜᱮᱫᱚᱜᱼᱟ᱾ ᱢᱟᱱᱮ ᱱᱚᱣᱟ ᱫᱚ ᱠᱟᱴᱟᱠᱟᱴᱤ ᱫᱚ ᱟᱫᱚ ᱵᱟᱝ ᱪᱟᱞᱟᱜᱼᱟ᱾ ᱛᱟᱦᱞᱮ ᱪᱚᱞᱚ ᱮᱨᱯᱚᱨ ᱪᱮᱛᱟᱱ ᱞᱟᱛᱟᱨ ᱵᱚᱱ ᱜᱩᱱᱟ, ᱢᱟᱱᱮ ᱱᱩᱠᱤᱱ ᱠᱤᱱ ᱜᱩᱱᱚᱜᱼᱟ, 5 ᱫᱩᱜᱩᱱ ᱦᱩᱭᱩᱜᱼᱟ 10 ᱚᱱᱩᱯᱟᱛ, ᱱᱚᱰᱮ ᱦᱩᱭᱩᱜᱼᱟ 3 ᱯᱟᱸᱪᱮ 15, ᱱᱚᱝᱠᱟ ᱦᱩᱭᱩᱜᱼᱟ᱾ ᱮᱨᱯᱚᱨ 3 ᱥᱟᱛᱮ 21, ᱱᱚᱝᱠᱟ ᱦᱩᱭᱩᱜᱼᱟ᱾ ᱛᱟᱦᱞᱮ ᱮ ᱚᱱᱩᱯᱟᱛ ᱵᱤ ᱚᱱᱩᱯᱟᱛ ᱥᱤ ᱫᱚ ᱦᱩᱭᱩᱜ ᱠᱟᱱᱟ 10 ᱚᱱᱩᱯᱟᱛ 15 ᱚᱱᱩᱯᱟᱛ 21, 10 15 21, 10 15 21 ᱢᱟᱱᱮ ᱚᱯᱥᱮᱱ ᱥᱤ, ᱱᱚᱣᱟ ᱦᱩᱭᱩᱜ ᱠᱟᱱ ᱛᱟᱵᱚᱱᱟ ᱮᱱᱥᱟᱨ᱾ ᱛᱟᱦᱞᱮ ᱱᱚᱝᱠᱟ ᱵᱷᱟᱵ ᱞᱮᱠᱟᱛᱮ ᱢᱤᱫᱴᱮᱱ ᱫᱚᱵᱚᱱ ᱠᱚᱨᱟᱣ ᱫᱟᱲᱮᱭᱟᱜᱼᱟ᱾ ᱵᱮᱥ, ᱡᱮ ᱮ ᱚᱱᱩᱯᱟᱛ ᱵᱤ, ᱵᱤ ᱚᱱᱩᱯᱟᱛ ᱥᱤ ᱱᱚᱝᱠᱟ ᱛᱟᱦᱮᱸ ᱞᱮᱱᱠᱷᱟᱱ, ᱮ ᱵᱤ ᱥᱤ ᱱᱚᱝᱠᱟ ᱯᱚᱨ ᱯᱚᱨ ᱠᱚ ᱛᱟᱦᱮᱸ ᱞᱮᱱᱠᱷᱟᱱ ᱫᱚ ᱟᱵᱚ ᱱᱚᱣᱟ ᱯᱚᱫᱽᱫᱷᱚᱛᱤ ᱦᱚᱸᱵᱚᱱ ᱠᱚᱨᱟᱣ ᱫᱟᱲᱮᱭᱟᱜᱼᱟ᱾ ᱟᱨ ᱵᱟᱝᱠᱷᱟᱱ ᱟᱨ ᱢᱤᱫᱴᱟᱝ ᱥᱚᱝᱠᱷᱤᱯᱛᱚ ᱯᱚᱫᱽᱫᱷᱚᱛᱤ ᱢᱮᱱᱟᱜᱼᱟ, ᱥᱚᱨᱴ ᱯᱚᱫᱽᱫᱷᱚᱛᱤ, ᱚᱱᱟ ᱫᱚ ᱦᱩᱭᱩᱜ ᱠᱟᱱᱟ ᱚᱯᱥᱮᱱ ᱴᱮᱥᱴ ᱞᱮᱠᱷᱟᱱ ᱜᱮ ᱵᱚᱱ ᱧᱟᱢ ᱫᱟᱲᱮᱭᱟᱜᱼᱟ᱾ ᱚᱯᱥᱮᱱ ᱴᱮᱥᱴ ᱠᱟᱛᱮ ᱵᱚᱱ ᱧᱟᱢᱟ᱾ ᱛᱟᱦᱞᱮ ᱡᱩᱫᱤ ᱯᱚᱨ ᱯᱚᱨ ᱛᱟᱦᱮᱱᱟ, ᱦᱮᱸ, ᱡᱚᱠᱷᱚᱱ ᱯᱚᱨ ᱯᱚᱨ ᱥᱚᱝᱠᱷᱟ ᱠᱚ ᱛᱟᱦᱮᱱᱟ, ᱛᱚᱠᱷᱚᱱ ᱫᱚ ᱚᱯᱥᱮᱱ ᱜᱮᱵᱚᱱ ᱴᱮᱥᱴᱟ᱾ ᱢᱟᱱᱮ ᱱᱚᱝᱠᱟ ᱫᱚ ᱵᱟᱵᱚᱱ ᱚᱞᱟ, ᱱᱚᱣᱟ ᱡᱟᱦᱟᱸᱧ ᱚᱞ ᱠᱮᱫᱟ, ᱱᱚᱝᱠᱟ ᱫᱚ ᱩᱱ ᱥᱚᱢᱚᱭ ᱫᱚ ᱵᱟᱵᱚᱱ ᱚᱞᱟ, ᱚᱯᱥᱮᱱ ᱴᱮᱥᱴ ᱠᱟᱛᱮ ᱵᱚᱱ ᱧᱮᱞᱟ᱾ ᱱᱚᱰᱮ ᱢᱮᱱ ᱠᱟᱫᱟ ᱮ ᱵᱤ, ᱛᱟᱦᱞᱮ ᱯᱨᱚᱛᱷᱚᱢ ᱡᱟᱦᱟᱸᱭ ᱨᱮᱭᱟᱜ ᱚᱱᱩᱯᱟᱛ ᱛᱟᱦᱮᱱᱟ ᱚᱱᱟ ᱫᱚ ᱮ ᱵᱤ᱾ ᱛᱟᱦᱞᱮ ᱮ ᱵᱤ ᱫᱚ ᱚᱠᱚᱭ ᱠᱟᱱᱟ ᱠᱤ? ᱱᱚᱣᱟ ᱠᱟᱱᱟ᱾ ᱮ ᱵᱤ ᱨᱮᱱᱟᱜ ᱚᱱᱩᱯᱟᱛ 2:3᱾ ᱛᱟᱦᱞᱮ ᱡᱟᱦᱟᱸ ᱨᱮᱜᱮ 2:3 ᱦᱩᱭᱩᱜᱼᱟ, ᱯᱨᱚᱛᱷᱚᱢ ᱨᱮᱱ ᱠᱟᱴᱟᱠᱟᱴᱤ ᱠᱟᱛᱮ ᱵᱚᱱ ᱧᱟᱢ ᱠᱮᱫᱟ ᱫᱩᱭ ᱚᱱᱩᱯᱟᱛᱤ, ᱚᱱᱟ ᱜᱮ ᱦᱩᱭᱩᱜᱼᱟ ᱮᱱᱥᱟᱨ᱾ ᱱᱚᱰᱮ ᱧᱮᱞ ᱛᱟᱵᱚᱱ, ᱱᱚᱰᱮ ᱵᱚᱱ ᱠᱟᱴᱟᱠᱟᱴᱤ ᱞᱮᱠᱷᱟᱱ ᱛᱤᱱᱟᱹᱜ ᱦᱩᱭᱩᱜᱼᱟ? 5 ᱫᱩᱜᱩᱱᱮ 10 ᱟᱨ 6 ᱫᱩᱜᱩᱱᱮ 12, ᱛᱟᱦᱞᱮ ᱱᱩᱭ ᱫᱚ ᱵᱟᱭ ᱦᱩᱭᱩᱜᱼᱟ, ᱢᱟᱱᱮ ᱚᱱᱟᱛᱮ ᱚᱯᱥᱮᱱ ᱱᱩᱭ ᱫᱚ ᱵᱟᱭ ᱜᱮᱫ ᱦᱩᱭᱩᱜᱼᱟ᱾ ᱱᱚᱣᱟ ᱡᱩᱫᱤ 8 ᱟᱨ 16 ᱵᱚᱱ ᱜᱮᱫ ᱠᱤᱱᱟ, ᱢᱟᱱᱮ ᱦᱩᱭᱩᱜ ᱠᱟᱱᱟ ᱛᱤᱱᱟᱹᱜ ᱛᱮᱠᱤᱱ ᱜᱮᱫᱚᱜᱼᱟ ᱛᱟᱦᱞᱮ? 1, ᱟᱨ ᱱᱚᱰᱮ ᱫᱚ 2 ᱦᱩᱭᱩᱜᱼᱟ, ᱢᱟᱱᱮ 8 ᱮᱠᱮ 8, 8 ᱫᱩᱜᱩᱱᱮ 16, ᱢᱟᱱᱮ 1 ᱚᱱᱩᱯᱟᱛ 2 ᱦᱩᱭᱩᱜ ᱠᱟᱱᱟ᱾ ᱟᱵᱚ ᱫᱚ ᱱᱚᱰᱮ ᱠᱟᱱ ᱛᱟᱵᱚᱱᱟ ᱛᱤᱱᱟᱹᱜ? 2 ᱚᱱᱩᱯᱟᱛ 3, ᱛᱟᱦᱞᱮ ᱱᱩᱭ ᱦᱚᱸ ᱚᱱᱟᱛᱮ ᱵᱟᱭ ᱦᱩᱭᱩᱜᱼᱟ᱾ ᱟᱨ ᱱᱚᱰᱮ ᱧᱮᱞ ᱛᱟᱵᱚᱱ ᱯᱮ ᱛᱤᱱᱟᱹᱜ ᱛᱟᱦᱮᱸ ᱠᱟᱱᱟ ᱱᱚᱰᱮ ᱫᱚ? 10 ᱚᱱᱩᱯᱟᱛ 15᱾ ᱱᱩᱠᱤᱱ ᱠᱟᱴᱟᱠᱟᱴᱤ ᱠᱤᱱ ᱢᱟᱵᱚᱱ, ᱛᱤᱱᱟᱹᱜ ᱦᱩᱭᱩᱜᱼᱟ? 2 ᱚᱱᱩᱯᱟᱛ 3 ᱦᱩᱭᱩᱜ ᱠᱟᱱᱟ ᱥᱮ ᱵᱟᱝ? ᱛᱟᱦᱞᱮ ᱦᱩᱭᱩᱜ ᱠᱟᱱᱟ 5 ᱫᱩᱜᱩᱱ 10 ᱟᱨ 3 ᱯᱟᱸᱪᱮ 15᱾ ᱛᱟᱦᱞᱮ ᱚᱯᱥᱮᱱ ᱚᱱᱟᱛᱮ ᱥᱤ ᱜᱮ ᱦᱩᱭᱩᱜ ᱛᱟᱵᱚᱱᱟ, ᱠᱟᱨᱚᱱ ᱱᱩᱠᱤᱱ ᱦᱚᱸ ᱠᱟᱴᱟᱠᱟᱴᱤ ᱠᱟᱛᱮ ᱩᱱᱟᱹᱜ ᱵᱟᱝ ᱠᱤᱱ ᱦᱩᱭᱩᱜᱼᱟ᱾ ᱟᱪᱪᱷᱟ, ᱱᱚᱣᱟᱴᱟᱜ ᱦᱩᱭᱩᱜ ᱠᱟᱱ ᱛᱟᱵᱚᱱᱟ᱾ ᱡᱩᱫᱤ ᱱᱚᱝᱠᱟ ᱡᱩᱫᱤ ᱵᱟᱭ ᱪᱟᱱᱥ ᱨᱮᱱᱟᱜ ᱢᱤᱞᱟᱹᱣ ᱮᱱᱟ, ᱧᱮᱞ ᱛᱟᱵᱚᱱ ᱯᱮ ᱚᱱᱟ ᱴᱷᱮᱱ 12 ᱚᱱᱩᱯᱟᱛ 18 ᱢᱮᱱᱟᱜᱼᱟ, ᱦᱮᱸ ᱥᱮ ᱵᱟᱝ? ᱡᱩᱫᱤ ᱵᱚᱱ ᱠᱟᱴᱟᱠᱟᱴᱤᱭᱟ, ᱛᱤᱱᱟᱹᱜ ᱦᱩᱭᱩᱜᱼᱟ? 6 ᱫᱩᱜᱩᱱᱮ 12 ᱟᱨ 3 ᱪᱷᱚ 18᱾ ᱱᱚᱣᱟ ᱦᱩᱭᱩᱜ ᱠᱟᱱᱟ ᱠᱤᱱᱛᱩ 2 ᱚᱱᱩᱯᱟᱛ ᱛᱤᱱᱟᱹᱜ ᱦᱩᱭᱩᱜ ᱠᱟᱱ ᱛᱟᱵᱚᱱᱟ? 3 ᱦᱩᱭᱩᱜ ᱠᱟᱱᱟ, ᱦᱮᱸ ᱥᱮ ᱵᱟᱝ? ᱢᱤᱞᱟᱹᱜ ᱠᱟᱱᱟ ᱛᱚ? ᱡᱮ 6 ᱫᱩᱜᱩᱱᱮ 12 ᱟᱨ 3 ᱪᱷᱚ 18, ᱢᱟᱱᱮ 2 ᱚᱱᱩᱯᱟᱛ 3, ᱱᱚᱰᱮ 2 ᱚᱱᱩᱯᱟᱛ 3 ᱦᱩᱭᱩᱜ ᱠᱟᱱᱟ᱾ ᱛᱟᱦᱞᱮ ᱵᱟᱨᱭᱟ ᱠᱤᱱ ᱢᱤᱞᱟᱹᱣ ᱮᱱᱟ᱾ ᱛᱟᱦᱞᱮ ᱩᱱ ᱥᱚᱢᱚᱭ ᱫᱚᱵᱚᱱ ᱪᱤᱠᱟᱹᱭᱟ? ᱛᱚ ᱵᱮᱥᱤᱨ ᱵᱷᱟᱜᱽ ᱠᱷᱮᱛᱨᱮ ᱵᱟᱝ ᱠᱚ ᱢᱤᱞᱟᱹᱜᱼᱟ᱾ ᱡᱩᱫᱤ ᱠᱚ ᱢᱤᱞᱟᱹᱣ ᱮᱱᱟ ᱡᱮ ᱮ ᱚᱱᱩᱯᱟᱛ ᱵᱤ ᱨᱮᱱᱟᱜ ᱯᱨᱚᱛᱷᱚᱢ ᱵᱟᱨᱭᱟ ᱵᱟᱨᱭᱟ, ᱱᱚᱰᱮ ᱡᱮᱢᱚᱱ ᱱᱤᱛᱚᱜ ᱫᱚ ᱛᱟᱦᱞᱮ ᱠᱚᱱᱯᱳᱡᱤᱴ ᱵᱚᱱ ᱯᱟᱲᱟᱣ ᱮᱱᱟ, ᱥᱤ ᱥᱮ ᱰᱤ ᱦᱩᱭᱩᱜᱼᱟ, ᱛᱚᱠᱷᱚᱱ ᱫᱚ ᱵᱤ ᱟᱨ ᱥᱤ ᱨᱮᱭᱟᱜ ᱚᱱᱩᱯᱟᱛ ᱡᱟᱦᱟᱸ ᱢᱮᱱᱟᱜᱼᱟ, ᱚᱱᱟ ᱦᱚᱸᱵᱚᱱ ᱡᱟᱪᱟᱭ ᱧᱮᱞᱟ᱾ ᱛᱟᱦᱞᱮ ᱵᱤ ᱟᱨ ᱥᱤ ᱠᱷᱮᱛᱨᱮ ᱱᱚᱰᱮ ᱡᱩᱫᱤ ᱵᱚᱱ ᱧᱮᱞ ᱠᱤᱱᱟ, ᱛᱟᱦᱞᱮ ᱛᱤᱱᱟᱹᱜ ᱦᱩᱭᱩᱜᱼᱟ? 18 ᱚᱱᱩᱯᱟᱛ 21᱾ ᱛᱟᱦᱞᱮ ᱱᱚᱣᱟ ᱨᱮᱱᱟᱜ ᱠᱟᱴᱟᱠᱟᱴᱤ ᱠᱟᱛᱮ ᱛᱤᱱᱟᱹᱜ ᱦᱩᱭᱩᱜ ᱫᱚᱨᱠᱟᱨ? 5 ᱚᱱᱩᱯᱟᱛ 7 ᱦᱩᱭᱩᱜ ᱫᱚᱨᱠᱟᱨ᱾ ᱢᱮᱱᱠᱷᱟᱱ 5 ᱟᱨ 7 ᱫᱚ ᱵᱟᱝ ᱦᱩᱭᱩᱜᱼᱟ, ᱠᱟᱨᱚᱱ ᱱᱩᱭ ᱢᱟᱛᱚ 18 ᱢᱮᱱᱟᱭ᱾ ᱛᱚ ᱱᱚᱰᱮ ᱫᱚ ᱠᱳᱱᱳ ᱢᱚᱛᱮ ᱵᱟᱝ ᱦᱩᱭᱩᱜᱼᱟ, ᱠᱟᱨᱚᱱ ᱱᱩᱠᱤᱱ ᱵᱚᱱ ᱜᱮᱫ ᱠᱮᱠᱤᱱ ᱞᱮᱠᱷᱟᱱ ᱛᱤᱱᱟᱹᱜ ᱦᱩᱭᱩᱜᱼᱟ? 3 ᱪᱷᱚᱠ 18 ᱟᱨ 3 ᱥᱟᱛᱮ 21 ᱦᱩᱭᱩᱜᱼᱟ, ᱢᱟᱱᱮ 6 ᱚᱱᱩᱯᱟᱛ 7 ᱦᱩᱭᱩᱜᱼᱟ᱾ 6 ᱚᱱᱩᱯᱟᱛ 7 ᱫᱚ ᱱᱚᱰᱮ ᱫᱚ ᱵᱟᱝ ᱠᱟᱱ ᱛᱟᱵᱚᱱᱟ, 5 ᱚᱱᱩᱯᱟᱛ 7 ᱠᱟᱱᱟᱭ᱾ ᱟᱨ ᱱᱚᱰᱮ ᱵᱚᱱ ᱧᱮᱞ ᱢᱟ 15 ᱚᱱᱩᱯᱟᱛ 21 ᱢᱮᱱᱟᱜᱼᱟ, ᱱᱚᱛᱮᱧ ᱚᱞ ᱫᱟ 15 ᱚᱱᱩᱯᱟᱛ 21᱾ ᱛᱤᱱᱟᱹᱜ ᱦᱩᱭᱩᱜ ᱫᱚᱨᱠᱟᱨ? ᱟᱵᱚ ᱫᱚ 5 ᱚᱱᱩᱯᱟᱛ 7᱾ ᱟᱨ ᱱᱩᱠᱤᱱ ᱵᱚᱱ ᱜᱮᱫ ᱠᱤᱱ ᱢᱟ, 3 ᱛᱮᱠᱤᱱ ᱜᱮᱫᱚᱜᱼᱟ, 3 ᱯᱟᱸᱪᱮ 15 ᱟᱨ 3 ᱥᱟᱛᱮ 21, ᱱᱚᱰᱮ ᱫᱚ 5 ᱠᱟᱱᱟᱭ, 3 ᱫᱚ ᱵᱟᱝ, 5 ᱚᱱᱩᱯᱟᱛ 7 ᱦᱩᱭᱩᱜᱼᱟ᱾ ᱛᱟᱦᱞᱮ 5 ᱚᱱᱩᱯᱟᱛ 7᱾ ᱛᱟᱦᱞᱮ ᱚᱯᱥᱮᱱ ᱴᱮᱥᱴ ᱠᱟᱛᱮ ᱦᱚᱸ ᱟᱵᱚ ᱱᱚᱝᱠᱟ ᱠᱟᱛᱮ ᱵᱚᱱ ᱠᱚᱨᱟᱣ ᱫᱟᱲᱮᱭᱟᱜᱼᱟ ᱛᱟᱲᱟᱛᱟᱲᱤ ᱧᱚᱜ, ᱡᱟᱪᱟᱭ ᱧᱚᱜ ᱠᱟᱛᱮ᱾ ᱟᱨ ᱵᱟᱝᱠᱷᱟᱱ ᱚᱱᱟ ᱯᱚᱨ ᱯᱚᱨ ᱚᱞ ᱠᱟᱛᱮ ᱱᱚᱝᱠᱟ ᱯᱚᱨ ᱯᱚᱨ ᱵᱚᱱ ᱵᱟᱹᱭᱥᱟᱹᱣ ᱠᱚᱣᱟ ᱟᱨ ᱜᱮᱯ ᱡᱟᱭᱜᱟ ᱨᱮ ᱡᱟᱦᱟᱸᱭ ᱠᱚ ᱢᱮᱱᱟᱜ ᱠᱚᱣᱟ, ᱚᱱᱟ ᱟᱲᱮ ᱥᱟᱭᱤᱰ ᱨᱮᱱ ᱛᱮ ᱩᱱᱠᱩ ᱫᱚ ᱯᱩᱨᱩᱱ ᱠᱟᱠᱚ ᱦᱩᱭᱩᱜᱼᱟ᱾ ᱯᱩᱨᱩᱱ ᱠᱟᱛᱮ ᱡᱩᱫᱤ ᱠᱚ ᱠᱟᱴᱟᱠᱟᱴᱤ ᱠᱚ ᱪᱟᱞᱟᱜ, ᱛᱟᱦᱚᱞᱮ ᱠᱟᱴᱟᱠᱟᱴᱤ ᱠᱚ ᱦᱩᱭᱩᱜᱼᱟ, ᱟᱨ ᱵᱟᱝᱠᱷᱟᱱ ᱪᱮᱛᱟᱱ ᱞᱟᱛᱟᱨ ᱜᱩᱱ ᱠᱟᱛᱮ ᱡᱟᱦᱟᱸ ᱠᱚ ᱦᱩᱭᱩᱜ ᱠᱟᱱᱟ ᱚᱱᱩᱯᱟᱛ, ᱚᱱᱟ ᱜᱮ ᱦᱩᱭᱩᱜ ᱠᱟᱱᱟ ᱚᱱᱩᱯᱟᱛ᱾ ᱵᱩᱡᱷᱟᱹᱣ ᱧᱟᱢ ᱱᱟ ᱥᱮ ᱵᱟᱝ? ᱮᱠᱴᱩ ᱞᱟᱹᱭ ᱛᱟᱵᱚᱱ ᱯᱮ᱾ ᱥᱟᱱᱟᱢ ᱠᱷᱚᱱ ᱵᱩᱡᱷᱟᱹᱣ ᱧᱟᱢ ᱠᱮᱫᱟ ᱥᱮ ᱵᱟᱝ? ᱮᱠᱴᱩ ᱞᱟᱹᱭ ᱛᱟᱵᱚᱱ ᱯᱮ᱾ ᱠᱟᱹᱴᱤᱡ ᱞᱟᱹᱭ ᱛᱟᱵᱚᱱ ᱯᱮ ᱦᱟᱸᱜ, ᱵᱟᱝᱠᱷᱟᱱ ᱵᱟᱹᱧ ᱵᱩᱡᱷᱟᱹᱣ ᱧᱟᱢ ᱫᱟᱲᱮᱭᱟᱜ ᱠᱟᱱᱟ᱾ ᱵᱩᱡᱷᱟᱹᱣ ᱧᱟᱢ ᱫᱟᱲᱮᱭᱟᱜ ᱠᱟᱱᱟ ᱥᱮ ᱵᱟᱝ? ᱦᱮᱞᱳ᱾ ᱵᱩᱡᱷᱟᱹᱣ᱾ ᱦᱳᱭ, ᱛᱟᱦᱚᱞᱮ ᱪᱚᱞᱚ, ᱤᱱᱟᱹ ᱛᱟᱭᱚᱢ ᱫᱚ ᱟᱯᱮ ᱜᱮ ᱞᱟᱹᱭ ᱛᱟᱵᱚᱱ ᱯᱮ, ᱤᱧ ᱫᱚ ᱵᱟᱹᱧ ᱞᱟᱹᱭᱟ ᱱᱚᱣᱟ ᱫᱚ᱾ ᱟᱪᱪᱷᱟ, ᱱᱚᱣᱟ ᱢᱟᱛᱚ ᱠᱚᱨᱟᱣ ᱦᱩᱭᱩᱜ ᱛᱟᱵᱚᱱᱟ, ᱱᱚᱣᱟ ᱫᱚ ᱚᱯᱥᱮᱱ ᱫᱚ ᱵᱟᱹᱱᱩᱜᱼᱟ, ᱚᱯᱥᱮᱱ ᱴᱮᱥᱴ ᱫᱚ ᱵᱟᱝ ᱜᱟᱱᱚᱜᱼᱟ ᱱᱚᱰᱮ ᱫᱚ᱾ ᱛᱟᱦᱚᱞᱮ ᱚᱯᱥᱮᱱ ᱡᱩᱫᱤ ᱠᱚ ᱛᱟᱦᱮᱸ ᱠᱚᱜ ᱠᱮᱭᱟ, ᱛᱟᱦᱚᱞᱮ ᱚᱱᱠᱟ ᱠᱟᱛᱮ ᱵᱚᱱ ᱠᱚᱨᱟᱣ ᱠᱮᱭᱟ᱾ ᱟᱨ ᱯᱚᱨᱤᱠᱠᱷᱟ ᱨᱮᱫᱚ ᱦᱟᱸᱜ ᱚᱯᱥᱮᱱ ᱜᱮᱠᱚ ᱛᱟᱦᱮᱱᱟ, ᱟᱫᱚ ᱱᱚᱰᱮ ᱫᱚ ᱵᱟᱹᱧ ᱮᱢ ᱟᱠᱟᱫ ᱠᱚᱣᱟ ᱤᱧ ᱫᱚ᱾ ᱛᱟᱦᱚᱞᱮ ᱚᱯᱥᱮᱱ ᱠᱚ ᱛᱟᱦᱮᱸ ᱞᱮᱱᱠᱷᱟᱱ ᱫᱚ ᱚᱱᱠᱟ ᱠᱟᱛᱮ ᱵᱚᱱ ᱡᱮᱪᱮ ᱧᱮᱞ ᱠᱚᱣᱟ᱾ ᱪᱚᱞᱚ, ᱛᱟᱦᱚᱞᱮ ᱱᱚᱰᱮ ᱫᱚ ᱱᱚᱝᱠᱟ ᱜᱮ ᱡᱩᱫᱤ ᱵᱚᱱ ᱠᱚᱨᱟᱣ ᱠᱮᱭᱟ, ABC, ᱪᱚᱞᱚ ᱵᱚᱱ ᱵᱟᱹᱭᱥᱟᱹᱣ ᱠᱚᱢᱟ᱾ A ᱡᱟᱭᱜᱟ ᱫᱚ 4 ᱟᱨ B ᱡᱟᱭᱜᱟ ᱫᱚ 3᱾ A ᱡᱟᱭᱜᱟ ᱫᱚ ᱦᱩᱭᱩᱜ ᱠᱟᱱ ᱛᱟᱵᱚᱱᱟ ᱚᱵᱚᱱ ᱚᱞ 4 ᱟᱨ B ᱡᱟᱭᱜᱟ ᱫᱚ ᱦᱩᱭᱩᱜ ᱠᱟᱱᱟ 3᱾ ᱤᱱᱟᱹ ᱛᱟᱭᱚᱢ BC 2:7, ᱛᱟᱦᱚᱞᱮ B ᱡᱟᱭᱜᱟ ᱫᱚ ᱦᱩᱭᱩᱜ ᱠᱟᱱᱟ 2 ᱟᱨ ᱱᱚᱣᱟ ᱫᱚ ᱦᱩᱭᱩᱜ ᱠᱟᱱᱟ 7᱾ ᱯᱷᱟᱸᱠᱟ ᱡᱟᱭᱜᱟ ᱥᱮᱱ ᱡᱟᱦᱟᱸᱭ ᱢᱮᱱᱟᱜ ᱠᱚᱣᱟ ᱩᱱᱠᱩ ᱫᱚ ᱫᱷᱟᱨᱮ ᱛᱮᱵᱚᱱ ᱯᱩᱨᱩᱱ ᱠᱟᱠᱚ ᱢᱟ᱾ ᱱᱚᱰᱮ ᱫᱚ ᱛᱟᱦᱚᱞᱮ ᱵᱚᱱ ᱚᱞᱮᱭᱟ 3 ᱟᱨ ᱱᱚᱰᱮ ᱫᱚᱵᱚᱱ ᱚᱞᱮᱭᱟ 2᱾ ᱯᱚᱨ ᱯᱚᱨ ᱠᱟᱴᱟᱠᱟᱴᱤ ᱵᱟᱝ ᱠᱚ ᱪᱟᱞᱟᱜ ᱠᱟᱱᱟ, ᱛᱟᱦᱚᱞᱮ ᱱᱩᱠᱤᱱ ᱜᱩᱱ 4 ᱫᱩᱜᱩᱱᱮ 8 ᱚᱱᱩᱯᱟᱛ 3 ᱫᱩᱜᱩᱱᱮ 6 ᱚᱱᱩᱯᱟᱛ 3 ᱥᱟᱛᱮ 21᱾ ᱛᱟᱦᱚᱞᱮ ᱛᱤᱱᱟᱹᱜ ᱦᱩᱭᱩᱜ ᱠᱟᱱ ᱛᱟᱵᱚᱱᱟ? 8:6:21 ᱦᱩᱭᱩᱜ ᱠᱟᱱᱟ ᱮᱱᱥᱟᱨ᱾ ᱛᱟᱦᱚᱞᱮ ᱚᱯᱥᱮᱱ ᱨᱮ ᱱᱚᱝᱠᱟ ᱛᱟᱦᱮᱸ ᱠᱚᱜ ᱠᱮ, A ᱨᱮ ᱦᱚᱭᱛᱳ B ᱨᱮ ᱡᱟᱦᱟᱸᱭ ᱜᱮ ᱛᱟᱦᱮᱸ ᱠᱚᱜ ᱠᱮ, C ᱨᱮ ᱡᱟᱦᱟᱸᱭ ᱜᱮ ᱛᱟᱦᱮᱸ ᱠᱚᱜ ᱠᱮ, ᱟᱨ D ᱨᱮ ᱡᱟᱦᱟᱸᱭ ᱜᱮ ᱛᱟᱦᱮᱸ ᱠᱚᱜ ᱠᱮ᱾ ᱛᱟᱦᱚᱞᱮ ᱚᱱᱟ ᱠᱷᱮᱛᱨᱮ ᱟᱵᱚ ᱚᱯᱥᱮᱱ ᱵᱚᱱ ᱴᱮᱥᱴ ᱞᱮᱠᱷᱟᱱ ᱵᱚᱱ ᱧᱮᱞᱟ ᱡᱮ ᱯᱨᱚᱛᱷᱚᱢ ᱨᱮ A R B ᱨᱮᱭᱟᱜ ᱚᱱᱩᱯᱟᱛ ᱫᱚ ᱛᱤᱱᱟᱹᱜ ᱦᱩᱭᱩᱜᱼᱟ? 4:3 ᱦᱩᱭᱩᱜᱼᱟ᱾ ᱛᱟᱦᱚᱞᱮ A R B ᱱᱩᱠᱤᱱ ᱨᱮᱱᱟᱜ ᱚᱱᱩᱯᱟᱛ ᱫᱚ ᱛᱤᱱᱟᱹᱜ ᱦᱩᱭᱩᱜᱼᱟ? 4:3 ᱦᱩᱭᱩᱜᱼᱟ᱾ ᱧᱮᱞ ᱢᱟᱵᱚᱱ 8:6᱾ ᱛᱟᱦᱚᱞᱮ ᱱᱩᱠᱤᱱ ᱫᱚ ᱛᱤᱱᱟᱹᱜ ᱛᱮᱠᱤᱱ ᱜᱮᱫᱚᱜ ᱠᱟᱱᱟ? ᱛᱟᱦᱚᱞᱮ 2 ᱛᱮ, ᱢᱟᱱᱮ 4 ᱫᱩᱜᱩᱱᱮ 8 ᱟᱨ 3 ᱫᱩᱜᱩᱱᱮ 6, ᱢᱟᱱᱮ 4:3 ᱦᱩᱭᱱᱟ᱾ ᱵᱮᱥ, ᱤᱱᱟᱹ ᱛᱟᱭᱚᱢ ᱱᱚᱰᱮ ᱡᱩᱫᱤ, ᱱᱚᱰᱮ ᱦᱚᱸ ᱱᱚᱝᱠᱟ ᱜᱮ ᱦᱩᱭ ᱠᱚᱜ ᱠᱮᱭᱟ, ᱢᱚᱱᱮ ᱠᱟᱛᱟ ᱯᱮ, ᱱᱚᱰᱮ ᱦᱚᱸ ᱥᱚᱢᱟᱱ ᱥᱚᱢᱟᱱ ᱠᱚ ᱦᱩᱭ ᱠᱚᱜ ᱠᱮᱭᱟ, ᱱᱚᱰᱮ ᱦᱚᱸ ᱥᱚᱢᱟᱱ, ᱱᱚᱰᱮ ᱦᱚᱸ ᱥᱚᱢᱟᱱ, ᱱᱚᱰᱮ ᱦᱚᱸ ᱥᱚᱢᱟᱱ᱾ ᱛᱟᱦᱚᱞᱮ ᱤᱱᱟᱹ ᱛᱟᱭᱚᱢ ᱯᱚᱨᱮ ᱨᱮᱵᱚᱱ ᱡᱮᱪᱮ ᱧᱮᱞ ᱠᱮᱠᱤᱱ ᱠᱮᱭᱟ ᱱᱩᱠᱤᱱ 6:21᱾ ᱛᱟᱦᱚᱞᱮ 6:21 ᱫᱚ ᱛᱤᱱᱟᱹᱜ ᱦᱩᱭᱩᱜ ᱫᱚᱨᱠᱟᱨ? ᱱᱚᱰᱮ BC ᱠᱟᱱᱟ ᱠᱤᱱ ᱱᱩᱠᱤᱱ ᱫᱚ, ᱛᱟᱦᱚᱞᱮ 2:7 ᱦᱩᱭᱩᱜ ᱫᱚᱨᱠᱟᱨ᱾ ᱛᱟᱦᱚᱞᱮ ᱱᱚᱣᱟ ᱠᱟᱴᱟᱠᱟᱴᱤ ᱠᱟᱛᱮ 2:7 ᱦᱩᱭᱩᱜ ᱠᱟᱱᱟ ᱥᱮ ᱵᱟᱝ? ᱛᱟᱦᱚᱞᱮ ᱛᱤᱱᱟᱹᱜ ᱛᱮᱵᱚᱱ ᱜᱮᱫ ᱫᱟᱲᱮᱭᱟᱜᱼᱟ? 3 ᱛᱮ, ᱢᱟᱱᱮ 3 ᱫᱩᱜᱩᱱᱮ 6 ᱟᱨ 3 7 21, ᱢᱟᱱᱮ ᱦᱩᱭᱩᱜ ᱠᱟᱱᱟ 2:4᱾ ᱢᱟᱱᱮ ᱥᱟᱱᱟᱢ ᱚᱯᱥᱮᱱ ᱨᱮᱫᱚ ᱠᱤᱱᱛᱩ ᱵᱟᱝ ᱠᱚ ᱢᱤᱞᱟᱹᱜᱼᱟ, ᱢᱤᱫᱴᱮᱱ ᱨᱮᱜᱮ ᱢᱤᱞᱟᱹᱜᱼᱟ᱾ ᱦᱚᱭᱛᱳ ᱯᱨᱚᱛᱷᱚᱢ ᱨᱮ ᱢᱤᱞᱟᱹᱣ ᱮᱱ ᱠᱷᱟᱱ ᱯᱚᱨᱮ ᱨᱮᱱ ᱚᱥᱩᱵᱤᱫᱷᱟ ᱡᱮᱛᱮ ᱧᱮᱞ ᱦᱩᱭᱩᱜᱼᱟ᱾ ᱛᱚᱵᱮ ᱠᱷᱟᱱ ᱚᱯᱥᱮᱱ ᱴᱮᱥᱴ ᱢᱟᱫᱽᱫᱷᱚᱢ ᱛᱮ ᱱᱚᱝᱠᱟᱱᱟᱜ ᱡᱩᱫᱤ ᱯᱚᱨ ᱯᱚᱨ ᱨᱮᱱᱟᱜ ᱛᱟᱦᱮᱱᱟ, ᱩᱱ ᱥᱚᱢᱚᱭ ᱫᱚ ᱱᱚᱝᱠᱟ ᱠᱟᱛᱮ ᱵᱚᱱ ᱠᱚᱨᱟᱣ ᱫᱟᱲᱮᱭᱟᱜᱼᱟ᱾ ᱟᱨ ᱵᱟᱝᱠᱷᱟᱱ ᱫᱚᱥᱟᱨ ᱯᱨᱚᱥᱮᱥ ᱫᱚ ᱱᱚᱝᱠᱟ ᱢᱮᱱᱟᱜᱼᱟ ᱡᱮ ᱯᱚᱨ ᱯᱚᱨ ᱡᱟᱦᱟᱸ ᱥᱚᱝᱠᱷᱟ ᱠᱚ ᱢᱮᱱᱟᱜ ᱠᱚ ᱚᱞ ᱠᱟᱛᱮ ᱩᱱᱠᱩ ᱨᱮᱱᱟᱜ ᱢᱟᱱ ᱯᱩᱴ ᱠᱟᱛᱮ ᱤᱱᱟᱹ ᱛᱟᱭᱚᱢ ᱠᱟᱴᱟᱠᱟᱴᱤ ᱡᱩᱫᱤ ᱠᱚ ᱪᱟᱞᱟᱜᱼᱟ ᱱᱚᱰᱮ, ᱢᱚᱱᱮ ᱠᱟᱜ ᱛᱟᱵᱚᱱ ᱯᱮ ᱱᱚᱰᱮ A ᱨᱮᱱ ᱥᱚᱸᱜᱮ B ᱨᱮᱱ ᱟᱨᱚ C ᱨᱮᱱ ᱡᱩᱫᱤ ᱡᱟᱦᱟᱸᱭ ᱠᱚ ᱠᱟᱴᱟᱠᱟᱴᱤᱭᱮᱱᱟ, ᱛᱟᱦᱞᱮ ᱩᱱ ᱥᱚᱢᱚᱭ ᱫᱚ ᱚᱸᱰᱮ ᱜᱮ ᱦᱩᱰᱤᱧ ᱠᱟᱠᱚ ᱦᱩᱭᱩᱜᱼᱟ᱾ ᱟᱨ ᱡᱩᱫᱤ ᱠᱟᱴᱟᱠᱟᱴᱤ ᱵᱟᱝ ᱠᱚ ᱪᱟᱞᱟᱜᱼᱟ, ᱚᱱᱟ ᱠᱷᱮᱛᱨᱮ ᱫᱚ ᱪᱮᱛᱟᱱ ᱞᱟᱛᱟᱨ ᱜᱩᱱ ᱠᱟᱛᱮ ᱡᱟᱦᱟᱸ ᱠᱚ ᱦᱩᱭᱩᱜᱼᱟ, ᱚᱱᱟ ᱜᱮ ᱩᱛᱛᱚᱨ᱾ ᱱᱚᱝᱠᱟ ᱠᱟᱛᱮ ᱠᱚ ᱦᱩᱭ ᱠᱚᱜ ᱜᱮᱭᱟ᱾ ᱪᱚᱞᱚ, ᱛᱟᱦᱞᱮ ᱱᱚᱣᱟ ᱫᱚ ᱦᱳᱢᱣᱟᱨᱠ ᱛᱟᱦᱮᱱᱟ, ᱵᱟᱲᱤᱨ ᱠᱟᱡᱽ ᱠᱚᱨᱟᱣ ᱛᱟᱵᱚᱱ ᱯᱮ᱾ ᱵᱮᱥ, ᱤᱱᱟᱹ ᱛᱟᱭᱚᱢ ᱱᱚᱣᱟᱴᱟᱜ᱾ ᱛᱟᱦᱞᱮ ᱱᱚᱣᱟᱴᱟᱜ ᱫᱚ ᱞᱟᱹᱭ ᱛᱟᱵᱚᱱ ᱯᱮ, ᱚᱯᱥᱮᱱ ᱢᱮᱱᱟᱜᱼᱟ, ᱚᱯᱥᱮᱱ ᱚᱠᱟᱴᱟᱜ ᱦᱩᱭᱩᱜᱼᱟ? A, B, C, D᱾ ᱯᱩᱱᱭᱟᱹ ᱢᱮᱱᱟᱜ ᱠᱚᱣᱟ, ᱱᱚᱣᱟ ᱢᱚᱫᱽᱫᱷᱮ ᱨᱮ ᱚᱠᱟᱴᱟᱜ ᱦᱩᱭᱩᱜᱼᱟ ᱮᱠᱴᱩ ᱞᱟᱹᱭ ᱛᱟᱵᱚᱱ ᱯᱮ᱾ ᱚᱠᱟᱴᱟᱜ ᱦᱩᱭᱩᱜ ᱛᱟᱵᱚᱱᱟ ᱮᱠᱴᱩ ᱞᱟᱹᱭ ᱛᱟᱵᱚᱱ ᱯᱮ᱾ ᱚᱯᱥᱮᱱ ᱴᱮᱥᱴ ᱠᱟᱛᱮ ᱜᱮ ᱱᱚᱣᱟ ᱫᱚ ᱠᱚᱨᱟᱣ ᱛᱟᱵᱚᱱ ᱯᱮ, ᱮᱠᱴᱩ ᱞᱟᱹᱴᱩ ᱚᱝᱠᱚ ᱠᱟᱱᱟ ᱡᱮᱦᱮᱛᱩ, ᱛᱚᱵᱮ ᱠᱷᱟᱱ ᱜᱮ ᱪᱟᱬᱮ ᱠᱚ ᱧᱟᱢᱚᱜᱼᱟ᱾ ᱵᱟᱝᱠᱷᱟᱱ ᱜᱮᱯ ᱨᱮᱠᱚ ᱵᱟᱹᱭᱥᱟᱹᱣ ᱠᱚ ᱞᱮᱠᱷᱟᱱ ᱮᱠᱴᱩ ᱜᱩᱱ ᱛᱮ ᱮᱠᱴᱩ ᱡᱚᱴᱤᱞ ᱧᱚᱜᱚᱜᱼᱟ, ᱮᱠᱴᱩ ᱞᱟᱹᱴᱩ ᱧᱚᱜᱚᱜᱼᱟ᱾ ᱛᱤᱱᱟᱹᱜ ᱦᱩᱭᱩᱜ ᱠᱟᱱ ᱛᱟᱵᱚᱱᱟ ᱮᱠᱴᱩ ᱱᱟᱥᱮ ᱞᱟᱹᱭ ᱛᱟᱵᱚᱱ ᱯᱮ᱾ A R B ᱱᱩᱠᱤᱱ ᱫᱚ 2:3 ᱦᱩᱭᱩᱜ ᱫᱚᱨᱠᱟᱨ᱾ ᱚᱠᱚᱭᱴᱟᱜ ᱨᱮ 2:3 ᱦᱩᱭᱩᱜ? ᱪᱚᱞᱚ ᱛᱟᱦᱞᱮ ᱯᱨᱚᱛᱷᱚᱢ ᱨᱮ ᱚᱯᱥᱮᱱ, ᱟᱪᱪᱷᱟ, ᱚᱯᱥᱮᱱ A ᱨᱮ ᱦᱩᱭᱩᱜ ᱠᱟᱱᱟ᱾ ᱧᱮᱞ ᱞᱮᱜᱮ ᱵᱚᱱ ᱛᱟᱦᱞᱮ᱾ ᱛᱟᱦᱞᱮ ᱱᱚᱰᱮ 56 ᱟᱨ 84, 56 ᱟᱨ ᱱᱚᱰᱮ ᱢᱮᱱᱟᱭᱟ 84᱾ ᱛᱟᱦᱞᱮ ᱛᱤᱱᱟᱹᱜ ᱦᱩᱭᱩᱜ ᱠᱟᱱᱟ? 28 ᱫᱩᱜᱩᱱᱮ, 28 ᱛᱮᱵᱚᱱ ᱜᱮᱫ ᱞᱮᱠᱷᱟᱱ 28 ᱫᱩᱜᱩᱱᱮ 56 ᱟᱨ 3 28 ᱛᱮ 84 ᱦᱩᱭᱩᱜᱼᱟ᱾ ᱱᱚᱣᱟ ᱢᱤᱫᱴᱮᱱ ᱦᱩᱭ ᱫᱟᱲᱮᱭᱟᱜᱼᱟ, ᱧᱮᱞ ᱠᱮᱫᱟ ᱵᱚᱱ᱾ ᱱᱩᱭ ᱫᱚ ᱠᱤᱱᱛᱩ ᱯᱨᱚᱛᱷᱚᱢ ᱠᱟᱴᱟᱠᱟᱴᱤ ᱛᱮ ᱵᱟᱭ ᱦᱩᱭᱩᱜ ᱠᱟᱱᱟ᱾ ᱦᱮᱸ, ᱟᱨ ᱱᱚᱣᱟ ᱚᱯᱥᱮᱱ D ᱨᱮᱱᱟᱜ ᱵᱟᱭ ᱦᱩᱭᱩᱜᱼᱟ᱾ ᱟᱨ 56 ᱟᱨ 84 ᱱᱚᱣᱟ ᱦᱚᱸ ᱦᱩᱭ ᱫᱟᱲᱮᱭᱟᱜᱼᱟ᱾ ᱢᱟᱱᱮ ᱚᱠᱚᱭᱴᱟᱜ ᱦᱩᱭ ᱫᱟᱲᱮᱭᱟᱜᱼᱟ? A ᱵᱟᱝᱠᱷᱟᱱ C ᱠᱚ ᱦᱩᱭ ᱫᱟᱲᱮᱭᱟᱜᱼᱟ᱾ ᱛᱟᱦᱞᱮ ᱯᱚᱨᱮ ᱨᱮᱱᱟᱜ ᱵᱚᱱ ᱡᱮᱪᱮᱧ, ᱯᱚᱨᱮ ᱨᱮᱱᱟᱜ ᱨᱮ ᱢᱟᱱᱮ B ᱚᱱᱩᱯᱟᱛ C ᱛᱤᱱᱟᱹᱜ ᱠᱚ ᱦᱩᱭᱩᱜ ᱠᱟᱱᱟ? ᱛᱟᱦᱞᱮ B ᱚᱱᱩᱯᱟᱛ C ᱢᱟᱱᱮ ᱦᱩᱭᱩᱜ ᱠᱟᱱᱟ, ᱦᱮᱸ, ᱛᱟᱦᱞᱮ ᱩᱱ ᱥᱚᱢᱚᱭ ᱫᱚ A ᱜᱮᱵᱚᱱ ᱧᱟᱢ ᱫᱟᱲᱮᱭᱟᱭ ᱠᱟᱱᱟ, A ᱜᱮ ᱦᱩᱭᱩᱜ ᱠᱟᱱᱟ᱾ ᱧᱮᱞ ᱢᱟᱵᱚᱱ ᱱᱚᱰᱮ ᱦᱟᱸᱜ, B ᱚᱱᱩᱯᱟᱛ C ᱫᱚ ᱛᱤᱱᱟᱹᱜ ᱠᱤᱱ ᱠᱟᱱᱟ? 84᱾ ᱟᱨ ᱡᱩᱫᱤ ᱵᱚᱱ ᱢᱮᱱᱟ ᱱᱚᱰᱮ ᱫᱚ 104᱾ ᱢᱩᱪᱟᱹᱫ᱾ ᱛᱟᱦᱞᱮ ᱱᱩᱠᱤᱱ ᱫᱚ ᱵᱟᱝ ᱠᱤᱱ, ᱢᱩᱪᱟᱹᱫ ᱨᱮ ᱱᱚᱰᱮ ᱫᱚ ᱪᱮᱫ ᱢᱮᱱᱟᱜ ᱛᱟᱵᱚᱱᱟ? ᱢᱩᱪᱟᱹᱫ ᱨᱮ ᱱᱚᱰᱮ ᱫᱚ 5 ᱢᱮᱱᱟᱭᱟ᱾ 7᱾ ᱦᱮᱸ, ᱢᱩᱪᱟᱹᱫ ᱨᱮ ᱱᱚᱰᱮ ᱫᱚ 5 ᱢᱮᱱᱟᱭᱟ᱾ 5, ᱛᱟᱦᱞᱮ ᱡᱟᱦᱟᱸᱭ ᱨᱮ 5 ᱮ ᱛᱟᱦᱮᱱᱟ, 5 ᱨᱮᱱ ᱜᱩণᱤᱛᱚᱠ ᱩᱱᱤ ᱜᱮᱠᱚ ᱦᱩᱭᱩᱜᱼᱟ᱾ ᱛᱟᱦᱞᱮ ᱚᱱᱟᱛᱮ ᱛᱚ ᱚᱯᱥᱮᱱ C ᱫᱚ ᱠᱤᱱᱛᱩ ᱧᱮᱞ ᱨᱮᱜᱮ ᱵᱩᱡᱩᱜ ᱠᱟᱱᱟ ᱡᱮ ᱵᱟᱭ ᱦᱩᱭᱩᱜᱼᱟ᱾ ᱠᱟᱨᱚᱱ 5 ᱨᱮᱱ ᱱᱚᱣᱟ ᱫᱚ ᱠᱟᱴᱟᱠᱟᱴᱤ ᱠᱟᱛᱮ ᱫᱚ, ᱢᱟᱱᱮ ᱡᱩᱫᱤ ᱞᱟᱹᱴᱩ ᱥᱚᱝᱠᱷᱟ ᱛᱟᱦᱮᱱᱟ, ᱛᱟᱦᱞᱮ 5 ᱨᱮᱱ ᱜᱩণᱤᱛᱚᱠ ᱜᱮ ᱩᱱᱤ ᱫᱚ ᱛᱟᱦᱮᱱᱟ᱾ ᱢᱟᱱᱮ ᱢᱩᱪᱟᱹᱫ ᱨᱮ 0 ᱵᱟᱝᱠᱷᱟᱱ 5 ᱮ ᱛᱟᱦᱮᱱᱟ, ᱱᱚᱰᱮ ᱢᱟ 0 ᱟᱨ 5 ᱫᱚ ᱵᱟᱹᱱᱩᱜᱼᱟ, ᱢᱟᱱᱮ 4 ᱢᱮᱱᱟᱭᱟ᱾ ᱛᱟᱦᱞᱮ ᱱᱚᱝᱠᱟ ᱠᱟᱛᱮ ᱧᱮᱞ ᱧᱮᱞ ᱛᱮ ᱢᱟᱞᱩᱢ ᱠᱚ ᱦᱩᱭᱩᱜᱼᱟ᱾ ᱢᱟᱱᱮ ᱧᱮᱞ ᱛᱚᱨᱟ ᱜᱮ ᱩᱛᱛᱚᱨ ᱠᱚ ᱚᱱᱠᱟᱱᱟᱜ ᱫᱚ ᱠᱚᱨᱟᱣ ᱦᱩᱭᱩᱜᱼᱟ᱾ ᱵᱟᱝᱠᱷᱟᱱ ᱡᱩᱫᱤ ᱚᱱᱠᱟ ᱥᱟᱡᱟᱣ ᱠᱟᱛᱮ ᱵᱚᱱ ᱚᱞᱟ ᱟᱨ ᱵᱚᱱ ᱜᱩᱱᱟ, ᱮᱠᱴᱩ ᱥᱚᱢᱚᱭ ᱞᱟᱜᱟᱜᱼᱟ᱾ ᱛᱟᱦᱞᱮ ᱚᱱᱠᱟᱱ ᱡᱩᱫᱤ ᱯᱚᱨ ᱯᱚᱨ ᱠᱚ ᱛᱟᱦᱮᱱᱟ, ᱯᱚᱨ ᱯᱚᱨ ᱥᱚᱝᱠᱷᱟ ᱨᱮᱭᱟᱜ ᱚᱱᱩᱯᱟᱛ ᱡᱩᱫᱤ ᱛᱟᱦᱮᱱᱟ, ᱛᱚᱠᱷᱚᱱ ᱫᱚ ᱚᱯᱥᱮᱱ ᱴᱮᱥᱴ ᱢᱟᱫᱽᱫᱷᱚᱢ ᱛᱮᱵᱚᱱ ᱠᱚᱨᱟᱣᱟ᱾ ᱵᱤᱵᱷᱤᱱᱱᱚ ᱟᱭᱰᱤᱭᱟ ᱠᱚ ᱡᱮᱪᱮ ᱠᱟᱛᱮ ᱵᱚᱱ ᱠᱚᱨᱟᱣᱟ᱾ ᱡᱮᱢᱚᱱ ᱱᱚᱰᱮ ᱵᱚᱱ ᱧᱮᱞ ᱠᱮᱫᱟ ᱡᱮ 56 ᱟᱨ 84 ᱜᱮᱫ ᱠᱟᱛᱮ ᱦᱩᱭᱩᱜ ᱠᱟᱱᱟ 2:3, ᱵᱮᱥ᱾ ᱤᱱᱟᱹ ᱛᱟᱭᱚᱢ ᱱᱚᱣᱟ ᱨᱮᱦᱚᱸ ᱢᱮᱱᱟᱜᱼᱟ, ᱛᱟᱦᱞᱮ ᱚᱠᱚᱭᱴᱟᱜ ᱦᱩᱭᱩᱜᱼᱟ? ᱛᱟᱦᱞᱮ ᱱᱚᱰᱮ ᱢᱮᱱᱟᱭᱟ 5 ᱢᱮᱱᱟᱭᱟ, ᱡᱚᱠᱷᱚᱱ BC ᱨᱮ 5 ᱢᱮᱱᱟᱭᱟ, ᱛᱟᱦᱞᱮ 5 ᱡᱟᱭᱜᱟ ᱨᱮᱫᱚ ᱱᱚᱰᱮ C ᱡᱟᱭᱜᱟ ᱨᱮᱫᱚ ᱥᱚᱵ ᱥᱚᱢᱚᱭ ᱛᱟᱦᱞᱮ ᱛᱤᱱᱟᱹᱜ ᱦᱩᱭᱩᱜᱼᱟ? ᱢᱩᱪᱟᱹᱫ ᱨᱮ 0 ᱵᱟᱝᱠᱷᱟᱱ 5 ᱦᱩᱭᱩᱜᱼᱟ᱾ ᱛᱟᱦᱞᱮ ᱱᱚᱰᱮ C ᱡᱟᱭᱜᱟ ᱨᱮᱫᱚ ᱱᱩᱭ ᱫᱚ ᱠᱤᱱᱛᱩ 4 ᱢᱮᱱᱟᱭᱟ, ᱱᱩᱭ ᱫᱚ ᱵᱟᱭ ᱦᱩᱭᱩᱜᱼᱟ, ᱚᱛᱚᱮᱵ ᱚᱯᱥᱮᱱ A ᱜᱮ ᱦᱩᱭᱩᱜᱼᱟ᱾ ᱛᱟᱦᱞᱮ ᱱᱚᱣᱟ ᱛᱮᱠᱷᱟᱱ ᱥᱚᱦᱚᱡ ᱦᱩᱭᱩᱜᱼᱟ᱾ ᱛᱟᱦᱞᱮ ᱚᱯᱥᱮᱱ ᱴᱮᱥᱴ ᱢᱟᱫᱽᱫᱷᱚᱢ ᱛᱮ ᱱᱚᱝᱠᱟᱱᱟᱜ ᱵᱚᱱ ᱠᱚᱨᱟᱣᱟ᱾ ᱛᱟᱦᱞᱮ ᱤᱱᱟᱹ ᱛᱟᱭᱚᱢ 5 ᱱᱟᱢᱵᱟᱨ ᱨᱮ ᱛᱤᱱᱟᱹᱜ ᱢᱮᱱᱟᱜ ᱠᱚᱣᱟ? ᱵᱮᱥ, ᱱᱚᱝᱠᱟ ᱡᱩᱫᱤ ᱠᱚ ᱛᱟᱦᱮᱱᱟ, ᱱᱚᱣᱟ ᱠᱷᱮᱛᱨᱮ ᱛᱤᱱᱟᱹᱜ ᱦᱩᱭᱩᱜ ᱛᱟᱵᱚᱱᱟ? ᱟᱵᱚ ᱵᱚᱱ ᱵᱟᱰᱟᱭᱟ ᱡᱟᱦᱟᱸ ᱚᱱᱩᱯᱟᱛ ᱠᱚ ᱛᱟᱦᱮᱱᱟ, ᱚᱱᱟ ᱚᱱᱩᱯᱟᱛ ᱜᱮ ᱵᱷᱚᱜᱽᱱᱟᱝᱥᱚ ᱟᱠᱟᱨ ᱛᱮᱵᱚᱱ ᱚᱞ ᱫᱟᱲᱮᱭᱟᱜᱼᱟ᱾ ᱛᱟᱦᱞᱮ ᱱᱚᱣᱟ ᱦᱚᱸ ᱱᱚᱝᱠᱟᱱᱟᱜ ᱥᱚᱝᱠᱷᱟ ᱛᱟᱦᱮᱸ ᱠᱟᱱᱟ, A ᱚᱱᱩᱯᱟᱛ ᱱᱚᱣᱟ ᱢᱟᱱᱮ B ᱠᱟᱱᱟ, ᱢᱟᱱᱮ ᱱᱚᱣᱟ ᱫᱚ ᱦᱩᱭᱩᱜ ᱠᱟᱱᱟ 7:5᱾ ᱟᱪᱪᱷᱟ, ᱤᱧ ᱫᱚ ᱪᱷᱳᱴᱳ ᱵᱚᱲᱚᱧ ᱚᱞ ᱟᱠᱟᱫ ᱛᱟᱦᱮᱸ ᱱᱚᱰᱮ ᱫᱚ, ᱴᱟᱭᱯᱤᱝ ᱵᱟᱝ ᱡᱩᱛᱩᱜ ᱠᱟᱱ ᱛᱟᱦᱮᱸ ᱚᱱᱟ ᱦᱚᱛᱮᱡ ᱛᱮ᱾ ᱛᱟᱦᱞᱮ B ᱚᱱᱩᱯᱟᱛ C, ᱢᱟᱱᱮ ᱮᱠᱮᱭ ᱠᱟᱛᱷᱟ ᱠᱟᱱᱟ, ᱱᱚᱰᱮ B ᱚᱱᱩᱯᱟᱛ C ᱱᱩᱭ ᱵᱚᱲᱚ ᱦᱟᱛᱮᱨ B ᱠᱟᱱᱟ, ᱦᱮᱸ᱾ ᱪᱚᱞᱚᱧ ᱚᱞ ᱠᱟᱜ ᱠᱟᱱᱟ, B ᱚᱱᱩᱯᱟᱛ C ᱱᱩᱠᱤᱱ ᱫᱚ ᱦᱩᱭᱩᱜ ᱠᱟᱱᱟ ᱠᱤᱱ 3:5᱾ ᱢᱟᱱᱮ ᱱᱚᱣᱟ ᱜᱮ ᱱᱚᱝᱠᱟ ᱠᱟᱛᱮ ᱵᱚᱱ ᱚᱞ ᱫᱟᱲᱮᱭᱟᱜᱼᱟ ᱵᱷᱚᱜᱽᱱᱟᱝᱥᱚ ᱟᱠᱟᱨ ᱛᱮ᱾ ᱟᱵᱚ ᱵᱚᱱ ᱵᱟᱲᱟᱭᱟ ᱢᱤᱫᱴᱟᱝ ᱚᱱᱩᱯᱟᱛ ᱫᱚ ᱵᱷᱚᱜᱽᱱᱟᱝᱥᱚ ᱟᱠᱟᱨ ᱛᱮᱵᱚᱱ ᱚᱞ ᱫᱟᱲᱮᱭᱟᱜᱼᱟ ᱵᱟᱨᱭᱟ ᱯᱚᱫ ᱡᱚᱠᱷᱚᱱ ᱠᱤᱱ ᱛᱟᱦᱮᱱᱟ᱾ ᱛᱟᱦᱞᱮ ᱚᱱᱟ ᱦᱚᱛᱮᱡ ᱛᱮ ᱱᱚᱣᱟ ᱫᱚ ᱱᱚᱝᱠᱟᱱᱟᱜ ᱥᱚᱝᱠᱷᱟ ᱠᱟᱱᱟ᱾ ᱛᱟᱦᱞᱮ ᱩᱱᱠᱩ ᱱᱚᱜᱼᱚ ᱱᱚᱝᱠᱟ ᱵᱷᱟᱵ ᱛᱮᱦᱚᱸ ᱠᱚ ᱛᱟᱦᱮᱸ ᱫᱟᱲᱮᱭᱟᱜᱼᱟ᱾ ᱛᱟᱦᱞᱮ ᱤᱱᱟᱹ ᱛᱟᱭᱚᱢ ᱪᱚᱞᱚ ᱩᱛᱛᱚᱨ ᱚᱠᱟᱴᱟᱜ ᱦᱩᱭᱩᱜ ᱛᱟᱵᱚᱱᱟ? A B C ᱨᱮᱱᱟᱜ ᱢᱟᱱ ᱛᱤᱱᱟᱹᱜ ᱦᱩᱭᱩᱜᱼᱟ? ᱚᱯᱥᱮᱱ ᱚᱠᱟᱴᱟᱜ ᱦᱩᱭᱩᱜ ᱛᱟᱵᱚᱱᱟ ᱮᱠᱴᱩ ᱞᱟᱹᱭ ᱛᱟᱵᱚᱱ ᱯᱮ᱾ ᱛᱤᱱᱟᱹᱜ ᱦᱩᱭᱩᱜ ᱛᱟᱵᱚᱱᱟ ᱞᱟᱹᱭ ᱛᱟᱵᱚᱱ ᱯᱮ? ᱚᱠᱟᱴᱟᱜ ᱦᱩᱭᱩᱜᱼᱟ? ᱚᱯᱥᱮᱱ A, B, C, D? ᱚᱠᱟᱴᱟᱜ ᱯᱮ ᱞᱟᱹᱭᱮᱫ ᱛᱟᱵᱚᱱᱟ? A, A᱾ ᱛᱟᱦᱞᱮ ᱦᱮᱸ᱾ ᱟᱪᱪᱷᱟ, ᱚᱯᱥᱮᱱ C ᱦᱩᱭᱩᱜ ᱠᱟᱱ ᱛᱟᱵᱚᱱᱟ᱾ A ᱦᱩᱭᱩᱜᱼᱟ᱾ ᱚᱯᱥᱮᱱ C ᱫᱚ ᱵᱟᱭ ᱦᱩᱭᱩᱜ ᱛᱟᱵᱚᱱᱟ᱾ A᱾ Option A ᱦᱩᱭᱩᱜ ᱠᱟᱱᱟ᱾ ᱧᱮᱞ ᱢᱟᱵᱚᱱ ᱡᱮ A ᱚᱱᱩᱯᱟᱛ B ᱨᱮᱱᱟᱜ ᱫᱚ ᱛᱤᱱᱟᱹᱜ ᱦᱩᱭᱩᱜᱼᱟ? 7:9 ᱦᱩᱭᱩᱜ ᱛᱟᱭᱟ᱾ ᱛᱟᱦᱞᱮ ᱱᱚᱰᱮ A ᱨᱮᱦᱚᱸ ᱦᱩᱭᱩᱜ ᱠᱟᱱᱟ, B ᱨᱮᱦᱚᱸ ᱦᱩᱭᱩᱜ ᱠᱟᱱᱟ, ᱟᱨ ᱱᱩᱠᱤᱱ ᱫᱚ C ᱫᱚ ᱵᱟᱭ ᱦᱩᱭᱩᱜᱼᱟ ᱥᱮ ᱵᱟᱝ? 21 ᱟᱨ 35 ᱵᱚᱱ ᱜᱮᱫ ᱠᱤᱱ ᱞᱮᱠᱷᱟᱱ ᱠᱤ 7 ᱟᱨ 9 ᱵᱚᱱ ᱧᱟᱢᱟ? ᱵᱟᱝ, ᱱᱚᱣᱟ ᱨᱮᱦᱚᱸ ᱵᱟᱭ ᱧᱟᱢᱟ᱾ ᱛᱟᱦᱞᱮ ᱦᱚᱭᱛᱳ A ᱵᱟᱝᱠᱷᱟᱱ B ᱠᱚ ᱦᱩᱭᱩᱜᱼᱟ᱾ ᱪᱚᱞᱚ ᱛᱟᱨᱯᱚᱨᱮ ᱱᱟᱜ ᱵᱚᱱ ᱪᱮᱥᱴᱟᱭᱟ B ᱚᱱᱩᱯᱟᱛ C, ᱢᱟᱱᱮ ᱯᱚᱨᱮ ᱨᱮᱱ ᱫᱚ 3:5 ᱠᱤᱱ ᱦᱩᱭᱩᱜᱼᱟ᱾ ᱛᱟᱦᱞᱮ 3:5 ᱫᱚ ᱚᱠᱚᱭ ᱵᱚᱱ ᱧᱟᱢ ᱫᱟᱲᱮᱭᱟᱭᱟ? ᱱᱚᱣᱟ ᱮᱠᱢᱟᱛᱨᱚ ᱱᱚᱣᱟ ᱨᱮᱜᱮ ᱵᱚᱱ ᱧᱟᱢ ᱫᱟᱲᱮᱭᱟᱭᱟ᱾ ᱠᱟᱨᱚᱱ 9 ᱟᱨ 15 ᱜᱮᱫ ᱠᱟᱛᱮ ᱜᱮ ᱠᱤᱱ ᱦᱩᱭᱩᱜ ᱠᱟᱱᱟ 3:5᱾ ᱛᱟᱦᱞᱮ 3 ᱛᱤᱨᱤᱠᱟ 9 ᱟᱨ 3 ᱯᱟᱸᱪᱮ 15, ᱱᱚᱝᱠᱟ ᱠᱚ ᱦᱩᱭᱩᱜᱼᱟ᱾ ᱱᱚᱣᱟ ᱢᱟᱛᱚ ᱥᱩᱫᱷᱩ 5 ᱱᱚᱰᱮ ᱫᱚ ᱢᱮᱱᱟᱭᱟ, ᱛᱟᱦᱞᱮ ᱱᱩᱭ ᱫᱚ ᱵᱟᱭ ᱦᱩᱭᱩᱜᱼᱟ᱾ ᱛᱟᱦᱞᱮ ᱚᱯᱥᱮᱱ A ᱜᱮ ᱦᱩᱭᱱᱟ ᱥᱚᱴᱷᱤᱠ ᱮᱱᱥᱟᱨ᱾ ᱟᱪᱪᱷᱟ, ᱱᱤᱝᱠᱟᱹ ᱡᱩᱫᱤ ᱠᱚ ᱛᱟᱦᱮᱱᱟ, ᱱᱚᱰᱮ ᱧᱮᱞ ᱛᱟᱵᱚᱱ ᱯᱮ, ᱱᱚᱰᱮ ᱫᱚ ᱠᱤᱱᱛᱩ ᱰᱚᱵᱚᱞ ᱢᱮᱱᱟᱜᱼᱟ᱾ A ᱚᱱᱩᱯᱟᱛ B, ᱱᱚᱰᱮ ᱫᱚ ᱢᱮᱱᱟᱜᱼᱟ 1/2 ᱚᱱᱩᱯᱟᱛ 3/8, ᱱᱚᱝᱠᱟ ᱢᱮᱱᱟᱜᱼᱟ᱾ ᱤᱱᱟᱹ ᱛᱟᱭᱚᱢ B ᱚᱱᱩᱯᱟᱛ C, ᱱᱚᱣᱟ ᱨᱮᱦᱚᱸ ᱠᱤᱱᱛᱩ ᱰᱚᱵᱚᱞ ᱢᱮᱱᱟᱜ ᱠᱤᱱᱟ, 1/3 ᱚᱱᱩᱯᱟᱛ 5/9, ᱱᱚᱝᱠᱟ ᱢᱮᱱᱟᱜᱼᱟ᱾ ᱤᱱᱟᱹ ᱛᱟᱭᱚᱢ C ᱚᱱᱩᱯᱟᱛ D, ᱮᱠᱴᱩ ᱞᱟᱛᱟᱨ ᱧᱚᱜ ᱨᱤᱧ ᱚᱞ ᱠᱟᱜ ᱠᱟᱱᱟ, ᱞᱟᱛᱟᱨ ᱧᱚᱜ ᱨᱮᱵᱚᱱ ᱚᱞᱟ CD, C ᱚᱱᱩᱯᱟᱛ D, ᱱᱚᱣᱟ ᱢᱮᱱᱟᱜᱼᱟ 5:6, ᱢᱟᱱᱮ 5/6 ᱚᱱᱩᱯᱟᱛ 3/4, ᱱᱚᱝᱠᱟ ᱢᱮᱱᱟᱜ ᱠᱚᱣᱟ᱾ ᱛᱟᱦᱞᱮ A, B, C, D ᱨᱮᱱᱟᱜ ᱢᱟᱱ ᱛᱤᱱᱟᱹᱜ ᱦᱩᱭᱩᱜᱼᱟ? ᱛᱟᱦᱞᱮ A, B, C, D ᱨᱮᱭᱟᱜ ᱢᱟᱱ ᱛᱤᱱᱟᱹᱜ ᱦᱩᱭᱩᱜᱼᱟ? ᱛᱟᱦᱞᱮ ᱱᱚᱝᱠᱟ ᱚᱸᱰᱮ ᱠᱚ ᱢᱮᱱ ᱠᱟᱱᱟ᱾ ᱛᱟᱦᱞᱮ ᱱᱚᱣᱟ ᱠᱷᱮᱛᱨᱮ ᱵᱚᱱ ᱪᱮᱫ ᱞᱮᱠᱟ ᱠᱚᱣᱟ? ᱱᱚᱰᱮ ᱛᱚ ᱫᱚᱢᱮ ᱜᱟᱱ ᱥᱚᱝᱠᱷᱟ ᱢᱮᱱᱟᱜ ᱠᱚᱣᱟ, ᱛᱚᱠᱷᱚᱱ ᱫᱚ ᱠᱤᱱᱛᱩ ᱱᱚᱰᱮ A R B ᱢᱮᱱᱟᱜ ᱠᱤᱱᱟ ᱥᱮ, ᱛᱟᱦᱞᱮ A R B ᱱᱚᱝᱠᱟ ᱜᱮ ᱵᱟᱨᱭᱟ ᱥᱚᱝᱠᱷᱟ ᱨᱮᱜᱮ ᱱᱩᱠᱤᱱ ᱦᱚᱸᱵᱚᱱ ᱯᱚᱨᱤᱱᱚᱛᱚ ᱠᱚᱣᱟ᱾ ᱱᱚᱣᱟ ᱵᱷᱚᱜᱽᱱᱟᱝᱥᱚ ᱢᱮᱱᱟᱜᱼᱟ, ᱚᱱᱟ ᱵᱷᱚᱜᱽᱱᱟᱝᱥᱚ ᱠᱷᱚᱱ ᱠᱤᱱᱛᱩ ᱵᱟᱨᱭᱟ ᱥᱚᱝᱠᱷᱟ ᱨᱮᱵᱚᱱ ᱯᱚᱨᱤᱱᱚᱛᱚ ᱠᱚᱣᱟ᱾ ᱛᱟᱦᱞᱮ ᱪᱮᱫ ᱞᱮᱠᱟ ᱠᱟᱛᱮ ᱵᱚᱱ ᱯᱚᱨᱤᱱᱚᱛᱚ ᱠᱚᱣᱟ? ᱡᱟᱦᱟᱸᱭ ᱯᱮ ᱫᱤᱥᱟᱹᱭᱮᱫ ᱛᱟᱵᱚᱱ ᱠᱷᱟᱱ ᱮᱠᱴᱩ ᱱᱟᱥᱮᱱᱟᱜ ᱞᱟᱹᱭ ᱛᱟᱵᱚᱱ ᱯᱮ᱾ ᱞᱚᱥᱟᱜᱩ ᱠᱟᱛᱮ ᱞᱟᱛᱟᱨ ᱨᱮᱭᱟᱜ᱾ ᱦᱮᱸ, ᱞᱟᱛᱟᱨ ᱨᱮᱱ ᱞᱚᱥᱟᱜᱩ ᱠᱚ᱾ ᱛᱟᱦᱞᱮ ᱞᱟᱛᱟᱨ ᱨᱮ ᱢᱮᱱᱛᱮ ᱫᱚ ᱱᱚᱰᱮ 2 ᱢᱮᱱᱟᱜᱼᱟ, ᱱᱚᱰᱮ 8᱾ ᱞᱚᱥᱟᱜᱩ ᱛᱤᱱᱟᱹᱜ ᱦᱩᱭᱩᱜᱼᱟ 2 ᱟᱨ 8 ᱨᱮᱱᱟᱜ? 2 ᱟᱨ 8 ᱨᱮᱱᱟᱜ ᱞᱚᱥᱟᱜᱩ ᱛᱤᱱᱟᱹᱜ ᱦᱩᱭᱩᱜᱼᱟ? 8᱾ ᱡᱩᱫᱤᱭᱳ ᱱᱚᱣᱟ ᱵᱮᱪ ᱫᱚ ᱦᱟᱸᱜ ᱞᱚᱥᱟᱜᱩ ᱫᱚ ᱵᱟᱝ ᱠᱚᱨᱟᱣ ᱦᱩᱭ ᱠᱟᱱᱟ᱾ ᱛᱟᱦᱞᱮ ᱡᱟᱦᱟᱸᱭᱴᱟᱜ ᱞᱟᱹᱴᱩ ᱥᱚᱝᱠᱷᱟ ᱠᱟᱱᱟᱭ, ᱩᱱᱤᱴᱟᱜ ᱥᱟᱵᱮ ᱦᱩᱭᱩᱜᱼᱟ, ᱩᱱᱤᱴᱟᱜ ᱜᱮ ᱞᱚᱥᱟᱜᱩ ᱦᱩᱭᱩᱜᱼᱟ᱾ ᱡᱩᱫᱤ ᱩᱱᱤ ᱠᱷᱚᱱ ᱦᱩᱰᱤᱧᱤᱡ ᱥᱚᱝᱠᱷᱟ ᱛᱮ ᱩᱱᱤ ᱵᱷᱟᱜᱮ ᱪᱟᱞᱟᱜᱼᱟ᱾ ᱛᱟᱦᱞᱮ ᱱᱚᱰᱮ ᱵᱚᱱ ᱥᱟᱵ ᱠᱮᱫᱟ ᱞᱚᱥᱟᱜᱩ ᱫᱚ 8, ᱛᱟᱦᱞᱮ ᱪᱮᱫ, ᱢᱟᱱᱮ 2 ᱛᱮᱠᱤ ᱵᱷᱟᱜᱮ ᱪᱟᱞᱟᱜᱼᱟ? 8? ᱦᱮᱸ, ᱵᱷᱟᱜᱮ ᱪᱟᱞᱟᱜ ᱠᱟᱱᱟ, ᱛᱟᱦᱞᱮ 8 ᱜᱮ ᱦᱩᱭᱱᱟ ᱞᱚᱥᱟᱜᱩ᱾ ᱛᱟᱦᱞᱮ ᱩᱱᱤ ᱛᱮ ᱜᱩᱱ ᱠᱟᱠᱚ ᱦᱩᱭᱩᱜᱼᱟ, ᱛᱟᱦᱞᱮ ᱱᱩᱭ ᱦᱚᱸ 8 ᱛᱮ ᱜᱩᱱ ᱦᱩᱭᱩᱜᱼᱟ ᱟᱨ ᱱᱩᱭ ᱦᱚᱸ 8 ᱛᱮ ᱜᱩᱱ ᱦᱩᱭᱩᱜᱼᱟ᱾ ᱪᱚᱞᱚ, ᱛᱤᱱᱟᱹᱜ ᱦᱩᱭᱩᱜ ᱠᱟᱱᱟ? ᱤᱱᱟᱹ ᱛᱟᱭᱚᱢ ᱪᱮᱛᱟᱱ ᱞᱟᱛᱟᱨ ᱠᱟᱴᱟ ᱠᱟᱴᱤ, ᱢᱟᱱᱮ ᱦᱩᱭᱩᱜ ᱠᱟᱱᱟ 4 ᱫᱩᱜᱩᱱᱟ 8᱾ ᱛᱟᱦᱞᱮ ᱯᱨᱚᱛᱷᱚᱢ ᱨᱮ ᱵᱚᱱ ᱧᱟᱢ ᱠᱮᱫᱟ 4, ᱱᱩᱠᱤᱱ ᱠᱤᱱ ᱜᱩᱱᱟ 4 ᱮᱠᱮ 4, ᱚᱱᱩᱯᱟᱛ᱾ ᱤᱱᱟᱹ ᱛᱟᱭᱚᱢ ᱱᱩᱠᱤᱱ 8 8 ᱠᱤᱱ ᱜᱮᱫ ᱮᱱᱟ, ᱢᱟᱱᱮ ᱦᱩᱭᱩᱜ ᱠᱟᱱᱟ 3᱾ ᱛᱟᱦᱞᱮ ᱮᱱᱟᱝ ᱞᱮᱠᱟ ᱵᱚᱱ ᱧᱟᱢ ᱠᱮᱫᱟ A ᱚᱱᱩᱯᱟᱛ B ᱫᱚ ᱱᱤᱛᱚᱜ ᱫᱚᱵᱚᱱ ᱥᱟᱵᱟ 4 ᱚᱱᱩᱯᱟᱛ 3᱾ ᱵᱮᱥ, ᱚᱱᱠᱟ ᱜᱮ ᱱᱚᱰᱮ ᱦᱚᱸ ᱱᱩᱠᱤᱱᱟᱜ ᱞᱚᱥᱟᱜᱩ ᱦᱩᱭᱩᱜᱼᱟ᱾ ᱛᱟᱦᱞᱮ ᱱᱚᱰᱮ 3 ᱢᱮᱱᱟᱜᱼᱟ, 9 ᱢᱮᱱᱟᱜᱼᱟ, ᱛᱟᱦᱞᱮ ᱞᱚᱥᱟᱜᱩ ᱫᱚᱵᱚᱱ ᱥᱟᱵᱮᱭᱟ 9᱾ 3 ᱛᱮ ᱡᱩᱫᱤ 9 ᱵᱷᱟᱜᱚᱜ ᱠᱟᱱᱟ, ᱵᱷᱟᱜᱮ ᱪᱟᱞᱟᱜᱼᱟ, ᱛᱟᱦᱞᱮ ᱩᱱᱤ ᱜᱮ ᱦᱩᱭᱱᱟ ᱞᱚᱥᱟᱜᱩ᱾ ᱦᱮᱸ, 3 ᱛᱮ 9 ᱵᱷᱟᱜᱮ ᱪᱟᱞᱟᱜᱼᱟ, ᱛᱟᱦᱞᱮ 9 ᱜᱮ ᱞᱚᱥᱟᱜᱩ, ᱛᱟᱦᱞᱮ ᱩᱱᱤ ᱛᱮ ᱜᱩᱱ ᱦᱩᱭᱩᱜᱼᱟ, ᱢᱟᱱᱮ ᱞᱚᱥᱟᱜᱩ ᱛᱮ ᱜᱩᱱ ᱦᱩᱭᱩᱜᱼᱟ᱾ ᱛᱟᱦᱞᱮ ᱱᱚᱰᱮ 3 ᱛᱤᱨᱤᱠᱟ ᱦᱩᱭᱱᱟ 9, ᱟᱨ 9 ᱫᱚᱠᱤᱱ ᱜᱮᱫ ᱮᱱᱟ, ᱛᱟᱦᱞᱮ ᱱᱚᱰᱮ ᱛᱤᱱᱟᱹᱜ ᱦᱩᱭᱩᱜᱼᱟ? 3 ᱚᱱᱩᱯᱟᱛ ᱱᱚᱰᱮ ᱛᱤᱱᱟᱹᱜ ᱦᱩᱭᱩᱜᱼᱟ? 5᱾ ᱛᱟᱦᱞᱮ ᱱᱤᱭᱟᱹ ᱛᱟᱭᱚᱢ ᱫᱚ B ᱚᱱᱩᱯᱟᱛ C ᱢᱟᱱᱮ ᱫᱚ ᱦᱩᱭᱩᱜ ᱠᱟᱱᱟ 3 ᱚᱱᱩᱯᱟᱛ 5᱾ ᱱᱚᱰᱮ ᱦᱚᱸ ᱱᱚᱝᱠᱟ ᱜᱮ, ᱛᱟᱦᱞᱮ ᱱᱚᱰᱮ 4 ᱢᱮᱱᱟᱭᱟ ᱟᱨ ᱱᱚᱰᱮ 6, ᱱᱩᱭ 6 ᱟᱨ ᱱᱚᱰᱮ 4, ᱞᱚᱥᱟᱜᱩ ᱛᱤᱱᱟᱹᱜ ᱦᱩᱭᱩᱜᱼᱟ? 6 ᱟᱨ 4 ᱨᱮᱭᱟᱜ ᱞᱚᱥᱟᱜᱩ ᱛᱤᱱᱟᱹᱜ ᱞᱟᱹᱭ ᱛᱟᱵᱚᱱ ᱯᱮ? ᱛᱤᱱᱟᱹᱜ ᱦᱩᱭᱩᱜ ᱛᱟᱵᱚᱱᱟ? 24᱾ ᱦᱮᱸ, 24 ᱵᱚᱱ ᱧᱟᱢ ᱫᱟᱲᱮᱭᱟᱜᱼᱟ, ᱟᱨ ᱵᱟᱝᱠᱷᱟᱱ ᱦᱩᱰᱤᱧᱤᱡ ᱡᱩᱫᱤ ᱵᱚᱱ ᱥᱟᱵᱮᱭᱟ, ᱛᱟᱦᱞᱮ ᱛᱤᱱᱟᱹᱜ ᱦᱩᱭᱩᱜᱼᱟ? ᱦᱮᱸ᱾ 12 ᱦᱚᱸ ᱦᱩᱭᱩᱜᱼᱟ, ᱦᱮᱸ ᱥᱮ ᱵᱟᱝ? 12᱾ ᱦᱮᱸ, 12 ᱦᱚᱸ ᱦᱩᱭᱩᱜᱼᱟ᱾ ᱠᱟᱨᱚᱱ ᱧᱮᱞ ᱛᱟᱵᱚᱱ ᱯᱮ, 6 ᱟᱨ 4᱾ ᱡᱩᱫᱤ ᱱᱚᱝᱠᱟ ᱜᱮᱵᱚᱱ ᱜᱩᱱᱟ, ᱤᱧ ᱱᱚᱰᱮ ᱛᱟᱦᱞᱮ ᱱᱚᱣᱟ ᱫᱚ ᱵᱟᱝᱵᱚᱱ ᱠᱚᱨᱟᱣᱟ, ᱱᱚᱝᱠᱟ ᱫᱚ ᱡᱟᱦᱟᱸ ᱞᱮᱠᱟᱧ ᱞᱟᱹᱭᱫᱟ ᱚᱱᱠᱟ ᱵᱚᱱ ᱠᱚᱨᱟᱣᱟ᱾ ᱞᱟᱦᱟᱛᱮ ᱡᱟᱦᱟᱸ ᱞᱮᱠᱟ ᱵᱚᱱ ᱥᱮᱬᱟ ᱞᱮᱫᱟ, ᱱᱚᱞ ᱪᱳᱣᱵᱟᱪᱪᱟ ᱨᱮᱱᱟᱜ ᱚᱝᱠᱚ ᱨᱮ ᱠᱟᱹᱴᱤᱡ ᱵᱚᱱ ᱥᱮᱬᱟ ᱞᱮᱫ ᱜᱮᱭᱟ ᱛᱚ, ᱞᱚᱥᱟᱜᱩ᱾ ᱩᱱ ᱥᱚᱢᱚᱭ ᱞᱟᱹᱭ ᱞᱮᱫᱟ ᱡᱮ ᱵᱚᱲᱚ ᱥᱚᱝᱠᱷᱟ ᱡᱟᱦᱟᱸᱭ ᱛᱟᱦᱮᱱᱟ ᱩᱱᱤ ᱜᱮᱵᱚᱱ ᱥᱟᱵᱮᱭᱟ ᱞᱚᱥᱟᱜᱩ᱾ ᱡᱩᱫᱤ ᱦᱩᱰᱤᱧ ᱥᱚᱝᱠᱷᱟ ᱛᱮ ᱵᱷᱟᱜᱮ ᱪᱟᱞᱟᱜᱼᱟ, ᱛᱟᱦᱞᱮ ᱵᱚᱲᱚ ᱥᱚᱝᱠᱷᱟ ᱫᱚ ᱚᱠᱚᱭ ᱠᱟᱱᱟᱭ? 6᱾ ᱛᱟᱦᱞᱮ 4 ᱛᱮ ᱠᱤ 6 ᱵᱷᱟᱜᱮ ᱪᱟᱞᱟᱜ ᱠᱟᱱᱟ? ᱵᱟᱝ᱾ ᱛᱟᱦᱞᱮ 6 ᱫᱚ ᱞᱚᱥᱟᱜᱩ ᱫᱚ ᱵᱟᱭ ᱦᱩᱭᱩᱜᱼᱟ᱾ ᱛᱟᱦᱞᱮ 6 ᱨᱮᱱ ᱜᱩণᱤᱛᱚᱠ ᱠᱚ ᱦᱩᱭᱩᱜᱼᱟ ᱞᱚᱥᱟᱜᱩ᱾ ᱢᱟᱱᱮ 6 ᱨᱮᱱ ᱜᱩণᱤᱛᱚᱠ ᱢᱟᱱᱮ 6 ᱜᱷᱚᱨ ᱨᱮ ᱱᱟᱢᱛᱟ, ᱛᱟᱦᱞᱮ 6 ᱫᱩᱜᱩᱱᱮ 12, ᱛᱟᱦᱞᱮ 12 ᱠᱤ ᱞᱚᱥᱟᱜᱩ ᱦᱩᱭᱩᱜᱼᱟ? ᱛᱟᱦᱞᱮ 4 ᱛᱮ ᱵᱷᱟᱜᱮ ᱪᱟᱞᱟᱜ ᱠᱟᱱᱟ 12, ᱛᱟᱦᱞᱮ ᱦᱮᱸ, ᱞᱚᱥᱟᱜᱩ ᱠᱤᱱᱛᱩ 12 ᱦᱩᱭᱩᱜᱼᱟ᱾ ᱛᱟᱦᱞᱮ ᱩᱱ ᱥᱚᱢᱚᱭ ᱫᱚ 12 ᱵᱚᱱ ᱚᱞ ᱮᱫᱟ᱾ ᱛᱟᱦᱞᱮ ᱱᱚᱰᱮ ᱵᱚᱱ ᱚᱞ ᱠᱮᱫᱟ 12 ᱛᱮᱠᱤᱱ ᱜᱩᱱᱚᱜᱼᱟ, ᱱᱚᱰᱮ ᱦᱚᱸ 12 ᱛᱮ᱾ ᱤᱱᱟᱹ ᱛᱟᱭᱚᱢ ᱪᱚᱞᱚ ᱪᱮᱛᱟᱱ ᱞᱟᱛᱟᱨ ᱜᱮᱫᱚᱜ ᱟᱹᱠᱤᱱ᱾ 6 ᱫᱩᱜᱩᱱᱮ 12 ᱢᱟᱱᱮ ᱦᱩᱭᱩᱜ ᱠᱟᱱᱟ 5 ᱫᱩᱜᱩᱱᱮ 10 ᱚᱱᱩᱯᱟᱛ᱾ ᱮᱨᱯᱚᱨ ᱦᱩᱭᱩᱜ ᱠᱟᱱᱟ 4 ᱛᱤᱱᱮ ᱦᱩᱭᱩᱜ ᱠᱟᱱᱟ 12, ᱢᱟᱱᱮ 3 ᱛᱤᱨᱤᱠᱷᱟ 9᱾ ᱛᱟᱦᱞᱮ ᱱᱚᱣᱟ ᱠᱚᱠᱚ ᱦᱩᱭᱱᱟ᱾ ᱛᱟᱦᱞᱮ ᱚᱯᱥᱮᱱ ᱞᱟᱹᱭ ᱛᱟᱵᱚᱱ ᱯᱮ ᱛᱤᱱᱟᱹᱜ ᱦᱩᱭᱩᱜᱼᱟ᱾ ᱱᱚᱰᱮ ᱠᱷᱚᱱ ᱜᱩᱴ ᱠᱟᱛᱮᱧ ᱚᱞ ᱠᱟᱠᱚ ᱠᱟᱱᱟ, ᱵᱟᱝᱠᱷᱟᱱ ᱵᱟᱝ ᱠᱚ ᱢᱤᱞᱟᱹᱣᱟ᱾ A ᱚᱱᱩᱯᱟᱛ B ᱥᱚᱢᱟᱱ ᱦᱩᱭᱮᱱ ᱛᱟᱵᱚᱱᱟ 4 ᱚᱱᱩᱯᱟᱛ 3᱾ B ᱚᱱᱩᱯᱟᱛ C ᱠᱷᱚᱱ ᱵᱚᱱ ᱧᱟᱢ ᱠᱮᱫ ᱛᱤᱱᱟᱹᱜ? ᱟᱯᱮ ᱫᱚ ᱩᱛᱛᱚᱨ ᱠᱚᱨᱟᱣ ᱛᱟᱵᱚᱱ ᱯᱮ, ᱛᱤᱱᱟᱹᱜ ᱠᱚ ᱦᱩᱭᱩᱜ ᱠᱟᱱᱟ? Option C. C ᱚᱱᱩᱯᱟᱛ D ᱦᱩᱭᱩᱜ ᱠᱟᱱᱟ ᱠᱤ 10 ᱚᱱᱩᱯᱟᱛ 9᱾ ᱚᱯᱥᱮᱱ C ᱯᱮ ᱞᱟᱹᱭᱮᱫ ᱛᱟᱵᱚᱱᱟ᱾ ᱪᱚᱞᱚ ᱛᱟᱦᱞᱮ ᱚᱯᱥᱮᱱ C ᱜᱤᱧ ᱡᱟᱪᱟᱭ ᱧᱮᱞ ᱮᱫᱟ ᱤᱧ ᱫᱚ᱾ ᱛᱟᱦᱞᱮ ᱯᱨᱚᱛᱷᱚᱢ ᱨᱮᱱ ᱫᱚ A R B ᱫᱚ ᱛᱤᱱᱟᱹᱜ ᱦᱩᱭᱩᱜ ᱪᱟᱹᱭ? 4 ᱟᱨ 3 ᱦᱩᱭᱩᱜ ᱪᱟᱹᱭ᱾ ᱛᱟᱦᱞᱮ 8 ᱟᱨ 6 ᱡᱩᱫᱤ ᱵᱚᱱ ᱜᱮᱫ ᱠᱤᱱᱟ, ᱛᱟᱦᱞᱮ ᱠᱤᱱ ᱦᱩᱭᱩᱜ ᱠᱟᱱ ᱜᱮᱭᱟ ᱵᱮᱥ᱾ ᱤᱱᱟᱹ ᱛᱟᱭᱚᱢ CD, ᱢᱟᱱᱮ ᱢᱩᱪᱟᱹᱫ ᱨᱮᱱ ᱠᱤ 10 ᱚᱱᱩᱯᱟᱛ 9 ᱠᱤᱱ ᱦᱩᱭᱩᱜ ᱠᱟᱱᱟ? ᱱᱚᱰᱮ 10 ᱟᱨ 9 ᱢᱮᱱᱟᱜ ᱠᱤᱱ ᱜᱮᱭᱟ, ᱛᱟᱦᱞᱮ ᱵᱮᱥ᱾ ᱛᱟᱦᱞᱮ ᱚᱯᱥᱮᱱ C ᱜᱮ ᱦᱩᱭᱮᱱ ᱛᱟᱵᱚᱱᱟ ᱥᱚᱴᱷᱤᱠ ᱟᱱᱥᱟᱨ᱾ ᱚᱯᱥᱮᱱ C ᱜᱮ ᱦᱩᱭᱩᱜ ᱠᱟᱱᱟ ᱥᱚᱴᱷᱤᱠ ᱟᱱᱥᱟᱨ, ᱢᱟᱱᱮ ᱟᱨ ᱮᱴᱟᱜ ᱠᱚᱫᱚ ᱵᱟᱝ ᱠᱚ ᱢᱤᱞᱟᱹᱜᱼᱟ᱾ ᱵᱩᱡᱷᱟᱹᱣ ᱧᱟᱢ ᱮᱱᱟ ᱥᱮ ᱵᱟᱝ? ᱮᱠᱴᱩ ᱞᱟᱹᱭ ᱛᱟᱵᱚᱱ ᱯᱮ᱾ ᱵᱩᱡᱷᱟᱹᱣ ᱧᱟᱢ ᱠᱮᱫ ᱛᱟᱵᱚᱱᱟ ᱯᱮ ᱥᱮ ᱵᱟᱝ? ᱮᱠᱴᱩ ᱞᱟᱹᱭ ᱛᱟᱵᱚᱱ ᱯᱮ᱾ ᱵᱩᱡᱷᱟᱹᱣ ᱧᱟᱢ ᱠᱟᱱᱟ ᱛᱚ? ᱦᱳᱭ᱾ ᱪᱮᱫ ᱞᱮᱠᱟ ᱠᱟᱛᱮ ᱵᱚᱱ ᱠᱚᱨᱟᱣ ᱠᱮᱫ ᱠᱚᱣᱟ? ᱦᱮᱸ, ᱱᱚᱝᱠᱟ ᱡᱩᱫᱤ ᱥᱟᱸᱜᱮ ᱧᱚᱜ ᱠᱚ ᱛᱟᱦᱮᱱᱟ, ᱩᱱ ᱥᱚᱢᱚᱭ ᱫᱚ ᱱᱚᱝᱠᱟ ᱵᱷᱟᱵ ᱠᱟᱛᱮ ᱠᱚᱨᱟᱣ ᱦᱩᱭᱩᱜᱼᱟ᱾ ᱵᱮᱥ, ᱛᱟᱦᱞᱮ ᱱᱚᱣᱟ ᱴᱟᱭᱤᱯ 1 ᱦᱟᱹᱵᱤᱡ ᱜᱮᱵᱚᱱ ᱠᱚᱨᱟᱣ ᱠᱟᱜᱼᱟ᱾ ᱟᱭᱢᱟ ᱜᱟᱱ ᱯᱮ ᱡᱚᱭᱮᱱ ᱞᱮᱱᱟ, ᱟᱯᱮ ᱞᱮᱯᱷᱴ ᱤᱫᱤᱭᱮᱫᱟ ᱠᱟᱹᱴᱤᱡ, ᱚᱱᱟᱛᱮ ᱵᱮᱥ ᱦᱚᱸ ᱵᱟᱝ ᱵᱩᱡᱩᱜ ᱠᱟᱱᱟ᱾ ᱩᱱᱠᱩ ᱫᱚ ᱯᱚᱨᱮ ᱥᱮᱱ ᱜᱮᱵᱚᱱ ᱠᱚᱨᱟᱣ ᱠᱚᱣᱟ, ᱴᱟᱭᱤᱯ 1 ᱦᱟᱹᱵᱤᱡ ᱜᱮᱠᱚ ᱛᱟᱦᱮᱸ ᱦᱚᱪᱚ, ᱛᱟᱭ ᱛᱚ? ᱱᱤᱝᱠᱟᱹ ᱜᱮ, ᱵᱟᱝᱠᱷᱟᱱ ᱟᱭᱢᱟ ᱦᱚᱲ ᱯᱮ ᱦᱚᱭᱛᱳ ᱨᱚᱲ ᱦᱚᱸ ᱵᱟᱝ ᱯᱮ ᱨᱚᱲᱮᱫ ᱛᱟᱵᱚᱱᱟ ᱟᱨ ᱞᱮᱯᱷᱴ ᱦᱚᱸᱠᱚ ᱞᱮᱯᱷᱴ ᱮᱱ ᱛᱟᱵᱚᱱᱟ᱾ ᱛᱮᱦᱮᱧ ᱫᱚ ᱱᱤᱱᱟᱹᱜ ᱜᱟᱱ ᱫᱷᱟᱹᱵᱤᱡ ᱜᱮ, ᱛᱟᱦᱞᱮ ᱱᱤᱱᱟᱹᱜ ᱜᱟᱱ ᱦᱟᱹᱵᱤᱡ ᱜᱮᱵᱚᱱ ᱠᱚᱨᱟᱣ ᱠᱟᱜ ᱠᱟᱱᱟ᱾ ᱟᱨᱚ ᱟᱭᱢᱟ ᱥᱟᱸᱜᱮ ᱠᱚ ᱛᱟᱦᱮᱸ ᱠᱟᱱᱟ, ᱛᱚ ᱩᱱᱠᱩ ᱫᱚ ᱵᱟᱝᱵᱚᱱ ᱠᱚᱨᱟᱣ ᱫᱟᱲᱮᱭᱟᱠᱚᱣᱟ᱾ ᱟᱨᱚ ᱦᱚᱭᱛᱳ 10ᱴᱤ ᱜᱟᱱ ᱠᱚ ᱛᱟᱦᱮᱸ ᱠᱟᱱ ᱛᱟᱵᱚᱱᱟ᱾ ᱦᱮᱸ? ᱦᱮᱸ, ᱪᱮᱫ ᱮᱢ ᱞᱟᱹᱭᱫᱟ? ᱟᱨ 20 ᱢᱤᱱᱤᱴ ᱜᱟᱱ ᱵᱟᱝ ᱦᱩᱭᱩᱜᱼᱟ? ᱦᱮᱸ, ᱟᱯᱮ ᱜᱮᱯᱮ ᱞᱮᱯᱴᱚᱯ ᱠᱟᱱ ᱛᱟᱵᱚᱱᱟ ᱦᱟᱸᱜ, ᱟᱫᱚ ᱚᱱᱟᱛᱮ ᱠᱟᱹᱴᱤᱡ ᱠᱞᱟᱥ ᱨᱮ ᱡᱟᱹᱥᱛᱤ ᱧᱚᱜ ᱵᱟᱝ ᱯᱮ ᱡᱚᱭᱮᱱ ᱞᱮᱱᱠᱷᱟᱱ ᱱᱮ ᱦᱚᱲ ᱠᱟᱹᱴᱤᱡ ᱵᱮᱥ ᱧᱚᱜ ᱵᱟᱝ ᱵᱩᱡᱷᱟᱹᱜᱼᱟ᱾ ᱫᱷᱳᱨᱡᱚ ᱠᱟᱛᱮ ᱯᱮ ᱟᱸᱡᱚᱢ ᱫᱟ ᱥᱮ ᱵᱟᱝ ᱯᱮ ᱟᱸᱡᱚᱢ ᱫᱟ, ᱠᱟᱹᱴᱤᱡ ᱨᱚᱲ ᱦᱚᱸ ᱡᱚᱛᱚ ᱠᱚᱫᱚ ᱵᱟᱝ ᱯᱮ ᱨᱚᱲᱮᱫ ᱛᱟᱵᱚᱱᱟ᱾ ᱚᱱᱟ ᱜᱮ ᱵᱟᱝᱠᱷᱟᱱ ᱦᱩᱭ ᱫᱚ ᱦᱩᱭ ᱠᱚᱜ ᱜᱮᱭᱟ᱾ ᱜᱚᱝᱠᱮ, ᱟᱨ ᱯᱩᱱᱭᱟᱹ ᱠᱚᱨᱟᱣ ᱵᱮᱱ᱾ ᱟᱪᱪᱷᱟ, ᱴᱷᱤᱠ ᱜᱮᱭᱟ, ᱱᱚᱝᱠᱟ ᱜᱮ ᱛᱟᱦᱞᱮ ᱟᱞᱚᱯᱮ ᱞᱮᱯᱴᱚᱜ ᱛᱟᱵᱚᱱᱟ, ᱦᱮᱸ? ᱮᱠᱴᱩ ᱯᱮ ᱞᱮᱯᱴ ᱞᱮᱱ ᱛᱟᱵᱚᱱ ᱠᱷᱟᱱ ᱪᱮᱫ ᱞᱮᱠᱟ ᱡᱮ ᱯᱷᱟᱸᱠᱟ ᱯᱷᱟᱸᱠᱟ ᱵᱩᱡᱷᱟᱹᱜᱼᱟ᱾ ᱪᱚᱞᱚ, ᱴᱟᱭᱤᱯ 2 ᱨᱮᱭᱟᱜ ᱵᱚᱱ ᱠᱚᱨᱟᱣᱟ᱾ ᱴᱟᱭᱤᱯ 2 ᱥᱮᱫ ᱵᱚᱱ ᱪᱟᱞᱟᱜᱼᱟ᱾ ᱦᱮᱸ, ᱧᱮᱞ ᱛᱟᱵᱚᱱ ᱯᱮ ᱠᱟᱹᱴᱤᱡ, ᱢᱟᱱᱮ ᱱᱤᱛᱚᱜ ᱫᱚ ᱯᱚᱨᱤᱠᱠᱷᱟ ᱠᱚ ᱥᱮᱴᱮᱨᱚᱜ ᱠᱟᱱᱟ ᱥᱮ, ᱮᱠᱴᱩ ᱫᱷᱳᱨᱡᱚ ᱠᱟᱛᱮ ᱟᱸᱡᱚᱢ ᱛᱟᱵᱚᱱ ᱯᱮ᱾ ᱮᱴᱟᱜᱟᱜ ᱠᱚ ᱡᱚᱠᱷᱚᱱ ᱠᱞᱟᱥ ᱦᱩᱭᱩᱜᱼᱟ, ᱢᱟᱱᱮ ᱮᱴᱟᱜ ᱠᱤᱪᱷᱩ ᱠᱳᱪᱤᱝ ᱨᱮ, ᱩᱱᱠᱩ ᱠᱚ 9ᱴᱟ ᱠᱷᱚᱱ 11ᱴᱟ 12ᱴᱟ ᱦᱟᱹᱵᱤᱡ ᱠᱚ ᱠᱞᱟᱥ ᱠᱚᱣᱟ ᱱᱚᱝᱠᱟ, ᱛᱚᱵᱮ ᱡᱟᱹᱱᱤᱡ ᱜᱮ ᱥᱤᱞᱮᱵᱟᱥ ᱪᱟᱵᱟᱜᱼᱟ᱾ ᱟᱫᱚ ᱟᱯᱮ ᱫᱚ ᱫᱚᱢᱮ ᱯᱮ ᱟᱥᱠᱮᱛᱚᱜ ᱠᱟᱱ ᱛᱟᱵᱚᱱᱟ᱾ ᱩᱱᱟᱹᱜ ᱟᱥᱠᱮᱛ ᱞᱮᱠᱷᱟᱱ ᱫᱚ ᱵᱟᱝ ᱦᱩᱭᱩᱜᱼᱟ ᱯᱚᱲᱟᱥᱩᱱᱟ᱾ ᱪᱚᱞᱚ᱾ ᱦᱮᱸ, ᱟᱹᱛᱩ ᱫᱤᱥᱚᱢ ᱠᱚᱨᱮ ᱦᱚᱸ ᱵᱚᱱ ᱠᱤᱪᱷᱩ ᱫᱚᱵᱚᱱ ᱛᱟᱦᱮᱱᱟ ᱛᱚ, ᱟᱫᱚ ᱚᱱᱟ ᱦᱚᱛᱮᱡ ᱛᱮᱠᱚ ᱞᱮᱯᱴᱚᱜ ᱛᱟᱵᱚᱱᱟ᱾ ᱫᱟᱠᱟ ᱠᱚ ᱤᱥᱤᱱᱟ ᱪᱟᱬᱮ ᱜᱮ, ᱚᱱᱟ ᱦᱚᱸ ᱢᱤᱫᱴᱮᱱ ᱥᱚᱢᱚᱥᱥᱟ ᱠᱟᱱᱟ᱾ ᱫᱟᱠᱟ ᱠᱚᱜᱮ ᱛᱚ ᱟᱹᱣᱨᱤ ᱤᱥᱤᱱ᱾ ᱛᱟᱦᱞᱮ A ᱚᱱᱩᱯᱟᱛ B, A ᱚᱱᱩᱯᱟᱛ B ᱢᱮᱱᱟᱜᱼᱟ᱾ ᱦᱮᱸ, ᱞᱟᱹᱭ ᱢᱮ᱾ ᱫᱟᱜ ᱫᱟᱭ ᱥᱮ ᱛᱮᱦᱮᱧ ᱫᱚ, ᱚᱱᱟ ᱦᱚᱛᱮᱡ ᱛᱮ ᱚᱱᱟ ᱫᱟᱜ ᱫᱟᱭ, ᱫᱟᱜ ᱧᱩᱨᱩᱜ ᱵᱚᱨᱥᱟ ᱠᱟᱱᱟ᱾ ᱦᱳᱭ, ᱦᱳᱭ᱾ ᱦᱮᱸ, ᱛᱮᱦᱮᱧ ᱫᱚ ᱫᱟᱜ ᱴᱷᱤᱠ ᱜᱮᱭᱟ, ᱟᱫᱚ ᱵᱚᱱ ᱠᱚᱨᱟᱣ ᱠᱚᱣᱟ, ᱩᱱᱠᱩ ᱜᱤᱫᱽᱨᱟᱹ ᱠᱚ MCQ ᱠᱚ ᱧᱮᱞ ᱛᱟᱵᱚᱱᱟ᱾ ᱟᱪᱪᱷᱟ, ᱱᱚᱰᱮ ᱫᱚ ᱪᱮᱫ ᱢᱮᱱᱟᱜᱼᱟ? A ᱚᱱᱩᱯᱟᱛ D ᱥᱚᱢᱟᱱ ᱛᱤᱱᱟᱹᱜ ᱦᱩᱭᱩᱜᱼᱟ? ᱢᱟᱱᱮ ᱱᱚᱰᱮ ᱫᱚ ᱯᱚᱨ ᱯᱚᱨ ᱫᱚ ᱵᱟᱹᱱᱩᱜ ᱠᱚᱣᱟ᱾ ᱛᱟᱦᱞᱮ ᱯᱚᱨ ᱯᱚᱨ ᱵᱟᱝ ᱠᱚ ᱦᱩᱭ ᱞᱮᱱᱠᱷᱟᱱ ᱫᱚ ᱩᱱ ᱥᱚᱢᱚᱭ ᱠᱤᱱᱛᱩ ᱡᱟᱦᱟᱸ ᱞᱮᱠᱟ ᱵᱚᱱ ᱥᱟᱡᱟᱣᱮᱫ ᱠᱚ ᱛᱟᱦᱮᱸᱱ ᱚᱱᱠᱟ ᱜᱮ ᱥᱟᱡᱟᱣ ᱦᱩᱭᱩᱜᱼᱟ ᱚᱱᱟ ᱠᱷᱮᱛᱨᱮ᱾ ᱢᱟᱱᱮ ᱱᱚᱰᱮ A ᱚᱱᱩᱯᱟᱛ D ᱛᱚ ᱛᱟᱦᱞᱮ ᱵᱟᱝᱵᱚᱱ ᱧᱟᱢ ᱫᱟᱲᱮᱭᱟᱜᱼᱟ ᱛᱚ᱾ ᱛᱟᱦᱞᱮ ᱩᱱ ᱥᱚᱢᱚᱭ ᱫᱚ ᱥᱟᱡᱟᱣ ᱡᱟᱦᱟᱸ ᱞᱮᱠᱟ ᱵᱚᱱ ᱥᱟᱡᱟᱣᱮᱫ ᱠᱚ ᱛᱟᱦᱮᱸᱱ ᱚᱱᱠᱟ ᱠᱚ ᱥᱟᱡᱟᱜᱼᱟ᱾ ᱛᱟᱦᱞᱮ ᱯᱚᱨ ᱯᱚᱨ ᱢᱮᱱᱟᱜ ᱠᱚᱣᱟ, A B C D ᱢᱮᱱᱟᱜ ᱠᱚᱣᱟ, ᱛᱟᱦᱞᱮ A B C D ᱵᱚᱱ ᱚᱞ ᱠᱚᱣᱟ ᱟᱜᱮ, A ᱚᱱᱩᱯᱟᱛ B ᱚᱱᱩᱯᱟᱛ C ᱚᱱᱩᱯᱟᱛ D, ᱮᱠᱫᱚᱢ ᱯᱚᱨ ᱯᱚᱨ ᱯᱩᱨᱟᱹ ᱛᱟᱲᱟᱛᱟᱲᱤ ᱚᱞ ᱦᱩᱭᱩᱜᱼᱟ᱾ ᱚᱞ ᱠᱟᱛᱮ ᱵᱟᱹᱭᱥᱟᱹᱣ ᱠᱚ ᱦᱩᱭᱩᱜᱼᱟ᱾ A B ᱫᱚ ᱛᱤᱱᱟᱹᱜ ᱢᱮᱱᱟᱜᱼᱟ? 3 ᱚᱱᱩᱯᱟᱛ 4 ᱢᱮᱱᱟᱜᱼᱟ, ᱵᱮᱥ᱾ ᱤᱱᱟᱹ ᱛᱟᱭᱚᱢ BC ᱫᱚ ᱛᱤᱱᱟᱹᱜ ᱢᱮᱱᱟᱜᱼᱟ? ᱯᱚᱨ ᱯᱚᱨ ᱞᱟᱛᱟᱨ ᱨᱮ ᱵᱟᱹᱭᱥᱟᱹᱣ ᱠᱚ ᱦᱩᱭᱩᱜᱼᱟ, ᱚᱸᱰᱮ ᱥᱩᱨ ᱨᱮᱫᱚ, ᱚᱱᱟ ᱠᱷᱚᱱ ᱞᱟᱛᱟᱨ ᱥᱮᱱ᱾ BC ᱫᱚ ᱛᱤᱱᱟᱹᱜ ᱢᱮᱱᱟᱜᱼᱟ? 5 ᱚᱱᱩᱯᱟᱛ 6 ᱢᱮᱱᱟᱜᱼᱟ, ᱵᱮᱥ᱾ ᱤᱱᱟᱹ ᱛᱟᱭᱚᱢ CD ᱫᱚ ᱛᱤᱱᱟᱹᱜ ᱢᱮᱱᱟᱜᱼᱟ? 7 ᱚᱱᱩᱯᱟᱛ 8 ᱢᱮᱱᱟᱜᱼᱟ᱾ ᱛᱟᱦᱞᱮ 7 ᱚᱱᱩᱯᱟᱛ 8 ᱢᱮᱱᱟᱜ ᱠᱚᱣᱟ᱾ ᱪᱚᱞᱚ, ᱜᱮᱯ ᱨᱮ ᱡᱟᱦᱟᱸᱭ ᱫᱷᱟᱨᱮ ᱢᱮᱱᱟᱭᱟ ᱩᱱᱤᱴᱟᱜ ᱥᱚᱝᱠᱷᱟ ᱛᱮ ᱯᱩᱨᱩᱱ ᱠᱟᱜ ᱦᱩᱭᱩᱜᱼᱟ᱾ ᱛᱟᱦᱞᱮ ᱱᱚᱰᱮ ᱫᱚ ᱚᱠᱚᱭ ᱢᱮᱱᱟᱭᱟ? 4 ᱢᱮᱱᱟᱭᱟ, ᱛᱟᱦᱞᱮ 4 ᱛᱮ ᱯᱩᱨᱩᱱ ᱠᱟᱜ ᱢᱟ᱾ ᱱᱚᱰᱮ ᱱᱚᱣᱟ ᱫᱷᱟᱨᱮ ᱚᱠᱚᱭ ᱢᱮᱱᱟᱭᱟ? 5 ᱢᱮᱱᱟᱭᱟ, 5 ᱛᱮ ᱯᱩᱨᱩᱱ ᱠᱟᱜ ᱢᱟ᱾ ᱱᱚᱛᱮ ᱫᱷᱟᱨᱮ ᱫᱚ ᱚᱠᱚᱭ ᱢᱮᱱᱟᱭᱟ? 6, 6 ᱛᱮ ᱯᱩᱨᱩᱱ ᱠᱟᱜ ᱢᱟ᱾ ᱱᱚᱰᱮ ᱫᱚ 7 ᱛᱮ ᱡᱚᱛᱚ ᱯᱩᱨᱩᱱ ᱠᱟᱜ ᱦᱩᱭᱩᱜᱼᱟ᱾ ᱤᱱᱟᱹ ᱛᱟᱭᱚᱢ ᱜᱩᱱ ᱠᱟᱛᱮ ᱡᱟᱦᱟᱸ ᱠᱚ ᱦᱩᱭᱩᱜᱼᱟ ᱚᱱᱟᱜᱮ, ᱡᱩᱫᱤ ᱠᱟᱴᱟᱠᱟᱴᱤ ᱵᱟᱝ ᱠᱚ ᱪᱟᱞᱟᱜ ᱠᱷᱟᱱ ᱜᱩᱱ ᱠᱟᱠᱚ ᱦᱩᱭᱩᱜᱼᱟ᱾ ᱟᱪᱪᱷᱟ, ᱠᱟᱴᱟᱠᱟᱴᱤ ᱠᱚ ᱱᱩᱠᱩ ᱠᱚ ᱪᱟᱞᱟᱜᱼᱟ ᱠᱤ? ᱠᱟᱴᱟᱠᱟᱴᱤ ᱢᱟᱱᱮ ᱪᱮᱫ ᱞᱮᱠᱟ ᱠᱟᱴᱟᱠᱟᱴᱤ, ᱵᱩᱡᱷᱟᱹᱣ ᱧᱟᱢ ᱫᱟᱲᱮᱭᱟᱜ ᱠᱟᱱᱟ ᱯᱮ? ᱱᱚᱰᱮ A ᱨᱮᱱ ᱡᱟᱦᱟᱸᱭ ᱠᱚ ᱢᱮᱱᱟᱜ ᱠᱚᱣᱟ, ᱱᱩᱠᱩ 3, 5, 7, ᱱᱩᱠᱩ ᱥᱚᱸᱜᱮ ᱱᱩᱠᱩ ᱡᱟᱛᱮ ᱡᱟᱦᱟᱸᱭᱴᱟᱜ ᱵᱟᱝ ᱡᱟᱦᱟᱸᱭᱴᱟᱜ B ᱨᱮᱱ ᱜᱮᱫᱚᱜ ᱢᱟ, C ᱨᱮᱱ ᱜᱮᱫᱚᱜ ᱢᱟ, D ᱨᱮᱱ ᱜᱮᱫᱚᱜ ᱢᱟ, ᱛᱚᱵᱮ ᱜᱮ ᱱᱤᱡ ᱜᱮ ᱠᱟᱴᱟᱠᱟᱴᱤ ᱪᱟᱞᱟᱜᱼᱟ᱾ ᱡᱩᱫᱤ 3 ᱛᱮᱵᱚᱱ ᱜᱮᱫ ᱠᱚᱣᱟ, ᱛᱟᱦᱞᱮ ᱱᱚᱰᱮ ᱫᱚ ᱠᱤᱱᱛᱩ B ᱨᱮ ᱵᱟᱹᱱᱩᱭᱟ, ᱵᱟᱭ ᱜᱮᱫᱚᱜᱼᱟ᱾ 5 ᱛᱮᱵᱚᱱ ᱜᱮᱫ ᱠᱚᱣᱟ, B ᱨᱮ ᱢᱮᱱᱟᱭᱟ, ᱠᱤᱱᱛᱩ C ᱨᱮ ᱵᱟᱹᱱᱩᱭᱟ, 5, ᱦᱮᱸ ᱥᱮ ᱵᱟᱝ? ᱛᱟᱦᱞᱮ ᱠᱟᱴᱟᱠᱟᱴᱤ ᱵᱟᱭ ᱪᱟᱞᱟᱜ ᱠᱟᱱᱟ᱾ 7 ᱛᱮ ᱡᱩᱫᱤ ᱵᱚᱱ ᱜᱮᱫᱮᱭᱟ, ᱛᱟᱦᱞᱮ ᱚᱸᱰᱮ D ᱨᱮ ᱵᱟᱹᱱᱩᱭᱟ, ᱢᱟᱱᱮ B ᱨᱮ ᱢᱮᱱᱟᱭᱟ, ᱦᱮᱸ, ᱟᱨ C ᱨᱮ ᱢᱮᱱᱟᱭᱟ, ᱢᱮᱱᱠᱷᱟᱱ D ᱨᱮ ᱵᱟᱹᱱᱩᱭᱟ, ᱢᱟᱱᱮ ᱛᱟᱦᱞᱮ ᱵᱚᱱ ᱵᱩᱡᱽ ᱠᱮᱫᱟ ᱠᱟᱴᱟᱠᱟᱴᱤ ᱫᱚ ᱵᱟᱝ ᱪᱟᱞᱟᱜᱼᱟ᱾ ᱛᱟᱦᱞᱮ ᱜᱩᱱ ᱠᱟᱛᱮ ᱡᱟ ᱦᱩᱭᱩᱜᱼᱟ, ᱚᱱᱟ ᱜᱮ ᱦᱩᱭᱩᱜᱼᱟ ᱩᱛᱛᱚᱨ᱾ ᱛᱟᱦᱞᱮ ᱚᱠᱚᱭᱴᱟᱜ ᱚᱠᱚᱭᱴᱟᱜ ᱜᱩᱱ ᱠᱮᱫᱮᱭᱟ? ᱡᱟᱦᱟᱸᱭᱴᱟᱜ ᱩᱛᱛᱚᱨ ᱢᱮᱱ ᱠᱟᱫᱟ, ᱢᱟᱱᱮ A R D ᱢᱮᱱ ᱠᱟᱫᱟ, ᱛᱟᱦᱞᱮ ᱱᱩᱭ A ᱨᱮᱱ ᱢᱟᱱ ᱚᱰᱚᱠ ᱦᱩᱭᱩᱜᱼᱟ, ᱟᱨ ᱚᱠᱚᱭ ᱨᱮᱱ? ᱮᱠᱮᱵᱟᱨᱮ ᱱᱩᱭ ᱢᱩᱪᱟᱹᱫ ᱨᱮᱱ D ᱨᱮᱱ ᱢᱟᱱ᱾ ᱱᱚᱣᱟ ᱜᱮ ᱩᱛᱛᱚᱨ ᱠᱚᱭ ᱠᱟᱫᱟ, ᱛᱟᱦᱞᱮ ᱱᱚᱣᱟ ᱠᱤᱱ ᱜᱮ ᱠᱚᱨᱟᱣ ᱠᱤᱱ ᱦᱩᱭᱩᱜᱼᱟ, ᱮᱴᱟᱜ ᱠᱚᱫᱚ ᱵᱟᱝ᱾ ᱛᱟᱦᱞᱮ ᱪᱚᱞᱚ ᱞᱟᱹᱭ ᱛᱟᱵᱚᱱ ᱯᱮ ᱜᱩᱱ, A ᱨᱮᱱ ᱜᱩᱱ, ᱢᱟᱱᱮ 3 ᱯᱟᱸᱪᱮ 15, 15 ᱥᱟᱶᱛᱮ 7 ᱜᱩᱱ ᱞᱮᱠᱷᱟᱱ ᱛᱤᱱᱟᱹᱜ ᱦᱩᱭᱩᱜᱼᱟ? 105᱾ 7 15 ᱛᱤᱱᱟᱹᱜ ᱦᱩᱭᱩᱜᱼᱟ? ᱛᱟᱦᱞᱮ 105 ᱦᱩᱭᱩᱜ ᱛᱟᱵᱚᱱᱟ᱾ ᱟᱨ D ᱨᱮᱱᱟᱜ ᱢᱟᱱ ᱫᱚ ᱛᱤᱱᱟᱹᱜ ᱦᱩᱭᱩᱜᱼᱟ ᱛᱟᱦᱞᱮ ᱱᱚᱰᱮ? 24, ᱟᱨ ᱱᱚᱰᱮ ᱦᱩᱭᱩᱜ ᱠᱟᱱᱟ 8᱾ 6 4 24 ᱟᱨ 8 ᱛᱤᱱᱟᱹᱜ ᱦᱩᱭᱩᱜ ᱠᱟᱱᱟ? 192᱾ 32, 2᱾ ᱛᱤᱱᱟᱹᱜ ᱦᱩᱭᱩᱜ ᱠᱟᱱᱟ? 192, ᱵᱟᱝ? ᱵᱟᱝ ᱜᱚᱝᱠᱮ, 182᱾ 100, ᱦᱮᱸ᱾ 182᱾ ᱵᱟᱝ, 92᱾ 32, ᱟᱨ ᱦᱩᱭᱩᱜ ᱠᱟᱱ ᱛᱟᱵᱚᱱᱟ 8 ᱫᱩᱜᱩᱱ 16, 17 18 19, ᱴᱷᱤᱠ ᱜᱮ ᱛᱟᱵᱚᱱᱟ᱾ 192 ᱜᱮ ᱥᱮ? ᱦᱮᱸ, 6 4 24 ᱟᱨ ᱱᱚᱰᱮ 8᱾ 24 8 ᱠᱚ ᱜᱩᱱ ᱞᱮᱠᱷᱟᱱ ᱦᱩᱭᱩᱜ ᱠᱟᱱᱟ 4 8 32 ᱟᱨ 3, ᱢᱟᱱᱮ ᱛᱟᱵᱚᱱᱟ 8 ᱫᱩᱜᱩᱱ 16, 17 18 19᱾ ᱛᱟᱭ ᱱᱚᱣᱟ ᱚᱱᱠᱟ ᱦᱩᱭ ᱠᱚᱜ ᱜᱮ, ᱢᱟᱱᱮ ᱡᱟᱦᱟᱸᱭᱴᱟᱜ ᱚᱰᱚᱠᱮ ᱢᱮᱱᱟ ᱚᱱᱟ ᱚᱰᱚᱠ ᱦᱩᱭᱩᱜᱼᱟ, ᱡᱚᱛᱚ ᱫᱚ ᱵᱟᱝ᱾ ᱛᱟᱦᱞᱮ ᱯᱚᱨ ᱯᱚᱨ ᱵᱟᱝ ᱠᱚ ᱛᱟᱦᱮᱸ ᱠᱷᱟᱱ ᱱᱚᱜᱼᱚ ᱱᱟ ᱥᱤᱠᱩᱭᱮᱱᱥ ᱛᱮᱜᱮ ᱠᱚᱨᱟᱣ ᱦᱩᱭᱩᱜᱼᱟ, ᱱᱚᱝᱠᱟ ᱡᱟᱦᱟᱸ ᱵᱚᱱ ᱠᱚᱨᱟᱣᱮᱫ ᱠᱟᱱ ᱚᱱᱠᱟ᱾ ᱤᱱᱟᱹ ᱛᱟᱭᱚᱢ ᱪᱚᱞᱚ ᱱᱚᱝᱠᱟᱱ ᱠᱚᱜᱮ ᱠᱚᱭᱮᱠᱴᱤ ᱢᱮᱱᱟᱜ ᱠᱚᱣᱟ, ᱱᱚᱣᱟᱴᱟᱜ ᱚᱝᱠᱚ, ᱱᱚᱣᱟ ᱦᱚᱸᱵᱚᱱ ᱱᱚᱝᱠᱟ ᱜᱮᱵᱚᱱ ᱵᱟᱹᱭᱥᱟᱹᱣ ᱠᱚᱣᱟ᱾ ᱪᱚᱞᱚ ᱵᱟᱹᱭᱥᱟᱹᱣ ᱛᱟᱵᱚᱱ ᱯᱮ, ᱩᱛᱛᱚᱨ ᱞᱟᱹᱭ ᱛᱟᱵᱚᱱ ᱯᱮ᱾ A, B, C R D᱾ ᱠᱷᱟᱛᱟ ᱨᱮ ᱱᱤᱡᱮ ᱦᱚᱸ ᱠᱚᱨᱟᱣ ᱛᱟᱵᱚᱱ ᱯᱮ, ᱤᱧᱤᱧ ᱵᱟᱹᱭᱥᱟᱹᱣ ᱡᱟᱣᱨᱟᱭᱮᱫ ᱠᱚᱣᱟ᱾ ᱱᱚᱰᱮ 3 ᱦᱩᱭᱩᱜ ᱛᱟᱵᱚᱱᱟ, ᱱᱚᱰᱮ 4 ᱦᱩᱭᱩᱜ ᱛᱟᱵᱚᱱᱟ, ᱱᱚᱰᱮ ᱫᱚ ᱦᱩᱭᱩᱜᱼᱟ 5 ᱦᱩᱭᱩᱜᱼᱟ, ᱟᱨ ᱱᱚᱰᱮ ᱫᱚ 6 ᱦᱩᱭᱩᱜᱼᱟ, ᱟᱨ ᱱᱚᱰᱮ 7 ᱦᱩᱭᱩᱜᱼᱟ, ᱟᱨ ᱱᱚᱰᱮ ᱫᱚ 8 ᱦᱩᱭᱩᱜᱼᱟ᱾ ᱪᱚᱞᱚ, ᱜᱮᱯ ᱡᱟᱦᱟᱸ ᱯᱟᱦᱴᱟ ᱢᱮᱱᱟᱜ ᱠᱚ, ᱚᱱᱟ ᱜᱮᱯ ᱯᱟᱦᱴᱟ ᱫᱚ ᱩᱱᱤ ᱥᱚᱝᱠᱷᱟ ᱛᱮ ᱯᱩᱨᱚᱱ ᱦᱩᱭᱩᱜᱼᱟ᱾ ᱛᱟᱦᱞᱮ ᱱᱚᱰᱮ 4 ᱢᱮᱱᱟᱭᱟ, ᱥᱮ 4 ᱵᱚᱱ ᱚᱞᱮᱭᱟ᱾ ᱱᱚᱰᱮ ᱫᱚ 5 ᱢᱮᱱᱟᱭᱟ, 5 ᱵᱚᱱ ᱚᱞᱮᱭᱟ᱾ ᱱᱚᱰᱮ 6 ᱢᱮᱱᱟᱭᱟ, 6 ᱵᱚᱱ ᱚᱞᱮᱭᱟ᱾ ᱱᱚᱰᱮ 7 ᱵᱚᱱ ᱚᱞᱮᱭᱟ, ᱱᱚᱰᱮ ᱦᱚᱸ 7 ᱵᱚᱱ ᱚᱞᱮᱭᱟ᱾ ᱱᱚᱰᱮ ᱚᱠᱚᱭ ᱢᱮᱱ ᱠᱟᱫᱟᱭ? ᱱᱚᱰᱮ ᱦᱚᱸ A R D᱾ ᱢᱟᱱᱮ ᱥᱮᱢ ᱥᱮᱢ A R D ᱫᱚᱠᱤᱱ ᱛᱟᱦᱮᱸ ᱠᱟᱱᱟ, ᱮᱱᱟᱝ ᱞᱮᱠᱟ ᱠᱤᱱ ᱛᱟᱦᱮᱸ ᱠᱟᱱᱟ, ᱵᱚᱫᱚᱞ ᱵᱟᱹᱱᱩᱜᱼᱟ, ᱦᱮᱸ ᱥᱮ ᱵᱟᱝ? ᱛᱟᱦᱞᱮ A R D᱾ ᱛᱟᱦᱞᱮ ᱛᱤᱱᱟᱹᱜ ᱦᱩᱭᱩᱜ ᱛᱟᱵᱚᱱᱟ? ᱮᱱᱟᱝ ᱛᱤᱱᱟᱹᱜ, ᱤᱱᱟᱹᱜ ᱜᱮ ᱥᱮ ᱵᱟᱝ? ᱤᱱᱟᱹᱜ ᱜᱮ ᱢᱮᱱᱟᱜ ᱠᱚᱣᱟ ᱛᱚ? ᱦᱳᱭ ᱜᱚᱢᱠᱮ᱾ ᱦᱮᱸ, ᱛᱟᱦᱞᱮ ᱱᱚᱰᱮ ᱫᱚ 192 ᱦᱩᱭ ᱠᱚᱜ ᱠᱮᱭᱟ᱾ ᱟᱨ ᱱᱚᱰᱮ ᱫᱚ ᱛᱤᱱᱟᱹᱜ ᱦᱩᱭ ᱠᱚᱜ ᱛᱟᱵᱚᱱ ᱜᱮᱭᱟ? 105 ᱦᱩᱭ ᱠᱚᱜ ᱠᱮᱭᱟ᱾ 100᱾ ᱦᱮᱸ, ᱱᱤᱝᱠᱟᱹ ᱦᱩᱭ ᱠᱚᱜ ᱠᱮᱭᱟ᱾ ᱪᱚᱞᱚ, ᱟᱨ ᱵᱟᱨᱭᱟ ᱯᱮᱭᱟ ᱢᱮᱱᱟᱜ ᱠᱚᱣᱟ ᱡᱟᱹᱱᱤᱡ ᱠᱷᱟᱱ ᱱᱚᱣᱟ ᱴᱟᱭᱤᱯ ᱨᱮᱱ ᱚᱝᱠᱚ᱾ ᱟᱪᱪᱷᱟ, ᱱᱚᱣᱟ ᱫᱚ ᱮᱠᱮᱭ ᱚᱝᱠᱚ ᱠᱟᱱᱟ, ᱱᱚᱣᱟ ᱫᱚ ᱦᱳᱢᱣᱟᱨᱠ ᱛᱟᱦᱮᱸ ᱠᱟᱱᱟ᱾ ᱟᱨ ᱢᱤᱫᱴᱟᱝ ᱡᱟᱹᱱᱤᱡ ᱠᱷᱟᱱ ᱱᱚᱣᱟ ᱴᱟᱭᱤᱯ ᱨᱮ ᱢᱮᱱᱟᱭᱟ᱾ ᱚ, ᱟᱫᱚ ᱵᱟᱹᱱᱩᱜ ᱠᱚᱣᱟ᱾ ᱟᱪᱪᱷᱟ, ᱱᱚᱰᱮ ᱦᱟᱹᱨᱤᱡ ᱜᱮ ᱛᱮᱦᱮᱧ ᱫᱚᱵᱚᱱ ᱠᱚᱨᱟᱣ ᱠᱟᱜᱼᱟ᱾ ᱱᱩᱠᱩ ᱠᱚᱜᱮ ᱮᱠᱴᱩ ᱯᱮ ᱧᱮᱞ ᱠᱚ ᱛᱟᱵᱚᱱᱟ, ᱟᱨ ᱵᱟᱹᱠᱤ ᱠᱚᱫᱚ ᱦᱟᱸᱜ ᱯᱚᱨᱮᱨ ᱫᱤᱱ ᱵᱚᱱ ᱠᱚᱨᱟᱣ ᱠᱚᱣᱟ, ᱦᱮᱸ? ᱚᱱᱟᱴᱟᱜ ᱫᱚ ᱚᱲᱟᱜ ᱨᱮᱯᱮ ᱠᱚᱨᱟᱣ ᱛᱟᱵᱚᱱᱟ᱾ ᱦᱳᱭ, ᱦᱮᱸ, ᱴᱷᱤᱠ ᱜᱮᱭᱟ, ᱢᱟ ᱛᱟᱦᱚᱞᱮ ᱛᱮᱦᱮᱧ ᱞᱮᱠᱟ ᱫᱚ ᱥᱟᱱᱟᱢ ᱠᱚᱜᱮ ᱥᱟᱹᱜᱩᱱ ᱧᱤᱫᱟᱹ ᱵᱟᱰᱟᱭ ᱦᱚᱪᱚ ᱠᱟᱛᱮ ᱛᱮᱦᱮᱧᱟᱜ ᱠᱞᱟᱥ ᱫᱚ ᱱᱚᱰᱮ ᱜᱮᱵᱚᱱ ᱢᱩᱪᱟᱹᱫ ᱠᱟᱜ ᱠᱟᱱᱟ, ᱦᱳᱭ᱾ ᱢᱟ ᱢᱩᱪᱟᱹᱫ ᱨᱮ ᱥᱟᱱᱟᱢ ᱠᱚᱜᱮ ᱥᱟᱹᱜᱩᱱ ᱧᱤᱫᱟᱹ᱾ ᱥᱟᱹᱜᱩᱱ ᱧᱤᱫᱟᱹ᱾ ᱦᱳᱭ᱾